ᱡᱚᱛᱚ ᱠᱚ ᱥᱟᱵᱟᱫ ᱡᱚᱦᱟᱨ᱾ ᱥᱟᱱᱟᱢ ᱠᱷᱚᱱ ᱞᱟᱦᱟᱨᱮ ᱤᱥᱚᱨ ᱵᱟᱵᱟ ᱵᱟᱹᱲᱛᱤ ᱜᱩᱱ ᱢᱟᱱᱟᱣ ᱡᱚᱦᱟᱨᱤᱧ ᱮᱢᱟᱭ ᱠᱟᱱᱟ᱾ ᱟᱨ ᱟᱯᱮ ᱛᱤᱱᱟᱹᱜ ᱯᱮ ᱧᱮᱞᱮᱫ ᱠᱟᱱ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱥᱟᱱᱟᱢ ᱠᱚᱦᱚᱸ ᱱᱚᱣᱟ ᱥᱟᱵᱟᱫ ᱥᱠᱩᱞ ᱯᱨᱳᱜᱨᱟᱢ ᱨᱤᱧ ᱟᱛᱟᱝ ᱮᱫ ᱯᱮ ᱠᱟᱱᱟ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ ᱟᱨ ᱥᱟᱵᱟᱫ ᱥᱠᱩᱞ ᱮᱦᱚᱵ ᱞᱟᱹᱜᱤᱫ ᱢᱤᱫᱴᱮᱡ ᱵᱚᱱ ᱥᱮᱨᱮᱧᱟ᱾ ᱥᱟᱵᱟᱛ ᱥᱠᱩᱞ ᱯᱨᱳᱜᱨᱟᱢ ᱮᱦᱚᱵ ᱞᱟᱹᱜᱤᱫ ᱫᱮᱞᱟ ᱵᱚᱱ ᱠᱚᱭᱟ᱾ ᱩᱥᱩᱞ ᱪᱚᱴ ᱥᱮᱨᱢᱟ ᱨᱮᱱ ᱥᱤᱥᱤᱨ ᱡᱤᱣᱤ ᱤᱥᱚᱨ ᱵᱟᱵᱟ, ᱜᱩᱱ ᱢᱟᱱᱟᱣ ᱟᱨ ᱞᱮ ᱡᱚᱦᱟᱨᱟᱢ ᱠᱟᱱᱟ᱾ ᱱᱚᱣᱟ ᱥᱚᱢᱚᱭ ᱨᱮ ᱟᱞᱮ ᱥᱟᱶ ᱥᱚᱸᱜᱮ ᱛᱮ ᱦᱩᱭᱩᱜ ᱢᱮ, ᱜᱚᱲᱚ ᱟᱨᱮᱢ ᱵᱷᱚᱨ ᱞᱮᱭᱟ᱾ ᱵᱤᱥᱮᱥ ᱠᱟᱭᱛᱮ ᱛᱮᱦᱮᱧᱟᱜ ᱫᱤᱱ ᱨᱮ ᱚᱱᱮᱢ ᱧᱮᱞ ᱛᱤᱭᱳᱜ ᱦᱚᱪᱚ ᱠᱟᱜ ᱞᱮ, ᱚᱱᱟ ᱤᱭᱟᱹᱛᱮ ᱥᱟᱨᱦᱟᱣ ᱮᱢᱮ ᱠᱟᱱᱟᱞᱮ᱾ ᱟᱨ ᱱᱤᱛᱚᱜ ᱚᱠᱟᱴᱟᱜ ᱟᱢᱟᱜ ᱥᱚᱥᱛᱚᱨ ᱠᱷᱚᱱ ᱠᱟᱛᱷᱟ ᱞᱮ ᱪᱮᱫᱟ ᱟᱨ ᱞᱮ ᱜᱟᱯᱟᱞ ᱢᱟᱨᱟᱣᱟ, ᱫᱮ ᱟᱞᱮ ᱥᱟᱶ ᱥᱚᱸᱜᱮ ᱛᱮ ᱦᱩᱭᱩᱜ ᱢᱮ᱾ ᱟᱢ ᱜᱮ ᱥᱮᱨᱢᱟ ᱥᱮᱫ ᱠᱷᱚᱱ ᱵᱩᱫᱽᱫᱷᱤ ᱟᱨ ᱜᱮᱭᱟᱱ ᱮᱢᱟᱣ ᱞᱮᱢᱮ ᱟᱨ ᱥᱚᱱᱚᱛ ᱡᱤᱣᱤ ᱨᱮᱭᱟᱜ ᱫᱟᱱ ᱮᱢᱟᱣ ᱞᱮᱢᱮ, ᱡᱮᱢᱚᱱ ᱟᱢᱟᱜ ᱠᱟᱛᱷᱟ ᱠᱚᱞᱮ ᱵᱩᱡᱷᱟᱹᱣ ᱫᱟᱲᱮᱭᱟᱜ ᱟᱨ ᱚᱱᱠᱟᱛᱮ ᱟᱛᱢᱤᱠ ᱡᱤᱭᱚᱱ ᱥᱮᱫ ᱛᱮ ᱞᱮ ᱦᱟᱨᱟ ᱵᱩᱨᱩ ᱟᱨ ᱚᱱᱠᱟᱛᱮ ᱢᱤᱢᱤᱫ ᱧᱩᱛ ᱩᱢᱟᱹᱞᱟᱱ ᱵᱚᱭᱦᱟ ᱢᱤᱥᱨᱟ ᱠᱚᱞᱮ ᱞᱟᱹᱭ ᱦᱟᱹᱴᱤᱧ ᱫᱟᱲᱮᱭᱟᱠᱚ ᱛᱮ ᱟᱢᱟᱜ ᱦᱤᱡᱩᱜ ᱫᱚ ᱩᱥᱟᱹᱨᱟ ᱦᱩᱭᱩᱜ ᱛᱟᱢ ᱟᱨ ᱚᱱᱠᱟᱛᱮ ᱡᱮᱢᱚᱱ ᱟᱢᱟᱜ ᱦᱤᱡᱩᱜ ᱫᱤᱱ ᱨᱮ ᱟᱞᱮ ᱞᱮ ᱛᱮᱭᱟᱨ ᱥᱟᱯᱲᱟᱣ ᱫᱟᱲᱮᱭᱟᱜ᱾ ᱪᱮᱫ ᱞᱮ ᱠᱚᱭᱟ ᱵᱟᱵᱟ, ᱛᱮᱦᱮᱧ ᱱᱚᱣᱟ ᱥᱚᱵᱷᱟ ᱟᱢᱟᱜ ᱛᱤᱨᱮᱞᱮ ᱡᱤᱢᱟᱹᱭᱮᱫᱟ᱾ ᱱᱤᱭᱟᱹ ᱜᱮᱞᱮ ᱠᱚᱭ ᱠᱮᱫᱟ, ᱠᱷᱟᱴᱚ ᱱᱮᱦᱚᱨ ᱠᱚᱭ ᱡᱚᱝ ᱥᱮᱨᱢᱟ ᱨᱮ ᱟᱛᱟᱝ ᱟᱨᱮᱢ ᱟᱸᱡᱚᱢ ᱠᱟᱛᱟᱞᱮᱭᱟ᱾ ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱢᱩᱨᱢᱩ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱢᱤᱫᱴᱮᱡ ᱱᱟᱣᱟ ᱦᱚᱨᱛᱮ᱾ ᱟᱨ ᱛᱤᱦᱤᱧᱟᱜ ᱢᱤᱥᱚᱱ ᱠᱟᱹᱦᱱᱤ ᱫᱚ ᱦᱮᱡ ᱠᱟᱱ ᱛᱟᱵᱚᱱᱟ ᱨᱟᱥᱤᱭᱟ ᱠᱷᱚᱱ᱾ ᱟᱨ ᱱᱮᱸᱰᱮ ᱫᱚ ᱢᱤᱫᱴᱮᱡ ᱦᱚᱲᱟᱜ ᱵᱟᱨᱮ ᱛᱮᱵᱚᱱ ᱟᱸᱡᱚᱢᱟ᱾ ᱛᱤᱦᱤᱧᱟᱜ ᱠᱟᱹᱦᱱᱤ ᱫᱚ ᱠᱟᱱᱟ, ᱟᱨ ᱩᱱᱤᱭᱟᱜ ᱧᱩᱛᱩᱢ ᱫᱚ ᱠᱟᱱᱟ ᱟᱱᱫᱨᱤᱭᱟ ᱟᱵᱨᱟᱦᱟᱢᱤᱭᱟᱱ᱾ ᱩᱱᱤ ᱫᱚ 22 ᱵᱚᱪᱷᱚᱨ ᱨᱮᱱ ᱠᱟᱱᱟᱭ᱾ ᱟᱨ ᱱᱮᱸᱰᱮ ᱫᱚᱵᱚᱱ ᱧᱮᱞᱟ ᱡᱮ ᱛᱤᱱᱨᱮ ᱩᱱᱤ ᱫᱚ 15 ᱵᱚᱪᱷᱚᱨ ᱨᱮᱱᱮ ᱛᱟᱦᱮᱸ ᱞᱮᱱᱟ, ᱩᱱᱤ ᱫᱚ ᱢᱤᱫᱴᱮᱡ ᱵᱚᱠᱥᱟᱨ ᱦᱩᱭᱩᱜ ᱴᱨᱮᱱᱤᱝ ᱨᱮ ᱪᱟᱞᱟᱣ ᱠᱟᱱ ᱛᱟᱦᱮᱱᱟ᱾ ᱟᱨ ᱛᱤᱱ ᱡᱚᱠᱷᱮᱡ ᱩᱱᱤ ᱫᱚ ᱞᱚᱞᱚ ᱪᱷᱩᱴᱤ ᱨᱮ ᱚᱲᱟᱜ ᱮ ᱨᱩᱣᱟᱹᱲ ᱠᱟᱱ ᱛᱟᱦᱮᱱᱟ, ᱚᱲᱟᱜ ᱨᱩᱣᱟᱹᱲ ᱡᱚᱠᱷᱮᱡ ᱩᱱᱤᱭᱟᱜ ᱢᱚᱱᱮ ᱨᱮ ᱦᱮᱡ ᱮᱱᱟ ᱡᱮ ᱟᱢ ᱫᱚᱢ ᱨᱩᱣᱟᱹᱜ ᱠᱟᱱᱟ ᱢᱮᱱ ᱠᱟᱛᱮ᱾ ᱟᱨ ᱩᱱᱤ ᱫᱚ ᱚᱲᱟᱜ ᱮ ᱨᱩᱣᱟᱹᱲ ᱪᱟᱞᱟᱣ ᱮᱱᱟ᱾ ᱨᱩᱣᱟᱹᱲ ᱪᱟᱞᱟᱣ ᱠᱟᱛᱮ ᱚᱱᱟ ᱚᱠᱟᱴᱟᱜ ᱦᱩᱫᱤᱥ ᱦᱮᱡ ᱤᱫᱤ ᱠᱟᱱ ᱛᱟᱦᱮᱱᱟ, ᱚᱱᱟ ᱫᱚ ᱟᱡ ᱴᱷᱮᱡ ᱠᱷᱚᱱ ᱨᱟᱪᱟᱜ ᱪᱷᱟᱰᱟᱣ ᱠᱟᱛᱮ ᱚᱲᱟᱜ ᱮ ᱪᱟᱞᱟᱣ ᱮᱱᱟ᱾ ᱟᱨ ᱚᱲᱟᱜ ᱮ ᱪᱟᱞᱟᱣ ᱮᱱ ᱨᱮᱦᱚᱸ ᱩᱱᱤ ᱫᱚ ᱪᱤᱱᱛᱟᱹ ᱵᱷᱟᱵᱽᱱᱟᱭᱮᱱᱟ ᱟᱨ ᱟᱡ ᱜᱚᱜᱚ ᱛᱟᱹᱠᱤᱱᱮ ᱞᱟᱹᱭᱟᱫ ᱠᱤᱱᱟ᱾ ᱟᱡ ᱜᱚᱜᱚ ᱛᱟᱹᱠᱤᱱᱮ ᱞᱟᱹᱭ ᱮ ᱜᱚᱴᱟ ᱠᱮᱫᱟ᱾ ᱟᱨ ᱩᱱᱤ ᱦᱚᱸᱭ ᱦᱩᱫᱤᱥ ᱠᱮᱫᱟ ᱡᱮ ᱤᱧᱟᱹᱜ ᱢᱚᱱᱮ ᱨᱮ ᱰᱟᱠᱛᱚᱨ ᱴᱷᱮᱡ ᱪᱟᱞᱟᱜ ᱩᱱᱤ ᱫᱚᱭ ᱢᱮᱱ ᱠᱮᱫᱟ᱾ ᱤᱠᱷᱟᱹᱱ ᱚᱱᱟᱭ ᱢᱮᱱ ᱠᱮᱫ ᱨᱮᱦᱚᱸ ᱩᱱᱤ ᱫᱚᱭ ᱦᱩᱫᱤᱥ ᱠᱮᱫᱟ ᱡᱚᱠᱷᱚᱱ ᱟᱛᱳ ᱨᱮᱱ ᱦᱚᱲ ᱠᱚ ᱵᱟᱰᱟᱭ ᱧᱟᱢᱟ, ᱛᱚᱵᱮ ᱩᱱᱤ ᱫᱚ ᱚᱱᱟ ᱥᱠᱩᱞ ᱠᱷᱚᱡ ᱠᱚ ᱩᱰᱩᱠ ᱠᱟᱭᱟ᱾ ᱟᱨ ᱚᱱᱟ ᱤᱠᱟᱹᱛᱮ ᱩᱱᱤ ᱫᱚ ᱰᱟᱠᱛᱚᱨ ᱴᱷᱮᱡ ᱦᱚᱸ ᱵᱟᱭ ᱪᱟᱞᱟᱣ ᱞᱮᱱᱟ᱾ ᱟᱨ ᱢᱤᱫ ᱦᱟᱯᱛᱟ ᱯᱚᱨᱮ ᱟᱨᱦᱚᱸ ᱢᱤᱫᱴᱮᱡ ᱵᱚᱛᱚᱨᱟᱱᱟᱜ ᱦᱩᱫᱤᱥ ᱦᱮᱡ ᱟᱫᱮᱭᱟ, ᱚᱠᱟᱴᱟᱜ ᱫᱚ ᱚᱱᱠᱟ ᱦᱮᱡ ᱟᱫᱮᱭᱟ ᱡᱮ ᱟᱢ ᱫᱚ ᱱᱤᱭᱟᱹ ᱪᱟᱸᱫᱚ ᱵᱷᱤᱛᱨᱤ ᱨᱮᱜᱮ ᱟᱢ ᱫᱚᱢ ᱜᱩᱡᱩᱜᱼᱟ᱾ ᱟᱨ ᱚᱱᱠᱟ ᱦᱩᱭᱮᱱ ᱠᱷᱟᱡ ᱩᱱᱤ ᱫᱚ ᱫᱤᱱ ᱫᱤᱱ ᱩᱱᱤ ᱫᱚ ᱵᱟᱹᱲᱤᱡ ᱦᱩᱫᱤᱥ ᱨᱟᱠᱟᱵ ᱫᱮᱭᱟ ᱟᱨ ᱚᱵᱚᱥᱛᱷᱟ ᱫᱚ ᱟᱹᱰᱤ ᱵᱟᱹᱲᱤᱡ ᱪᱟᱞᱟᱣᱮᱱ ᱛᱟᱭᱟ᱾ ᱟᱨ ᱚᱱᱠᱟᱭᱮᱱ ᱠᱷᱟᱡ ᱢᱤᱫ ᱫᱤᱱ ᱦᱤᱞᱳᱜ ᱫᱚ ᱟᱡ ᱵᱩᱰᱤ ᱜᱚ ᱚᱠᱚᱭᱴᱟᱜ ᱫᱚᱭ ᱛᱟᱦᱮᱸ ᱞᱮᱱᱟ, ᱩᱱᱤ ᱫᱚ ᱩᱵ ᱠᱟᱹᱯᱪᱤᱭᱮᱫ ᱠᱟᱱ ᱛᱟᱦᱮᱸᱫ ᱛᱟᱭᱟᱭ᱾ ᱩᱱ ᱡᱚᱠᱷᱚᱡ ᱩᱵ ᱠᱟᱹᱯᱪᱤ ᱡᱚᱠᱷᱚᱡ ᱰᱷᱟᱯ ᱜᱟᱹᱨᱤ ᱛᱮ ᱧᱩᱨᱦᱟᱹᱭᱮᱱᱟ᱾ ᱟᱨ ᱚᱱᱠᱟᱭᱮᱱ ᱠᱷᱟᱡ ᱫᱚ ᱟᱡ ᱵᱩᱰᱤ ᱜᱚᱜᱚ ᱫᱚᱭ ᱦᱩᱫᱤᱥ ᱠᱮᱫᱟ ᱡᱮ ᱩᱱᱤᱭᱟᱜ ᱫᱚ ᱡᱩᱣᱟᱹᱱ ᱦᱚᱲᱢᱚ ᱵᱚᱫᱚᱞᱚᱜ ᱠᱟᱱ ᱛᱟᱭᱟ᱾ ᱟᱨ ᱚᱱᱠᱟᱭᱮᱱ ᱠᱷᱟᱡ ᱟᱱᱫᱨᱮᱭᱟ ᱫᱚᱭ ᱵᱚᱛᱚᱨᱱᱟ᱾ ᱟᱨ ᱚᱱᱠᱟᱭᱮᱱ ᱠᱷᱟᱡ ᱫᱚ ᱟᱡ ᱵᱩᱰᱤ ᱜᱚᱜᱚ ᱫᱚ ᱩᱵ ᱮ ᱠᱟᱹᱯᱪᱤ ᱵᱷᱟᱜᱟᱣᱱᱟ᱾ ᱟᱨ ᱚᱱᱠᱟᱭᱮᱱ ᱠᱷᱟᱡ ᱚᱸᱰᱮ ᱜᱮ ᱟᱡ ᱜᱚᱜᱚ ᱦᱚᱸ ᱥᱩᱨ ᱨᱮᱜᱮ ᱛᱟᱦᱮᱸ ᱞᱮᱱᱟ᱾ ᱟᱨ ᱩᱱᱤ ᱟᱱᱫᱨᱮᱭᱟ ᱫᱚᱭ ᱨᱟᱜ ᱠᱮᱫᱟ ᱟᱨᱮ ᱢᱮᱱ ᱠᱮᱫᱟ, "ᱜᱩᱡᱩᱜ ᱠᱟᱹᱱᱟᱹᱧ, ᱜᱩᱡᱩᱜ ᱠᱟᱹᱱᱟᱹᱧ" ᱢᱮᱱ ᱠᱟᱛᱮ᱾ ᱟᱨ ᱟᱡ ᱵᱩᱰᱤ ᱜᱚᱜᱚ ᱫᱚᱭ ᱢᱮᱱ ᱠᱮᱫᱟ, "ᱵᱟᱝ ᱪᱤᱠᱟᱹᱣ ᱠᱟᱱᱟ, ᱡᱚᱛᱚᱣᱟᱜ ᱢᱚᱡᱚᱜᱚᱜᱼᱟ᱾" ᱟᱨ ᱩᱱᱤ ᱫᱚ ᱱᱤᱡᱷᱩᱢ ᱠᱟᱛᱮ ᱟᱡ ᱢᱚᱛᱚᱡ ᱨᱮ ᱠᱚᱭ ᱠᱮᱫᱟ, "ᱤᱥᱚᱨ, ᱡᱩᱫᱤ ᱟᱢ ᱢᱮᱱᱟᱢ ᱠᱷᱟᱡ ᱜᱚᱲᱚᱣᱟᱹᱧ ᱢᱮ᱾" ᱟᱨ ᱩᱱ ᱨᱮᱫᱚ ᱪᱮᱫ ᱦᱚᱸ ᱵᱟᱝ ᱦᱩᱭ ᱞᱮᱱᱟ᱾ ᱟᱨ ᱚᱱᱠᱟᱭᱮᱱ ᱠᱷᱟᱡ ᱩᱱᱤ ᱫᱚ ᱟᱭᱢᱟ ᱫᱚᱢ ᱟᱡ ᱱᱤᱡᱮᱨ ᱜᱮ ᱜᱩᱡᱩᱜ ᱵᱟᱠᱷᱨᱟᱭ ᱪᱮᱥᱴᱟ ᱞᱮᱫᱟ᱾ ᱟᱨ ᱚᱱᱠᱟᱭᱮᱱ ᱠᱷᱟᱡ ᱩᱱᱤ ᱫᱚᱭ ᱪᱟᱞᱟᱣᱱᱟ ᱰᱟᱹᱵᱽᱨᱟᱹ ᱚᱲᱟᱜ ᱨᱮ ᱪᱮᱭᱟᱨ ᱤᱫᱤ ᱠᱟᱛᱮ, ᱟᱨ ᱚᱸᱰᱮ ᱫᱚ ᱜᱩᱡᱩᱜ ᱞᱟᱹᱜᱤᱫ ᱮ ᱪᱮᱥᱴᱟᱭᱮᱫ ᱠᱟᱱ ᱛᱟᱦᱮᱱᱟ᱾ ᱟᱨ ᱩᱱ ᱡᱚᱠᱷᱮᱡ ᱜᱮ ᱵᱟᱨᱦᱮ ᱠᱷᱚᱡ ᱢᱤᱫᱴᱮᱡ ᱢᱟᱨᱥᱟᱞ ᱦᱮᱡ ᱮᱱᱟ ᱟᱨ ᱩᱱᱤᱭᱟᱜ ᱠᱚᱲᱟᱢ ᱨᱮ ᱵᱚᱞᱚᱭᱮᱱᱟ᱾ ᱟᱨ ᱠᱚᱲᱟᱢ ᱨᱮ ᱵᱚᱞᱚᱭᱮᱱ ᱠᱷᱟᱡ ᱩᱱᱤ ᱫᱚ ᱟᱹᱰᱤ ᱨᱟᱹᱥᱠᱟᱹᱭ ᱵᱩᱡᱷᱟᱹᱣ ᱠᱮᱫᱟ᱾ ᱟᱨ ᱚᱱᱠᱟ ᱠᱟᱛᱮ ᱦᱩᱭᱮᱱ ᱠᱷᱟᱡ ᱟᱡ ᱵᱩᱰᱤ ᱜᱚ ᱟᱨ ᱟᱡ ᱜᱚᱜᱚᱭ ᱦᱚᱦᱚᱣᱟᱫ ᱠᱤᱱᱟ ᱟᱨ ᱟᱡ ᱜᱚᱜᱚ ᱴᱷᱮᱡ ᱪᱟᱞᱟᱣ ᱠᱟᱛᱮ ᱮ ᱦᱟᱹᱲᱩᱵ ᱠᱮᱫᱮᱭᱟ ᱟᱨ ᱩᱱᱤ ᱫᱚ ᱨᱟᱹᱥᱠᱟᱹᱭᱮᱱᱟᱭ᱾ ᱟᱨ ᱚᱱᱠᱟᱭᱮᱱ ᱠᱷᱟᱡ ᱫᱚ ᱟᱡ ᱜᱚᱜᱚ ᱟᱨ ᱟᱡ ᱵᱩᱰᱤ ᱜᱚᱜᱚ ᱫᱚ ᱚᱠᱟᱴᱟᱜ ᱢᱟᱨᱥᱟᱞ ᱦᱮᱡ ᱞᱮᱱᱟ, ᱚᱱᱟ ᱫᱚ ᱵᱟᱹᱠᱤᱱ ᱧᱮᱞ ᱟᱠᱟᱫ ᱛᱟᱦᱮᱱᱟ᱾ ᱟᱨ ᱩᱱᱤ ᱟᱱᱫᱨᱮᱭᱟ ᱨᱮᱱ ᱚᱠᱚᱭᱴᱟᱜ ᱫᱚ ᱡᱟᱣᱟ ᱵᱚᱭᱦᱟᱭ ᱛᱟᱦᱮᱸ ᱞᱮᱱᱟ, ᱩᱱᱤ ᱫᱚ ᱠᱚᱢᱯᱤᱭᱩᱴᱟᱨ ᱥᱚᱸᱜᱮ ᱠᱷᱮᱞᱟᱜ ᱠᱟᱱ ᱛᱟᱦᱮᱱᱟ᱾ ᱟᱨ ᱚᱸᱰᱮ ᱩᱱᱤ ᱪᱟᱞᱟᱣ ᱠᱟᱛᱮ ᱩᱱᱤ ᱫᱚᱭ ᱞᱟᱹᱭ ᱟᱫᱮᱭᱟ ᱡᱮ ᱟᱡ ᱥᱚᱸᱜᱮ ᱪᱮᱫ ᱠᱚ ᱦᱩᱭᱮᱱᱟ᱾ ᱟᱨ ᱩᱱᱤ ᱵᱚᱭᱦᱟ ᱫᱚ ᱵᱟᱭ ᱯᱟᱹᱛᱭᱟᱹᱣ ᱞᱮᱫᱟ, ᱩᱱᱤ ᱫᱚᱭ ᱦᱩᱫᱤᱥ ᱠᱮᱫᱟ ᱡᱮ ᱱᱩᱭ ᱫᱚ ᱠᱟᱹᱦᱱᱤ ᱵᱮᱱᱟᱣ ᱠᱟᱛᱮ ᱞᱟᱹᱭᱟᱹᱧ ᱠᱟᱱᱟ᱾ ᱟᱨ ᱚᱱᱠᱟᱭᱮᱱ ᱠᱷᱟᱡ ᱫᱚ ᱟᱡ ᱵᱩᱰᱤ ᱜᱚᱜᱚ ᱫᱚᱭ ᱦᱩᱫᱤᱥ ᱠᱮᱫᱟ ᱡᱮ ᱱᱩᱭ ᱫᱚ ᱢᱟᱱᱥᱤᱠ ᱨᱩᱜᱤ ᱠᱟᱱᱟᱭ᱾ ᱟᱨ ᱚᱱᱟ ᱦᱩᱭᱮᱱ ᱠᱷᱟᱡ ᱟᱨ ᱱᱮᱸᱰᱮ ᱟᱱᱫᱨᱮᱭᱟ ᱫᱚᱭ ᱢᱮᱱᱫᱟ ᱡᱮ ᱤᱧ ᱵᱩᱡᱷᱟᱹᱣ ᱠᱮᱫᱟ ᱡᱮ ᱤᱥᱚᱨ ᱫᱚ ᱢᱮᱱᱟᱭ ᱜᱮᱭᱟ᱾ ᱟᱨ ᱱᱮᱸᱰᱮ ᱵᱚᱱ ᱧᱮᱞᱟ ᱡᱮ ᱚᱠᱚᱭ ᱫᱚ ᱟᱱᱫᱨᱮᱭᱟᱭ ᱛᱟᱦᱮᱸ ᱞᱮᱱᱟ, ᱩᱱᱤ ᱫᱚ ᱡᱚᱠᱥᱠᱟᱭ ᱨᱮ ᱯᱟᱥᱴᱚᱨ ᱨᱮᱭᱟᱜ ᱮ ᱯᱟᱲᱦᱟᱜ ᱠᱟᱱᱟ᱾ ᱟᱨ ᱱᱤᱛᱚᱜ ᱫᱚ ᱩᱱᱤ ᱫᱚᱭ ᱢᱮᱱᱫᱟ, ᱩᱱᱤ ᱫᱚ ᱯᱟᱲᱦᱟᱜ ᱮᱱ ᱠᱷᱟᱡ ᱫᱚ ᱟᱡ ᱨᱮᱱ ᱛᱤᱱᱟᱹᱜ ᱜᱷᱟᱨᱚᱸᱡᱽ ᱨᱮᱱ ᱠᱚ ᱛᱟᱦᱮᱸ ᱞᱮᱱᱟ, ᱩᱱᱤ ᱤᱠᱟᱹᱛᱮ ᱟᱹᱰᱤ ᱨᱟᱹᱥᱠᱟᱹ ᱢᱮᱱᱟᱜ ᱠᱚᱣᱟ᱾ ᱟᱨ ᱚᱱᱠᱟ ᱞᱮᱠᱟᱛᱮ ᱡᱚᱠᱥᱠᱟᱭ ᱨᱮ ᱛᱟᱦᱮᱱ ᱠᱟᱱᱟ᱾ ᱟᱨ ᱟᱱᱫᱨᱮᱭᱟ ᱫᱚᱭ ᱢᱮᱱᱫᱟ ᱡᱮ ᱥᱟᱹᱨᱤᱜᱮ ᱤᱧ ᱫᱚ ᱤᱥᱚᱨ ᱥᱟᱢᱟᱝ ᱨᱮᱧ ᱦᱮᱡ ᱮᱱᱟ ᱟᱨ ᱤᱧ ᱨᱟᱜ ᱨᱟᱜ ᱠᱟᱛᱮ ᱤᱧ ᱠᱚᱭ ᱠᱮᱫᱟ ᱟᱨ ᱚᱱᱟ ᱠᱚᱭ ᱡᱚᱝ ᱤᱧᱟᱜ ᱮ ᱟᱸᱡᱚᱢ ᱠᱮᱫᱟ᱾ ᱟᱨ ᱚᱱᱠᱟ ᱞᱮᱠᱟᱛᱮ ᱟᱨ ᱩᱱᱤ ᱫᱚ ᱱᱤᱛᱚᱜ ᱟᱹᱰᱤ ᱢᱚᱡᱽ ᱩᱱᱤᱭᱟᱜ ᱡᱤᱵᱚᱱ ᱢᱮᱱᱟᱜ ᱛᱟᱭᱟ᱾ ᱟᱨ ᱩᱱᱤ ᱫᱚ ᱢᱤᱫᱴᱮᱡ ᱱᱟᱣᱟ ᱞᱮᱠᱟᱱ ᱦᱚᱲᱮ ᱵᱮᱱᱟᱣ ᱮᱱᱟ᱾ ᱱᱤᱭᱟᱹ 3 ᱪᱟᱸᱫᱚ ᱨᱮᱭᱟᱜ ᱢᱤᱫ ᱦᱤᱸᱥ ᱫᱟᱱ ᱫᱚ ᱡᱚᱠᱥᱠᱟᱭ ᱛᱮ ᱪᱟᱞᱟᱜᱼᱟ᱾ ᱟᱨ ᱚᱸᱰᱮ ᱚᱠᱚᱭ ᱫᱚ ᱜᱤᱫᱽᱨᱟᱹ ᱠᱚ ᱯᱟᱲᱦᱟᱜ ᱠᱟᱱᱟ ᱥᱠᱩᱞ ᱨᱮ, ᱟᱨ ᱚᱱᱟ ᱥᱠᱩᱞ ᱨᱩᱢ ᱵᱟᱹᱱᱩᱜᱼᱟ, ᱚᱱᱟ ᱨᱩᱢ ᱵᱮᱱᱟᱜ ᱞᱟᱹᱜᱤᱫ ᱱᱤᱭᱟᱹ ᱫᱟᱱ ᱫᱚ ᱵᱮᱵᱚᱦᱟᱨᱚᱜ ᱛᱟᱵᱚᱱᱟ᱾ ᱥᱟᱱᱟᱢ ᱠᱚ ᱡᱚᱦᱟᱨ᱾ ᱟᱯᱮ ᱥᱟᱱᱟᱢ ᱠᱚ ᱥᱟᱵᱟᱫ ᱡᱚᱦᱟᱨ᱾ ᱛᱤᱦᱤᱧ ᱟᱯᱮ ᱡᱚᱛᱚ ᱠᱟᱹᱴᱤᱡ ᱞᱟᱹᱴᱩ ᱥᱟᱱᱟᱢ ᱠᱚ ᱱᱤᱭᱟᱹ ᱥᱟᱵᱟᱫ ᱥᱠᱩᱞ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱵᱚᱱ ᱩᱯᱨᱩᱢᱚᱜᱼᱟ᱾ ᱱᱚᱰᱮ ᱢᱟᱦᱟᱥᱚᱭ ᱠᱚ ᱢᱮᱱᱟᱜ ᱠᱚ, ᱩᱱᱤ ᱞᱟᱦᱟᱨᱮ ᱫᱩᱲᱩᱵ ᱟᱠᱟᱱ ᱡᱩᱱᱟᱹᱥ, ᱤᱱᱟᱹ ᱠᱟᱛᱮ ᱥᱚᱧᱡᱤᱵ ᱟᱨ ᱯᱟᱥᱴᱚᱨ ᱠᱤᱥᱠᱩ᱾ ᱟᱫᱚ ᱱᱩᱠᱩ ᱢᱟᱦᱟᱥᱚᱭ ᱠᱚᱦᱚᱸ ᱛᱤᱦᱤᱧ ᱱᱚᱣᱟ ᱯᱟᱴ ᱨᱮᱧ ᱟᱛᱟᱝ ᱫᱟᱨᱟᱢᱮᱫ ᱵᱚᱱᱟ᱾ ᱟᱫᱚ ᱫᱮᱞᱟ ᱥᱟᱵᱟᱫ ᱥᱠᱩᱞ ᱯᱟᱴ ᱯᱟᱲᱦᱟᱣ ᱞᱟᱦᱟ ᱨᱮᱵᱚᱱ ᱤᱥᱚᱨ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱮ ᱟᱞᱮᱨᱮᱱ ᱵᱟᱵᱟ, ᱥᱮᱨᱢᱟ ᱨᱮ ᱢᱮᱱᱟᱜ ᱢᱮ, ᱟᱞᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱵᱟ, ᱪᱮᱫᱟᱜ ᱡᱮ ᱟᱢ ᱫᱚ ᱜᱚᱴᱟ ᱦᱟᱯᱱᱟᱢ ᱡᱚᱜᱟᱲ ᱡᱚᱛᱚᱱ ᱟᱠᱟᱫ ᱞᱮᱭᱟ ᱟᱨ ᱛᱮᱦᱮᱧ ᱱᱤᱭᱟᱹ ᱥᱟᱵᱟᱫ ᱫᱤᱱ ᱨᱮᱢ ᱟᱹᱜᱩ ᱥᱮᱴᱮᱨ ᱟᱠᱟᱫ ᱞᱮᱭᱟ᱾ ᱵᱟᱵᱟ, ᱱᱤᱛᱚᱜ ᱪᱮᱫ ᱠᱚ ᱱᱤᱭᱟᱹ ᱯᱟᱴ ᱠᱷᱚᱱᱞᱮ ᱪᱮᱫᱟ, ᱚᱱᱟᱨᱮ ᱫᱤᱥᱟᱹ ᱫᱚᱦᱚᱭ ᱞᱟᱹᱜᱤᱫ ᱜᱚᱲᱚᱢ ᱮᱢᱟᱣᱟᱞᱮᱭᱟ, ᱟᱨ ᱡᱮᱢᱚᱱ ᱚᱱᱠᱟ ᱞᱮᱠᱟ ᱱᱚᱣᱟ ᱫᱷᱟᱹᱨᱛᱤ ᱨᱮᱞᱮ ᱛᱟᱲᱟᱢ᱾ ᱟᱨ ᱵᱟᱵᱟ, ᱫᱟᱲᱮ ᱮᱢᱟᱣᱟᱞᱮ ᱢᱮ, ᱡᱮᱢᱚᱱ ᱡᱟᱦᱟᱸᱭ ᱠᱚ ᱧᱩᱛ ᱨᱮ ᱦᱮᱱᱟᱜ ᱠᱚ, ᱩᱱᱠᱩ ᱦᱚᱸ ᱢᱟᱨᱥᱟᱞ ᱞᱮ ᱮᱢ ᱫᱟᱲᱮᱭᱟᱠᱚ ᱟᱨ ᱟᱢᱟᱜ ᱡᱟᱸᱜᱟ ᱵᱩᱴᱟᱹ ᱞᱮ ᱟᱹᱜᱩ ᱠᱚ᱾ ᱟᱞᱮᱭᱟᱜ ᱠᱟᱹᱭ ᱫᱳᱥ ᱠᱚᱢ ᱤᱠᱟᱹ ᱠᱟᱛᱟ ᱞᱮᱭᱟ᱾ ᱪᱮᱫ ᱞᱮ ᱠᱚᱭᱟ ᱵᱟ, ᱡᱚᱛᱚᱣᱟᱜ ᱫᱚᱢ ᱵᱟᱰᱟᱭ ᱜᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ ᱫᱟᱭᱟ ᱠᱟᱛᱮ ᱟᱸᱡᱚᱢ ᱠᱟᱛᱟᱣᱟᱞᱮ ᱢᱮ᱾ ᱟᱢᱮᱱ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ ᱟᱨ ᱵᱚᱱ ᱧᱮᱞᱟ ᱛᱮᱦᱮᱧᱟᱜ ᱯᱟᱴ᱾ ᱟᱨ ᱱᱚᱰᱮ ᱵᱚᱦᱚᱜ ᱠᱟᱛᱷᱟᱭ ᱢᱮᱱᱮᱫ ᱠᱟᱱᱟ, ᱛᱤᱱᱨᱮ ᱟᱢᱟᱜ ᱨᱟᱡᱚᱥᱴᱤ ᱧᱩᱨᱦᱟᱹ ᱴᱩᱠᱨᱟᱹᱜ ᱠᱟᱱᱟ᱾ ᱟᱨ ᱛᱮᱦᱮᱧᱟᱜ ᱭᱟᱫ ᱟᱭ ᱫᱚ ᱠᱟᱱᱟ, ᱧᱟᱢᱚᱜ ᱠᱟᱱᱟ ᱡᱟᱹᱥᱟᱹᱭ 7 ᱨᱮᱭᱟᱜ 9 ᱨᱮ᱾ ᱟᱨ ᱱᱚᱰᱮ ᱫᱚ ᱱᱚᱝᱠᱟ ᱚᱞ ᱟᱠᱟᱱᱟ, ᱵᱟᱯᱮ ᱯᱟᱹᱛᱭᱟᱹᱜ ᱠᱟᱱ ᱠᱷᱟᱱ ᱠᱷᱟᱹᱴᱤ ᱜᱮ ᱵᱟᱯᱮ ᱴᱟᱨᱦᱟᱣᱜᱼᱟ᱾ ᱟᱫᱚ ᱞᱟᱦᱟ ᱥᱮᱫ ᱪᱟᱞᱟᱜ ᱞᱟᱦᱟᱨᱮ ᱱᱚᱰᱮ ᱢᱤᱫᱴᱮᱱ ᱠᱟᱹᱦᱱᱤ ᱵᱚᱱ ᱧᱮᱞᱟ᱾ ᱟᱨ ᱱᱚᱰᱮ ᱢᱮᱱᱮᱫ ᱠᱟᱱᱟ, ᱱᱚᱣᱟ ᱥᱟᱵᱟᱫ ᱜᱤᱨᱡᱟᱹ ᱵᱷᱟᱜᱟᱣ ᱠᱟᱛᱮ ᱠᱚᱱᱤ ᱟᱨ ᱨᱚᱭ ᱫᱚ ᱠᱤᱱ ᱪᱟᱞᱟᱜ ᱠᱟᱱ ᱛᱟᱦᱮᱱᱟ ᱦᱚᱨ ᱨᱮ, ᱟᱨ ᱩᱱᱠᱤᱱ ᱴᱷᱮᱱ ᱢᱤᱫᱴᱮᱡ ᱥᱤᱢ ᱠᱷᱟᱴᱠᱷᱟᱴᱟᱣ ᱠᱟᱛᱮ ᱮ ᱦᱮᱡ ᱮᱱᱟ ᱟᱨ ᱩᱱᱤ ᱴᱷᱮᱱᱮ ᱟᱵ ᱮᱱᱟ᱾ ᱟᱨ ᱠᱤᱱ ᱦᱩᱫᱤᱥ ᱠᱮᱫᱟ, ᱡᱟᱹᱨᱩᱲ ᱥᱤᱢᱟᱜ ᱜᱩᱫᱽᱲᱤ ᱨᱮᱫᱚ ᱡᱟᱦᱟᱱᱟᱜ ᱦᱩᱭ ᱠᱟᱱᱟ, ᱚᱱᱟᱛᱮ ᱱᱩᱠᱩ ᱥᱤᱢ ᱫᱚᱭ ᱩᱱᱠᱤᱱ ᱥᱮᱱᱮ ᱩᱰᱟᱹᱣ ᱦᱮᱡ ᱮᱱᱟ᱾ ᱟᱨ ᱩᱱᱤ ᱥᱤᱢ ᱫᱚ ᱟᱵ ᱠᱟᱛᱮ ᱩᱱᱤ ᱴᱷᱮᱱᱮ ᱜᱚᱡ ᱮᱱᱟ᱾ ᱫᱮᱞᱟ ᱟᱫᱚ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱦᱤᱞᱳᱜᱟᱜ ᱯᱟᱴ ᱨᱮ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱩᱛᱛᱚᱨ ᱠᱷᱚᱱᱟᱜ ᱜᱟᱹᱨ᱾ ᱟᱫᱚ ᱱᱚᱸᱰᱮ ᱵᱚᱱ ᱧᱮᱞᱟ ᱡᱮ ᱱᱚᱣᱟ ᱫᱚ ᱪᱮᱫ ᱠᱟᱱᱟ᱾ ᱟᱫᱚ ᱱᱚᱣᱟ ᱢᱚᱡᱽ ᱛᱮ ᱯᱩᱥᱴᱟᱹᱣ ᱵᱚᱱᱟ ᱯᱟᱥᱴᱚᱨ ᱠᱤᱥᱠᱩ᱾ ᱧᱮᱞ ᱵᱚᱱ ᱨᱚᱵᱤᱵᱟᱨ ᱦᱤᱞᱳᱜ ᱯᱟᱴ, ᱩᱛᱛᱚᱨ ᱥᱮᱫ ᱠᱷᱚᱱᱟᱜ ᱜᱟᱹᱨ ᱵᱚᱱ ᱢᱮᱱ ᱠᱮᱭᱟ ᱥᱮ ᱢᱩᱦᱤᱱ ᱢᱩᱥᱠᱤᱞ, ᱟᱭᱢᱟ ᱞᱮᱠᱟ ᱵᱚᱱ ᱨᱚᱲ ᱦᱚᱪᱚ ᱫᱟᱲᱮ ᱠᱮᱭᱟ᱾ ᱢᱮᱱᱠᱷᱟᱱ ᱛᱮᱦᱮᱧ ᱨᱚᱵᱤᱵᱟᱨ ᱦᱤᱞᱳᱜ ᱯᱟᱴ ᱨᱮᱵᱚᱱ ᱧᱮᱞᱟ ᱩᱛᱛᱚᱨ ᱥᱮᱱ ᱠᱷᱚᱱᱟᱜ ᱢᱤᱫᱴᱮᱱ ᱜᱟᱹᱨ ᱚᱠᱟᱴᱟᱜ ᱫᱚ ᱦᱤᱡᱩᱜ ᱠᱟᱱ᱾ ᱟᱫᱚ ᱚᱱᱟ ᱯᱩᱥᱴᱟᱹᱣ ᱞᱟᱹᱜᱤᱫ ᱱᱚᱰᱮ ᱯᱟᱲᱦᱟᱣ ᱟᱸᱡᱚᱢᱤᱧ ᱢᱮᱱᱮᱫ ᱠᱟᱱ ᱡᱮᱥᱟᱭᱟ 7 ᱨᱮᱭᱟᱜ 1 ᱠᱷᱚᱱ 9ᱤᱧ ᱯᱟᱲᱦᱟᱣ ᱟᱸᱡᱚᱢ ᱵᱚᱱᱟ, ᱟᱨ ᱰᱷᱮᱨ ᱵᱚᱱ ᱵᱩᱡᱷᱟᱹᱣ ᱫᱟᱲᱮᱭᱟᱜᱼᱟ ᱱᱚᱰᱮ ᱠᱷᱚᱱᱟᱜ᱾ ᱢᱮᱱᱫᱟᱭ ᱱᱚᱰᱮ ᱱᱚᱝᱠᱟ ᱞᱮᱠᱟ, ᱡᱮᱦᱩᱫᱟ ᱨᱮᱱ ᱩᱥᱤᱭᱟᱹ ᱦᱚᱯᱚᱱ, ᱡᱚᱛᱷᱟᱢ ᱨᱮᱱ ᱦᱚᱯᱚᱱ, ᱟᱦᱟᱥ ᱨᱟᱡᱽ ᱚᱠᱛᱮ ᱨᱮ ᱟᱨᱟᱢ ᱨᱮᱱ ᱨᱮᱥᱤᱱ ᱨᱟᱡᱽ ᱟᱨ ᱤᱥᱨᱟᱭᱮᱞ ᱠᱚᱨᱮᱱ ᱨᱮᱢᱟᱞᱤᱭᱟ ᱦᱚᱯᱚᱱ ᱯᱮᱠᱟ ᱨᱟᱡᱽ ᱫᱚ ᱡᱮᱨᱩᱥᱟᱞᱮᱢ ᱛᱮᱠᱤᱱ ᱨᱟᱠᱟᱵ ᱦᱮᱡ ᱮᱱᱟ, ᱚᱱᱟ ᱩᱯᱚᱨ ᱛᱮ ᱞᱟᱹᱲᱦᱟᱹᱭ ᱞᱟᱹᱜᱤᱫ, ᱢᱮᱱᱠᱷᱟᱱ ᱚᱱᱟ ᱫᱚ ᱵᱟᱹᱠᱤᱱ ᱦᱟᱛ ᱫᱟᱲᱮᱭᱟᱫᱟ᱾ ᱟᱨ ᱫᱟᱣᱩᱫ ᱜᱷᱟᱨᱚᱸᱡᱽ ᱨᱮᱱ ᱠᱚ ᱴᱷᱮᱱ ᱡᱟᱹᱦᱤᱨ ᱮᱱᱟ, ᱵᱟᱝᱢᱟ ᱟᱨᱟᱢ ᱨᱮᱱ ᱠᱚᱫᱚ ᱮᱯᱷᱨᱟᱭᱤᱢ ᱨᱮᱱ ᱠᱚ ᱛᱩᱞᱩᱡ ᱠᱚ ᱡᱚᱲᱟᱣ ᱟᱠᱟᱱᱟ᱾ ᱠᱷᱟᱱ ᱜᱮ ᱟᱦᱟᱥᱟᱜ ᱢᱚᱱ ᱟᱨ ᱩᱱᱤ ᱨᱮᱱ ᱯᱚᱨᱡᱟ ᱠᱚ ᱨᱮᱭᱟᱜ ᱢᱚᱱ ᱫᱚ ᱫᱟᱞ ᱫᱟᱞᱟᱣᱮᱱ ᱛᱟᱠᱚᱣᱟ, ᱦᱚᱭᱛᱮ ᱵᱤᱨ ᱨᱮᱭᱟᱜ ᱫᱟᱨᱮ ᱠᱚ ᱫᱟᱞᱢᱟᱞᱟᱜ ᱞᱮᱠᱟ᱾ ᱟᱨ ᱯᱨᱚᱵᱷᱩ ᱫᱚ ᱡᱮᱥᱟᱭᱟᱭ ᱢᱮᱛᱟᱫᱮᱭᱟ, ᱫᱩ ᱟᱦᱟᱥ ᱫᱟᱜᱨᱟᱢ ᱩᱰᱩᱠ ᱥᱮᱱᱚᱜ ᱢᱮ, ᱟᱢ ᱟᱨ ᱟᱢ ᱨᱮᱱ ᱦᱚᱯᱚᱱ ᱥᱮᱭᱟᱨ ᱡᱟᱹᱥᱩᱵ ᱛᱮᱵᱮᱱ ᱜᱮ ᱪᱮᱛᱟᱱ ᱜᱟᱹᱰᱭᱟᱹ ᱨᱮᱭᱟᱜ ᱵᱩᱞᱟᱹᱱ ᱢᱩᱪᱟᱹᱫ ᱴᱷᱮᱱ ᱠᱤᱪᱨᱤᱡ ᱥᱚᱵᱚᱫ ᱜᱷᱟᱹᱴ ᱯᱷᱮᱰ ᱨᱮ ᱢᱮᱱᱟᱜ ᱴᱟᱺᱰᱤ ᱴᱷᱮᱱᱟᱜ ᱰᱟᱦᱟᱨ ᱴᱷᱮᱱ᱾ ᱟᱨ ᱢᱮᱛᱟᱭ ᱢᱮ, ᱥᱚᱱᱛᱚᱨ ᱟᱠᱟᱱ ᱟᱨ ᱱᱤᱨᱚᱞᱟ ᱢᱚᱱᱟᱱ ᱛᱟᱦᱮᱱ ᱢᱮ, ᱟᱞᱚᱢ ᱵᱚᱛᱚᱨᱚᱜᱼᱟ ᱟᱨ ᱟᱢᱟᱜ ᱢᱚᱱ ᱫᱚ ᱟᱞᱚᱢ ᱞᱟᱹᱵᱲᱩ ᱚᱪᱚᱭ ᱛᱟᱢᱟ᱾ ᱱᱚᱣᱟ ᱠᱤᱱ ᱵᱟᱨᱭᱟ ᱫᱷᱩᱣᱟᱹᱜ ᱠᱟᱱ ᱴᱷᱩᱴᱠᱩᱫ ᱠᱩᱴᱨᱟᱹ ᱥᱟᱢᱟᱝ ᱨᱮ ᱢᱮᱛᱟᱜ ᱢᱮ, ᱨᱮᱥᱤᱱ ᱟᱨ ᱟᱨᱟᱢ ᱨᱮᱱ ᱠᱚ ᱟᱨ ᱨᱮᱢᱟᱞᱤᱭᱟ ᱦᱚᱯᱚᱱ ᱨᱮᱭᱟᱜ ᱡᱟᱞᱡᱟᱞᱟᱜ ᱠᱟᱱ ᱮᱫᱨᱮ ᱤᱭᱟᱹ ᱛᱮᱫᱚ᱾ ᱮᱱᱛᱮ ᱟᱨᱟᱢ ᱨᱮᱱ ᱠᱚᱫᱚ ᱮᱯᱷᱨᱟᱭᱤᱢ ᱨᱮᱱ ᱠᱚ ᱟᱨ ᱨᱮᱢᱟᱞᱤᱭᱟ ᱦᱚᱯᱚᱱ ᱥᱟᱶᱛᱮ ᱟᱢ ᱩᱯᱚᱨ ᱛᱮ ᱵᱟᱹᱲᱤᱡ ᱟᱜ ᱠᱚ ᱥᱚᱞᱦᱟᱣ ᱟᱠᱟᱫᱟ᱾ ᱱᱚᱝᱠᱟ ᱢᱮᱱ ᱠᱟᱛᱮ, ᱫᱮᱞᱟ ᱵᱚᱱ ᱡᱤᱦᱩᱫᱟ ᱩᱯᱚᱨ ᱛᱮᱵᱚᱱ ᱨᱟᱠᱟᱵ ᱪᱟᱞᱟᱜᱼᱟ ᱟᱨ ᱵᱚ ᱫᱷᱟᱠ ᱫᱷᱟᱠᱟᱣ ᱚᱪᱚᱭᱟ, ᱟᱨ ᱚᱱᱟ ᱵᱚ ᱦᱟᱢᱮᱴ ᱡᱚᱝᱟ ᱟᱨ ᱚᱱᱟ ᱛᱟᱞᱟᱨᱮ ᱛᱟᱵᱤᱭᱮᱞ ᱦᱚᱯᱚᱱ ᱵᱚ ᱨᱟᱡᱽ ᱠᱟᱭᱟ᱾ ᱯᱨᱚᱵᱷᱩ ᱤᱥᱥᱚᱨ ᱫᱚ ᱱᱚᱝᱠᱟᱭ ᱢᱮᱱ ᱮᱫᱟ, ᱚᱱᱟ ᱫᱚ ᱵᱟᱝ ᱡᱚᱡᱟᱜᱼᱟ ᱟᱨ ᱚᱱᱟ ᱫᱚ ᱵᱟᱝ ᱦᱩᱭᱩᱜᱼᱟ᱾ ᱮᱱᱛᱮ ᱟᱨᱟᱢ ᱨᱮᱭᱟᱜ ᱢᱟᱛᱷᱟ ᱫᱚ ᱫᱟᱢᱮᱥᱮᱠ ᱠᱟᱱᱟ ᱟᱨ ᱫᱟᱢᱮᱥᱮᱠ ᱨᱮᱱ ᱢᱟᱛᱷᱟ ᱫᱚᱭ ᱨᱮᱡᱤᱱ ᱠᱟᱱᱟ᱾ 65 ᱥᱮᱨᱢᱟ ᱠᱷᱟᱱ ᱜᱮ ᱮᱯᱷᱨᱟᱭᱤᱢ ᱫᱚᱭ ᱨᱟᱹᱯᱩᱫ ᱜᱮᱡᱮᱨᱚᱜᱼᱟ᱾ ᱚᱱᱟᱛᱮ ᱚᱸᱰᱮᱱ ᱠᱚ ᱫᱚ ᱢᱤᱫᱴᱮᱡ ᱡᱟᱹᱛ ᱨᱮᱱ ᱠᱚ ᱟᱨ ᱫᱚ ᱵᱟᱠᱚ ᱛᱟᱦᱮᱱᱟ᱾ ᱟᱨ ᱤᱯᱷᱨᱟᱭᱤᱢ ᱨᱮᱭᱟᱜ ᱢᱟᱛᱷᱟ ᱫᱚ ᱥᱟᱢᱟᱨᱤᱭᱟ ᱠᱟᱱᱟ, ᱟᱨ ᱥᱟᱢᱟᱨᱤᱭᱟ ᱨᱮᱱ ᱢᱟᱛᱷᱟ ᱫᱚ ᱨᱮᱢᱮᱞᱤᱭᱟ ᱨᱮᱱ ᱦᱚᱯᱚᱱ ᱠᱟᱱᱟᱭ᱾ ᱵᱟᱯᱮ ᱯᱟᱹᱛᱭᱟᱹᱜ ᱠᱟᱱ ᱠᱷᱟᱱ ᱠᱷᱟᱹᱴᱤ ᱜᱮ ᱵᱟᱯᱮ ᱴᱟᱨᱦᱟᱜᱼᱟ᱾ ᱱᱚᱰᱮ ᱵᱚᱱ ᱧᱮᱞᱮᱫ ᱠᱟᱱ ᱢᱩᱪᱟᱹᱫ ᱨᱮ ᱚᱱᱮ 7 ᱟᱭᱟᱛ, ᱚᱱᱮ ᱵᱚᱱ ᱯᱟᱲᱦᱟᱣ ᱟᱸᱡᱚᱢ ᱠᱮᱫ ᱮᱦᱚᱵ ᱨᱮᱜᱮ, ᱟᱨ ᱚᱱᱟ ᱢᱩᱪᱟᱹᱫ, ᱚᱱᱟ ᱠᱟᱹᱞᱤ ᱨᱮ ᱢᱮᱱᱮᱫ ᱠᱟᱱ ᱞᱮᱠᱟ, ᱵᱟᱯᱮ ᱯᱟᱹᱛᱭᱟᱹᱜ ᱠᱷᱟᱱ ᱵᱟᱯᱮ ᱪᱤᱠᱟᱹᱜᱼᱟ? ᱴᱟᱨᱦᱟᱜᱼᱟ᱾ ᱟᱫᱚ ᱱᱚᱰᱮ ᱵᱚᱱ ᱧᱮᱞᱟ ᱨᱚᱵᱤᱵᱟᱨ ᱦᱤᱞᱳᱜ ᱯᱟᱴ ᱨᱮ ᱡᱮᱞᱮᱠᱟ ᱱᱚᱰᱮ ᱩᱛᱛᱚᱨ ᱱᱟᱠᱷᱟ ᱩᱱᱤ ᱤᱥᱨᱟᱭᱮᱞ ᱮ ᱛᱟᱦᱮᱸ ᱠᱟᱱ ᱟᱨ ᱤᱱᱟᱹ ᱠᱟᱛᱮ ᱟᱨᱟᱢ, ᱩᱱᱠᱤᱱ ᱫᱚ ᱵᱟᱱᱟ ᱦᱚᱲ ᱠᱤᱱ ᱡᱚᱦᱲᱟᱜ ᱠᱟᱱᱟ᱾ ᱟᱨ ᱚᱱᱟ ᱡᱮᱦᱩᱫᱟ ᱚᱠᱟᱴᱟᱜ ᱫᱚ ᱫᱚᱠᱠᱷᱤᱱ ᱥᱮᱫ ᱨᱮ ᱢᱮᱱᱟᱜ, ᱚᱱᱟ ᱥᱟᱶᱛᱮ ᱞᱟᱹᱲᱦᱟᱹᱭ ᱞᱟᱹᱜᱤᱫ ᱡᱚᱦᱲᱟ ᱢᱤᱫᱚᱜ ᱠᱟᱱ᱾ ᱟᱨ ᱱᱚᱣᱟ ᱫᱚ ᱵᱚᱱ ᱧᱮᱞ ᱞᱮᱠᱷᱟᱱ ᱱᱚᱰᱮ ᱡᱮᱦᱩᱫᱟ ᱚᱠᱚᱭ ᱫᱚ ᱞᱟᱦᱟᱛᱮ ᱞᱟᱹᱲᱦᱟᱹᱭ ᱠᱟᱱ, ᱮᱫᱚᱢ ᱨᱮᱱ ᱟᱨ ᱯᱷᱤᱞᱤᱥᱛᱤ ᱠᱚ ᱦᱚᱛᱮᱛᱮ ᱵᱷᱟᱜᱟᱣ ᱦᱚᱪᱚ ᱟᱠᱟᱱ᱾ ᱤᱱᱟᱹ ᱠᱟᱛᱮ ᱵᱚᱱ ᱧᱮᱞᱮᱫ ᱠᱟᱱ ᱱᱩᱭ ᱡᱮᱦᱩᱫᱟ ᱚᱠᱟᱴᱟᱜ ᱛᱟᱦᱮᱸ ᱠᱟᱱ, ᱩᱱᱤ ᱫᱚ ᱤᱥᱨᱟᱭᱮᱞ ᱥᱟᱶᱛᱮ ᱞᱟᱹᱲᱦᱟᱹᱭᱮᱱᱟ, ᱢᱮᱱᱠᱷᱟᱱ ᱩᱱᱤ ᱫᱚ ᱤᱥᱨᱟᱭᱮᱞ ᱟᱨ ᱟᱨᱟᱢ ᱥᱟᱶᱛᱮ ᱡᱚᱲᱟᱣ ᱢᱤᱫ ᱠᱟᱛᱮ ᱨᱮᱦᱚᱸ ᱩᱱᱤ ᱫᱚ ᱟᱨᱦᱚᱸ, ᱩᱱᱤ ᱫᱚ ᱜᱟᱹᱨ ᱨᱮᱜᱮ ᱯᱟᱲᱟᱣ ᱤᱫᱤᱭᱮᱱᱟ᱾ ᱟᱨ ᱱᱚᱰᱮ ᱵᱚᱱ ᱧᱮᱞ ᱞᱮᱠᱷᱟᱱ ᱞᱟᱦᱟ ᱥᱮᱫ ᱤᱥᱨᱟᱭᱮᱞ ᱟᱨ ᱟᱨᱟᱢ ᱫᱚ ᱢᱤᱫ ᱟᱠᱟᱭ ᱛᱮ ᱵᱚᱞᱮ ᱡᱮᱦᱩᱫᱟ ᱥᱟᱶᱛᱮ ᱞᱟᱹᱲᱦᱟᱹᱭ ᱠᱤᱱ ᱢᱮᱱᱮᱫ ᱠᱟᱱ ᱛᱟᱦᱮᱸ ᱠᱟᱱᱟ, ᱫᱟᱲᱮ ᱧᱟᱢ ᱠᱟᱛᱮ᱾ ᱢᱮᱱᱠᱷᱟᱱ ᱚᱱᱟ ᱦᱚᱸ ᱵᱟᱝ ᱡᱚᱡᱟᱜ ᱠᱟᱱᱟ᱾ ᱢᱮᱱᱠᱷᱟᱱ ᱵᱚᱱ ᱧᱮᱞᱟ ᱞᱟᱦᱟ ᱥᱮᱫ ᱟᱨᱦᱚᱸ, ᱱᱚᱰᱮ ᱢᱮᱱᱮᱫ ᱠᱟᱱᱟ ᱱᱩᱭ ᱟᱦᱟᱥ ᱨᱟᱡᱽ ᱵᱟᱵᱚᱛ ᱨᱮ, ᱚᱠᱚᱭ ᱫᱚ ᱟᱭᱟᱜ ᱢᱚᱱᱮ ᱨᱮ ᱵᱟᱹᱰᱟᱹᱭ ᱠᱚ ᱛᱟᱦᱮᱸ ᱠᱟᱱ ᱟᱨ ᱩᱱᱤ ᱫᱚ ᱤᱥᱚᱨ ᱠᱷᱚᱱ ᱫᱚ ᱥᱟᱺᱜᱤᱧ ᱤᱫᱤ ᱟᱠᱟᱱ ᱛᱟᱦᱮᱸ ᱠᱟᱱ᱾ ᱩᱱᱤ ᱫᱚ, ᱩᱱᱤᱭᱟᱜ ᱨᱟᱡᱽ ᱨᱮᱫᱚ ᱟᱹᱰᱤ ᱢᱩᱥᱠᱤᱞ ᱜᱮ ᱦᱮᱡ ᱟᱠᱟᱱ ᱛᱟᱦᱮᱸ ᱠᱟᱱ᱾ ᱚᱱᱮ ᱮᱦᱚᱵ ᱨᱮ ᱵᱚᱦᱚᱜ ᱠᱟᱛᱷᱟ ᱵᱚᱱ ᱧᱮᱞᱮᱫ ᱠᱟᱱ ᱡᱮ ᱟᱭᱟᱜ ᱨᱟᱡᱚᱥᱴᱤ ᱪᱤᱠᱟᱹᱜ ᱠᱟᱱᱟ, ᱚᱱᱟ ᱫᱚ ᱞᱟᱹᱸᱫᱩᱲ ᱵᱮᱜᱟᱨᱚᱜ ᱠᱟᱱᱟ ᱥᱮ ᱧᱩᱨᱦᱟᱹ ᱵᱮᱜᱟᱨᱚᱜ ᱠᱟᱱᱟ, ᱨᱟᱹᱯᱩᱫᱚᱜ ᱠᱟᱱᱟ᱾ ᱚᱱᱠᱟ ᱱᱩᱭ ᱟᱦᱟᱥ ᱨᱟᱡᱟᱜ ᱨᱟᱡᱚᱥᱴᱤ ᱜᱮ ᱚᱱᱟ ᱫᱚ ᱦᱩᱭᱩᱜ ᱠᱟᱱᱟ᱾ ᱱᱚᱰᱮ ᱵᱚᱱ ᱧᱮᱞ ᱞᱮᱠᱷᱟᱡ ᱫᱚᱥᱟᱨ ᱨᱟᱡᱟ 16 ᱨᱮᱭᱟᱜ 7 ᱠᱷᱚᱱ 9, ᱱᱚᱰᱮ ᱱᱩᱭ ᱫᱚ ᱤᱥᱥᱚᱨ ᱴᱷᱮᱱ ᱜᱚᱲᱚ ᱵᱟᱝ ᱠᱟᱛᱮ ᱩᱱᱤ ᱫᱚ ᱟᱥᱩᱨ ᱨᱮᱱ ᱨᱟᱡᱽ ᱴᱷᱮᱱ ᱠᱷᱚᱱ ᱜᱚᱲᱚᱭ ᱠᱷᱚᱡᱚᱜ ᱠᱟᱱᱟ᱾ ᱵᱚᱱ ᱧᱮᱞᱮᱫ ᱠᱟᱱ ᱱᱚᱣᱟ ᱨᱟᱡᱚᱥᱴᱤ ᱪᱟᱞᱟᱣ ᱥᱮ ᱨᱟᱡᱟ ᱵᱮᱱᱟᱣ ᱠᱟᱛᱮ ᱟᱯᱱᱟᱨ ᱨᱮ ᱵᱷᱚᱨᱥᱟ, ᱟᱯᱱᱟᱨ ᱨᱮ ᱵᱟᱹᱰᱟᱹᱭ ᱦᱤᱡᱩᱜ ᱫᱚ ᱵᱚᱞᱮ ᱢᱤᱫᱴᱮᱱ ᱧᱩᱨᱩᱜ ᱨᱮᱭᱟᱜ ᱪᱤᱱᱦᱟᱹ ᱠᱟᱱᱟ᱾ ᱟᱨ ᱱᱚᱰᱮ ᱠᱷᱟᱹᱴᱤ ᱜᱮᱵᱚᱱ ᱧᱮᱞᱮᱫ ᱠᱟᱱ ᱱᱩᱭ ᱟᱦᱟᱥ ᱨᱟᱡᱟ, ᱱᱩᱭᱟᱜ ᱡᱤᱭᱚᱱ ᱨᱮ, ᱱᱩᱭᱟᱜ ᱢᱚᱱᱮ ᱨᱮᱦᱚᱸ ᱚᱱᱠᱟᱱᱟᱜ ᱠᱚ ᱦᱤᱡᱩᱜ ᱠᱟᱱ᱾ ᱱᱚᱰᱮ ᱢᱮᱱᱮᱫ ᱠᱟᱱᱟ, ᱞᱟᱦᱟ ᱥᱮᱫ ᱟᱦᱟᱥ ᱨᱟᱡᱟ ᱫᱚ ᱟᱭᱢᱟ ᱚᱱᱠᱟᱱᱟᱜ ᱠᱩᱨᱩᱢᱩᱴᱩ ᱠᱮᱫᱟ, ᱮᱴᱟᱜ ᱠᱚ ᱨᱟᱡᱚᱥᱴᱤ ᱥᱚᱸᱜᱮ ᱡᱚᱲᱟᱣ ᱢᱤᱫ ᱠᱟᱛᱮ ᱡᱮᱢᱚᱱᱮ ᱞᱟᱹᱲᱦᱟᱹᱭ ᱟᱨᱮ ᱡᱤᱛᱟᱹᱣ ᱤᱫᱤᱜ᱾ ᱟᱨ ᱵᱚᱱ ᱢᱮᱱ ᱠᱮᱭᱟ ᱱᱚᱰᱮ, ᱱᱩᱭ ᱟᱦᱟᱥ ᱨᱟᱡᱟ ᱫᱚ ᱤᱥᱥᱚᱨ ᱵᱤᱨᱩᱫᱷ ᱜᱮ ᱠᱟᱹᱢᱤ ᱠᱮᱫᱟ ᱡᱟᱣᱜᱮ᱾ ᱢᱮᱛᱟᱜ ᱢᱮ ᱫᱮᱣᱟ ᱥᱮᱣᱟ ᱥᱮ ᱥᱟᱢᱟᱝ ᱟᱜ ᱠᱚ ᱟᱨ ᱮᱢᱟᱱ ᱛᱮᱭᱟᱜ ᱠᱚᱨᱮ ᱦᱚᱸ ᱤᱥᱚᱨᱟᱜ ᱦᱩᱠᱩᱢ ᱞᱮᱠᱟ ᱫᱚ ᱵᱟᱭ ᱥᱮᱱ ᱤᱫᱤ ᱞᱮᱱᱟ᱾ ᱱᱚᱰᱮ ᱵᱚᱱ ᱯᱟᱲᱦᱟᱣ ᱞᱮᱠᱷᱟᱡ ᱫᱚᱥᱟᱨ ᱨᱟᱡᱟ 16 ᱨᱮᱭᱟᱜ 3-4 ᱨᱮ ᱟᱨ ᱤᱱᱟᱹ ᱠᱟᱛᱮ ᱫᱚᱥᱟᱨ ᱵᱤᱵᱚᱨᱚᱱ 28 ᱨᱮᱭᱟᱜ 2-4 ᱨᱮ ᱱᱚᱰᱮ ᱯᱩᱥᱴᱟᱹᱣ ᱛᱮ ᱧᱟᱢᱚᱜ ᱠᱟᱱᱟ ᱡᱮ ᱱᱩᱭ ᱫᱚ ᱵᱟᱞ ᱫᱮᱣᱛᱟ ᱥᱮ ᱩᱱᱤ ᱥᱮᱵᱟᱣᱟᱭ ᱠᱟᱱ ᱛᱟᱦᱮᱸ ᱠᱟᱱᱟ, ᱩᱱᱤᱭᱟᱜ ᱢᱩᱴᱷᱟᱹᱱ ᱠᱚᱭ ᱵᱮᱱᱟᱣᱮᱫ ᱠᱟᱱ ᱛᱟᱦᱮᱸ ᱠᱟᱱᱟ᱾ ᱟᱨ ᱟᱡ ᱨᱮᱱ ᱛᱤᱱᱟᱹᱜ ᱦᱚᱲ ᱠᱚ ᱛᱟᱦᱮᱸ ᱠᱟᱱ ᱩᱱᱠᱩ ᱫᱮᱣᱟ ᱥᱮᱵᱟ ᱦᱚᱪᱚᱭᱮᱫ ᱠᱚ ᱛᱟᱦᱮᱸ ᱠᱟᱱᱟ᱾ ᱤᱱᱟᱹ ᱢᱚᱛᱚ ᱫᱚ ᱵᱟᱝ, ᱵᱤᱪᱠᱚᱢ ᱱᱩᱭ ᱨᱟᱡᱟ ᱫᱚ ᱟᱡ ᱨᱮᱱ ᱦᱚᱯᱚᱱ ᱠᱚᱦᱚᱸ ᱩᱱᱤ ᱦᱚᱸᱭ ᱪᱤᱠᱟᱹᱭᱮᱫ ᱠᱚ ᱛᱟᱦᱮᱸ, ᱥᱮᱸᱜᱮᱞ ᱨᱮ ᱥᱟᱢᱟᱝ ᱮᱫ ᱠᱚ ᱛᱟᱦᱮᱸ ᱠᱟᱱᱟ ᱥᱟᱱᱟᱢ ᱡᱟᱭᱜᱟ ᱨᱮ᱾ ᱟᱨ ᱩᱱᱤ ᱫᱚ ᱪᱮᱫ ᱮ ᱵᱮᱱᱟᱣᱮᱫ ᱠᱟᱱ ᱛᱟᱦᱮᱸ ᱠᱟᱱᱟ? ᱯᱤᱸᱰ ᱠᱚ ᱫᱟᱲᱮ ᱥᱟᱢᱟᱝ ᱞᱟᱹᱜᱤᱫ᱾ ᱟᱫᱚ ᱵᱚᱱ ᱧᱮᱞᱮᱫ ᱠᱟᱱ ᱱᱚᱰᱮ ᱱᱩᱭ ᱨᱟᱡᱟ ᱚᱠᱚᱭ ᱫᱚ ᱵᱚᱱ ᱢᱮᱱ ᱠᱮᱭᱟ ᱢᱤᱫᱴᱮᱱ ᱢᱟᱨᱟᱝ ᱡᱤᱢᱢᱮᱣᱟᱨᱤ ᱥᱮ ᱢᱟᱨᱟᱝ ᱫᱟᱭᱤᱠ, ᱩᱱ ᱢᱟᱨᱟᱝ ᱨᱟᱡᱚᱥᱴᱤ ᱪᱟᱞᱟᱣ ᱞᱟᱹᱜᱤᱫ ᱱᱩᱭ ᱫᱚ ᱟᱭᱟᱜ ᱵᱩᱫᱽ ᱨᱮᱜᱮ ᱴᱮᱦᱟᱰᱚᱜ ᱠᱟᱱᱟ, ᱟᱭᱟᱜ ᱟᱹᱠᱤᱞ ᱨᱮᱜᱮ, ᱟᱨ ᱜᱚᱲᱚᱭ ᱠᱷᱚᱡᱮᱫ ᱠᱟᱱ ᱠᱷᱟᱡ ᱫᱚ ᱮᱴᱟᱜ ᱨᱟᱡᱟ ᱠᱚ ᱥᱟᱶᱛᱮ ᱥᱟᱴ ᱜᱟᱴᱚᱜ ᱠᱟᱱᱟ ᱥᱮ ᱩᱱᱠᱩ ᱥᱟᱶ ᱡᱚᱲᱟᱣ ᱠᱟᱛᱮ ᱞᱟᱹᱲᱦᱟᱹᱭ ᱠᱷᱚᱡᱚᱜ ᱠᱟᱱᱟ᱾ ᱢᱮᱱᱠᱷᱟᱡ ᱵᱚᱱ ᱧᱮᱞ ᱞᱮᱠᱷᱟᱡ ᱨᱟᱡᱟ ᱠᱚᱦᱚᱸ ᱤᱥᱥᱚᱨᱮ ᱵᱷᱚᱨᱥᱟ ᱡᱟᱹᱨᱩᱲ ᱠᱟᱱᱟ, ᱡᱮᱢᱚᱱ ᱤᱥᱥᱚᱨ ᱜᱮ ᱪᱮᱫ ᱮ ᱮᱢ ᱫᱟᱲᱮᱭᱟᱠᱚ, ᱵᱩᱫᱽ ᱟᱹᱠᱤᱞ ᱮ ᱮᱢ ᱫᱟᱲᱮᱭᱟᱠᱚ, ᱫᱟᱲᱮ ᱥᱮ ᱡᱤᱛᱟᱹᱜ ᱞᱟᱹᱜᱤᱫ ᱦᱚᱸᱭ ᱮᱢ ᱫᱟᱲᱮᱭᱟᱠᱚ᱾ ᱢᱮᱱᱮᱫ ᱠᱟᱱᱟ ᱱᱚᱰᱮ ᱱᱩᱭ ᱟᱦᱟᱥ ᱨᱟᱡᱟ ᱫᱚ ᱡᱚᱛᱚ ᱠᱷᱚᱱ ᱵᱟᱹᱲᱤᱡ ᱨᱟᱡᱟ ᱦᱩᱭ ᱠᱟᱱᱟ ᱡᱮᱦᱩᱫᱟ ᱨᱮᱱ, ᱡᱚᱛᱚ ᱠᱷᱚᱱ ᱵᱟᱹᱲᱤᱡ ᱨᱟᱡᱟ ᱦᱩᱭ ᱠᱟᱱᱟ᱾ ᱧᱮᱞ ᱞᱮᱠᱷᱟᱡ ᱵᱚᱱ ᱮᱱᱛᱮ ᱩᱱᱤᱭᱟᱜ ᱚᱠᱛᱮ ᱨᱮᱜᱮ ᱡᱚᱛᱚ ᱞᱮᱠᱟᱱᱟᱜ ᱵᱟᱹᱲᱤᱡᱟᱜ ᱦᱩᱭ ᱠᱟᱱᱟ, ᱥᱟᱱᱟᱢ ᱞᱮᱠᱟᱱᱟᱜ ᱢᱩᱨᱦᱩᱫ ᱥᱮᱣᱟ ᱟᱨ ᱛᱮᱸᱜᱮᱱᱚᱜ ᱠᱚ, ᱥᱟᱢᱟᱝᱚᱜ ᱠᱚ, ᱫᱷᱩᱯ ᱡᱮᱨᱮᱫ ᱟᱜ, ᱯᱤᱸᱰ ᱠᱚ, ᱥᱟᱱᱟᱢ ᱱᱚᱣᱟ ᱠᱚ ᱠᱟᱹᱢᱤ ᱜᱮ ᱪᱤᱠᱟ ᱠᱮᱫᱟ, ᱟᱡ ᱜᱮ ᱯᱩᱨᱟᱹ ᱟᱹᱜᱩ ᱠᱟᱜᱼᱟ᱾ ᱚᱠᱟᱴᱟᱜ ᱫᱚ ᱤᱥᱥᱚᱨ ᱱᱚᱡᱚᱨ ᱨᱮ ᱪᱤᱠᱟ ᱜᱮ ᱚᱱᱟ ᱫᱚ ᱵᱟᱝ ᱴᱷᱤᱠᱟᱜ ᱠᱟᱱ, ᱡᱚᱛᱚ ᱠᱷᱚᱱ ᱵᱟᱹᱲᱤᱡ ᱟᱜ ᱠᱟᱹᱢᱤ ᱠᱟᱱ, ᱚᱱᱟ ᱫᱚ ᱦᱤᱨᱠᱷᱟᱹᱣᱟᱜ ᱠᱟᱹᱢᱤ ᱠᱟᱱ ᱵᱚᱱ ᱢᱮᱱ ᱠᱮ᱾ ᱟᱨ ᱚᱱᱟᱛᱮ ᱱᱩᱭ ᱨᱟᱡᱟ ᱵᱚᱱ ᱢᱮᱱ ᱠᱮ ᱤᱥᱥᱚᱨ ᱱᱚᱡᱚᱨ ᱨᱮᱫᱚ ᱡᱚᱛᱚ ᱠᱷᱚᱱ ᱵᱟᱹᱲᱤᱡ ᱟᱜ, ᱟᱨ ᱤᱥᱥᱚᱨ ᱠᱷᱚᱱ ᱫᱚ ᱜᱷᱟᱧᱮ ᱴᱷᱤᱠ ᱠᱟᱱ ᱛᱟᱦᱮᱱ, ᱟᱡ ᱨᱮᱱ ᱨᱟᱡᱚᱥᱴᱤ ᱨᱮᱱ ᱦᱚᱲ ᱠᱚᱦᱚᱸ ᱪᱤᱠᱟᱹ ᱟᱠᱟᱫ ᱠᱚᱣᱟ, ᱩᱱᱤ ᱫᱚ ᱮᱴᱟᱜ ᱥᱮᱫ ᱟᱹᱭᱩᱨ ᱤᱫᱤ ᱟᱠᱟᱫ ᱠᱚᱣᱟ᱾ ᱟᱨ ᱵᱚᱱ ᱧᱮᱞ ᱞᱮᱠᱷᱟᱡ ᱱᱚᱰᱮ ᱫᱚᱥᱟᱨ ᱨᱟᱡᱟ 16 ᱨᱮᱭᱟᱜ 9 ᱨᱮᱦᱚᱸ ᱯᱟᱲᱦᱟᱣ ᱤᱧ ᱢᱮᱱᱫᱟ ᱱᱟᱥᱮᱭᱟᱜ, ᱤᱱᱟᱹ ᱠᱟᱛᱮ ᱵᱚᱱ ᱯᱩᱥᱴᱟᱹᱣ ᱫᱟᱲᱮᱭᱟᱜᱼᱟ᱾ ᱫᱚᱥᱟᱨ ᱨᱟᱡᱟ 16 ᱨᱮᱭᱟᱜ 9 ᱨᱮ ᱱᱚᱰᱮ ᱱᱚᱝᱠᱟ ᱞᱮᱠᱟᱭ ᱢᱮᱱᱮᱫ ᱠᱟᱱᱟ, ᱢᱮᱱᱫᱟᱭ ᱱᱚᱰᱮ, ᱟᱨ ᱟᱥᱩᱨ ᱨᱮᱱ ᱨᱟᱡᱽ ᱫᱚᱭ ᱟᱸᱡᱚᱢ ᱠᱮᱫ ᱛᱟᱭᱟ, ᱟᱥᱩᱨ ᱨᱮᱱ ᱨᱟᱡᱽ ᱫᱚ ᱫᱟᱢᱮᱥᱮᱠ ᱨᱟᱠᱟᱵ ᱦᱮᱡ ᱮᱱᱛᱮ ᱚᱱᱟᱭ ᱦᱟᱛ ᱠᱮᱫᱟ, ᱟᱨ ᱚᱸᱰᱮᱱ ᱦᱚᱲ ᱠᱚᱫᱚ ᱠᱤᱨ ᱛᱮᱭᱮ ᱪᱟᱞᱚᱱ ᱤᱫᱤ ᱠᱮᱫ ᱠᱚᱣᱟ, ᱟᱨ ᱨᱮᱥᱤᱱ ᱫᱚᱭ ᱜᱚᱡ ᱠᱮᱫᱮᱭᱟ᱾ ᱧᱮᱞᱮᱫ ᱠᱟᱱᱟ ᱵᱚᱱ ᱱᱚᱰᱮ ᱫᱚᱥᱟᱨ ᱨᱟᱡᱟ 16 ᱨᱮᱭᱟᱜ 9 ᱨᱮ ᱩᱱᱤᱧ ᱯᱟᱲᱦᱟᱣ ᱟᱸᱡᱚᱢᱟᱜ ᱵᱚᱱ᱾ ᱟᱨ ᱱᱚᱰᱮ ᱡᱩᱫᱤ ᱡᱟᱦᱟᱸᱭ ᱨᱟᱡᱟ ᱥᱮ ᱟᱢ ᱟᱨ ᱤᱧ ᱥᱟᱶ ᱡᱟᱦᱟᱸᱭ ᱜᱮᱵᱚᱱ ᱢᱮᱱ ᱠᱮ, ᱟᱵᱚ ᱵᱤᱥᱣᱟᱹᱥ ᱵᱚᱱ ᱢᱮᱱ ᱠᱷᱟᱱ ᱤᱥᱥᱚᱨ ᱨᱮ, ᱟᱵᱚᱣᱟᱜ ᱠᱟᱹᱢᱤ ᱠᱚᱜᱮᱭ ᱥᱚᱫᱚᱨᱟ᱾ ᱱᱩᱭ ᱨᱟᱡᱟ ᱤᱥᱥᱚᱨ ᱨᱮ ᱵᱤᱥᱣᱟᱹᱥᱚᱜ ᱵᱟᱹᱜᱤ ᱠᱟᱛᱮ ᱪᱮᱫ ᱪᱤᱠᱟᱹ ᱠᱮᱫᱟ? ᱩᱱᱤ ᱫᱚ ᱟᱭᱟᱜ ᱵᱩᱫ ᱟᱹᱠᱤᱞᱮ ᱴᱮᱦᱟᱰ ᱮᱱᱟ, ᱥᱮ ᱮᱴᱟᱜ ᱨᱟᱡᱟᱣᱟᱜ ᱜᱚᱲᱚᱭ ᱦᱟᱛᱟᱣ ᱠᱮᱫᱟ, ᱟᱨ ᱚᱱᱠᱟ ᱞᱮᱠᱟᱛᱮ ᱟᱭᱟᱜ ᱨᱟᱡᱚᱥᱴᱤ ᱨᱮᱜᱮ ᱩᱱᱤ ᱫᱚ ᱪᱮᱫ ᱪᱤᱠᱟᱹ ᱠᱮᱫᱟ? ᱢᱩᱥᱠᱤᱞᱟᱜ ᱠᱚᱭ ᱟᱹᱜᱩ ᱠᱮᱫᱟ᱾ ᱮᱴᱟᱜ ᱫᱤᱥᱚᱢ ᱥᱚᱸᱜᱮ ᱥᱟᱴᱜᱟᱴ ᱠᱟᱛᱮ ᱮᱴᱟᱜ ᱡᱟᱹᱛᱤ ᱫᱚ ᱦᱟᱛ ᱮ ᱢᱮᱱᱮᱫ ᱠᱟᱱ ᱛᱟᱦᱮᱸ ᱠᱟᱱᱟ, ᱟᱨ ᱚᱱᱠᱟ ᱞᱮᱠᱟᱛᱮ ᱪᱤᱠᱟᱹᱭᱮᱱᱟ, ᱩᱱᱤ ᱟᱡ ᱜᱮ ᱧᱩᱨᱩᱜ ᱥᱮᱫ ᱪᱟᱞᱟᱣ ᱤᱫᱤᱭᱮᱱᱟ᱾ ᱟᱫᱚ ᱵᱚᱱ ᱧᱮᱞᱮᱫ ᱠᱟᱱᱟ ᱡᱮ ᱤᱥᱥᱚᱨ ᱨᱮ ᱵᱷᱚᱨᱥᱟᱜ ᱜᱮ ᱪᱤᱠᱟᱹᱣᱟ ᱵᱷᱟᱹᱜᱤᱭᱟ, ᱢᱟᱱᱣᱟ ᱴᱷᱮᱱ ᱵᱷᱚᱨᱥᱟᱜ ᱠᱷᱚᱱ ᱫᱚ᱾ ᱟᱨ ᱵᱟᱠᱷᱟᱡ ᱫᱚ ᱠᱷᱟᱹᱴᱤ ᱜᱮᱵᱚᱱ ᱪᱤᱠᱟᱹᱜ ᱵᱚᱱ, ᱧᱩᱨᱩᱜ ᱵᱚᱱ᱾ ᱟᱨ ᱚᱱᱟ ᱨᱟᱡᱟᱣᱟᱜ ᱵᱚᱱ ᱧᱮᱞᱮᱫ ᱠᱟᱱ, ᱱᱩᱭ ᱟᱦᱟᱡᱽ ᱨᱟᱡᱟ, ᱩᱱᱤᱭᱟᱜ ᱠᱷᱟᱹᱴᱤ ᱜᱮ ᱚᱱᱟ ᱧᱩᱨᱩᱜ ᱫᱚ ᱦᱩᱭᱮᱱ ᱛᱟᱭᱟ᱾ ᱟᱨ ᱨᱟᱡᱚᱥᱴᱤ ᱦᱚᱸ ᱪᱤᱠᱟᱹ ᱠᱮᱫᱟᱭ, ᱟᱫ ᱠᱮᱫᱟᱭ ᱢᱩᱪᱟᱹᱫ ᱨᱮ᱾ ᱱᱮᱜᱼᱮ ᱱᱤᱭᱟᱹ ᱜᱤᱧ ᱨᱚᱲᱮᱫ ᱠᱟᱱ ᱱᱚᱣᱟ 18 ᱯᱟᱴ ᱨᱮ᱾ ᱟᱫᱚ ᱱᱩᱠᱤᱱ ᱢᱮᱱᱟᱜ ᱠᱤᱱ ᱢᱟᱦᱟᱥᱚᱭ ᱠᱤᱱ ᱦᱚᱸ ᱱᱚᱣᱟ ᱠᱤᱱ ᱡᱳᱨ ᱡᱩᱴᱤᱡ ᱫᱟᱲᱮᱭᱟᱜᱼᱟ᱾ ᱴᱷᱤᱠ ᱜᱮᱭᱟ, ᱟᱹᱰᱤ ᱡᱚᱦᱟᱨ᱾ ᱱᱚᱰᱮ ᱯᱟᱥᱴᱚᱨ ᱴᱷᱮᱱ ᱠᱷᱚᱱ ᱵᱚᱱ ᱟᱸᱡᱚᱢ ᱠᱮᱫᱟ ᱪᱮᱫ ᱞᱮᱠᱟ ᱟᱦᱟᱡᱽ ᱨᱟᱡᱽ ᱴᱷᱮᱱ ᱢᱤᱫᱴᱮᱱ ᱜᱟᱹᱨ ᱦᱤᱡᱩᱜ ᱠᱟᱱᱟ᱾ ᱛᱚ ᱱᱚᱰᱮ ᱵᱚᱱ ᱧᱮᱞᱮᱫ ᱠᱟᱱᱟ ᱡᱮ ᱚᱠᱟᱴᱟᱜ ᱜᱟᱹᱨ ᱩᱱᱤ ᱫᱚ ᱟᱦᱟᱡᱽ ᱨᱟᱡᱟᱣᱟᱜ ᱮᱛᱚᱦᱚᱵ ᱫᱤᱱ ᱠᱚᱨᱮ ᱜᱮ ᱦᱩᱭᱱᱟ᱾ ᱟᱨ ᱜᱟᱹᱨ ᱫᱚ ᱩᱛᱛᱚᱨ ᱠᱷᱚᱱᱟᱜ ᱛᱟᱦᱮᱸ ᱠᱟᱱᱟ, ᱢᱟᱱᱮ ᱩᱛᱛᱚᱨ ᱤᱥᱨᱟᱭᱮᱞ᱾ ᱟᱨ ᱢᱮᱱᱠᱷᱟᱱ ᱱᱚᱰᱮ ᱟᱨᱦᱚᱸᱭ ᱢᱮᱱᱮᱫ ᱠᱟᱱᱟ ᱡᱮ ᱡᱤᱦᱩᱫᱟ ᱫᱚ ᱤᱱᱟᱹ ᱚᱠᱛᱮ ᱨᱮ ᱢᱤᱫᱴᱮᱱ ᱱᱤᱡᱚᱨ ᱟᱠᱟᱱ ᱛᱟᱦᱮᱸ ᱠᱟᱱᱟ ᱞᱟᱹᱲᱦᱟᱹᱭ ᱞᱟᱹᱲᱦᱟᱹᱭ ᱛᱮ᱾ ᱟᱨ ᱤᱱᱟᱹ ᱚᱠᱛᱮ ᱨᱮᱜᱮ ᱤᱥᱨᱟᱭᱮᱞ ᱥᱮ ᱩᱛᱛᱚᱨ ᱤᱥᱨᱟᱭᱮᱞ ᱟᱨ ᱟᱨᱟᱢ ᱨᱮᱱ ᱥᱮ ᱥᱤᱨᱤᱭᱟ ᱚᱠᱟᱴᱟᱜ ᱫᱤᱥᱚᱢ ᱠᱚ ᱢᱮᱛᱟᱜ ᱠᱟᱱ, ᱩᱱᱠᱩ ᱫᱚ ᱢᱤᱞᱟᱹᱣ ᱠᱟᱛᱮ ᱱᱚᱰᱮ ᱡᱤᱦᱩᱫᱟ ᱨᱮᱱ ᱠᱚ ᱛᱩᱞᱩᱡ ᱞᱟᱹᱲᱦᱟᱹᱭ ᱠᱚ ᱦᱤᱡᱩᱜ ᱠᱟᱱᱟ᱾ ᱟᱨ ᱛᱤᱱᱨᱮ ᱡᱤᱦᱩᱫᱟ ᱟᱡᱛᱮ ᱜᱮ ᱱᱤᱡᱚᱨ ᱠᱟᱱ ᱛᱟᱦᱮᱸ ᱠᱟᱱᱟ, ᱟᱨ ᱩᱱᱨᱮ ᱟᱨᱦᱚᱸ ᱮᱴᱟᱜ ᱠᱚ ᱡᱩᱫᱤ ᱞᱟᱹᱲᱦᱟᱹᱭ ᱠᱟᱛᱮ ᱠᱚ ᱦᱮᱡ ᱞᱮᱱᱠᱷᱟᱡ, ᱡᱤᱦᱩᱫᱟ ᱨᱮᱱ ᱦᱚᱲ ᱫᱚᱠᱚ ᱟᱸᱫᱮ ᱥᱟᱞᱮᱜ ᱠᱟᱱᱟ᱾ ᱟᱨ ᱯᱟᱹᱦᱤᱞ ᱛᱮ ᱦᱩᱭᱩᱜ ᱠᱟᱱᱟ, ᱟᱦᱟᱡᱽ ᱫᱚ ᱚᱱᱟ ᱨᱮᱭᱟᱜ ᱪᱮᱫ ᱮ ᱥᱮᱸᱫᱽᱨᱟᱭᱮᱫ ᱠᱟᱱ ᱛᱟᱦᱮᱱᱟᱭ ᱡᱮ ᱚᱱᱟ ᱠᱷᱚᱡ ᱵᱟᱧᱪᱟᱣ ᱥᱮ ᱚᱱᱟ ᱠᱷᱚᱡ ᱪᱮᱫ ᱞᱮᱠᱟᱛᱮᱭ ᱵᱩᱜᱤᱜᱼᱟ᱾ ᱛᱚ ᱱᱚᱰᱮ ᱟᱵᱚ ᱟᱦᱟᱡᱟᱜ ᱚᱠᱟᱴᱟᱜ ᱰᱤᱥᱤᱥᱚᱱ ᱮ ᱦᱟᱛᱟᱣᱮᱫ ᱠᱟᱱ, ᱱᱚᱣᱟ ᱫᱚ ᱟᱹᱰᱤ ᱵᱤᱥᱮᱥ ᱜᱮ ᱧᱮᱞ ᱡᱟᱹᱨᱩᱲ ᱛᱟᱵᱚᱱᱟ᱾ ᱪᱮᱫ ᱛᱟᱦᱮᱸ ᱠᱟᱱᱟ? ᱟᱦᱟᱡᱽ ᱫᱚ ᱢᱤᱫᱴᱮᱱ ᱤᱥᱥᱚᱨ ᱨᱮᱱ ᱦᱚᱲ ᱠᱚ ᱟᱹᱭᱩᱨᱮᱫ ᱠᱚ ᱫᱤᱥᱚᱢ ᱨᱮᱱ ᱛᱟᱦᱮᱸ ᱠᱟᱱ ᱛᱟᱭᱟ, ᱢᱮᱱᱠᱷᱟᱱ ᱩᱱᱤ ᱫᱚ ᱤᱥᱥᱚᱨ ᱨᱮ ᱵᱷᱚᱨᱥᱟᱜ ᱵᱟᱝ ᱠᱟᱛᱮ ᱱᱚᱰᱮ ᱫᱚ ᱩᱱᱤ ᱫᱚ ᱟᱹᱥᱩᱨ ᱨᱮᱱ ᱨᱟᱡᱽ ᱴᱷᱮᱱ ᱯᱟᱴᱷᱟᱣᱱᱟ ᱠᱚᱭ ᱠᱩᱞᱮᱫ ᱠᱚᱣᱟ᱾ ᱟᱨ ᱚᱸᱰᱮ ᱪᱟᱞᱟᱣ ᱠᱟᱛᱮ ᱩᱱᱤ ᱴᱷᱮᱱ ᱮ ᱱᱮᱦᱚᱨᱚᱜ ᱠᱟᱱᱟ, ᱟᱨ ᱱᱮᱦᱚᱨ ᱢᱚᱛᱚᱡ ᱦᱚᱸ ᱵᱟᱝ, ᱩᱱᱤ ᱟᱭᱢᱟ ᱰᱷᱮᱨ ᱥᱚᱱᱟ ᱠᱚᱭ ᱫᱟᱱ ᱟᱭ ᱠᱟᱱᱟ, ᱡᱮᱢᱚᱱ ᱩᱱᱤ ᱨᱟᱡᱟ ᱫᱚ ᱦᱮᱡ ᱠᱟᱛᱮ ᱟᱡ ᱮ ᱜᱚᱲᱚᱣᱟᱭ᱾ ᱛᱚ ᱱᱚᱣᱟ ᱫᱚ ᱩᱱᱤ ᱪᱤᱠᱟ ᱮᱛᱚᱦᱚᱵ ᱨᱮᱱᱟᱜ ᱢᱤᱫᱴᱮᱱ ᱜᱟᱹᱨ ᱠᱟᱱ ᱛᱟᱭᱟ ᱩᱱᱤ ᱞᱟᱹᱜᱤᱫ ᱛᱮ, ᱢᱤᱫᱴᱮᱱ ᱢᱩᱥᱠᱤᱞ ᱰᱤᱥᱤᱥᱚᱱ ᱵᱚᱱ ᱢᱮᱱ ᱫᱟᱲᱮᱭᱟᱜᱼᱟ, ᱢᱩᱥᱠᱤᱞ ᱥᱤᱫᱷᱟᱱᱛᱚ ᱩᱱᱤ ᱦᱟᱛᱟᱣ ᱡᱟᱹᱨᱩᱲᱟᱭ ᱠᱟᱱ ᱛᱟᱦᱮᱸ ᱠᱟᱱᱟ᱾ ᱢᱮᱱᱠᱷᱟᱱ ᱯᱟᱹᱦᱤᱞ ᱪᱮᱛᱟᱱ ᱛᱮᱵᱚᱱ ᱧᱮᱞ ᱞᱮᱠᱷᱟᱡ ᱫᱚ ᱩᱱᱤᱭᱟᱜ ᱪᱤᱠᱟ, ᱩᱱᱤᱭᱟᱜ ᱰᱤᱥᱤᱥᱚᱱ ᱨᱮ ᱵᱷᱟᱹᱜᱤ ᱠᱟᱛᱷᱟ ᱵᱚᱱ ᱢᱮᱱ ᱫᱟᱲᱮᱭᱟᱛᱟᱭᱟ᱾ ᱪᱮᱫᱟᱜ ᱡᱮ ᱛᱤᱱᱨᱮ ᱟᱹᱥᱩᱨ ᱨᱮᱱ ᱨᱟᱡᱽ ᱮ ᱦᱚᱦᱚᱣᱟᱫᱮᱭᱟ, ᱟᱨ ᱦᱚᱦᱚᱣᱟᱫᱮ ᱥᱚᱸᱜᱮ ᱛᱮ ᱟᱹᱥᱩᱨ ᱨᱮᱱ ᱨᱟᱡᱽ ᱦᱮᱡ ᱠᱟᱛᱮ ᱤᱥᱨᱟᱭᱮᱞ ᱥᱚᱸᱜᱮ ᱞᱟᱹᱲᱦᱟᱹᱭᱮᱱᱟ, ᱤᱥᱨᱟᱭᱮᱞ ᱨᱮᱱ ᱠᱚᱭ ᱵᱷᱟᱜᱟᱣ ᱠᱮᱫ ᱠᱚᱣᱟ, ᱟᱨ ᱟᱨᱟᱢ ᱨᱮᱱ ᱠᱚ ᱥᱮ ᱩᱱᱠᱩ ᱥᱤᱨᱤᱭᱟ ᱨᱮᱱ ᱠᱚ ᱛᱩᱞᱩᱡ ᱮ ᱞᱟᱹᱲᱦᱟᱹᱭᱮᱱᱟ, ᱚᱸᱰᱮᱱᱤᱡ ᱨᱟᱡᱽ ᱦᱚᱸᱭ ᱵᱷᱟᱜᱟᱣ ᱠᱮᱫᱮᱭᱟ, ᱚᱸᱰᱮᱱᱤᱡ ᱨᱟᱡᱽ ᱮ ᱜᱚᱡ ᱠᱮᱫᱮᱭᱟ, ᱟᱵᱚ ᱯᱟᱲᱦᱟᱣ ᱨᱮᱵᱚᱱ ᱟᱸᱡᱚᱢ ᱠᱮᱫᱟ᱾ ᱪᱮᱛᱟᱱ ᱛᱮᱵᱚᱱ ᱧᱮᱞ ᱞᱮᱠᱷᱟᱡ ᱡᱤᱦᱩᱫᱟ ᱨᱮᱱ ᱠᱚᱭ ᱵᱟᱧᱪᱟᱣ ᱠᱮᱫ ᱠᱚᱣᱟ, ᱢᱮᱱᱠᱷᱟᱱ ᱞᱟᱛᱟᱨ ᱨᱮ ᱟᱨᱦᱚᱸᱭ ᱢᱮᱱᱮᱫ ᱠᱟᱱᱟ, ᱮᱱ ᱨᱮᱦᱚᱸ ᱟᱦᱟᱥᱟᱜ ᱱᱚᱣᱟ ᱠᱟᱹᱢᱤ ᱨᱮ ᱟᱞᱚᱢ ᱦᱟᱦᱟᱲᱟᱜᱼᱟ, ᱮᱱᱛᱮ ᱟᱦᱟᱥ ᱫᱚ ᱤᱱᱟᱹ ᱚᱠᱛᱮ ᱨᱮᱱ ᱟᱹᱰᱤ ᱵᱟᱹᱲᱤᱡ ᱨᱟᱡᱟᱭ ᱛᱟᱦᱮᱸ ᱠᱟᱱᱟ᱾ ᱛᱚ ᱱᱚᱣᱟ ᱵᱟᱹᱲᱤᱡ ᱦᱚᱛᱮᱛᱮ ᱪᱮᱫ ᱠᱚ ᱩᱱᱤ ᱫᱚ ᱟᱠᱚᱣᱟᱜ ᱜᱷᱟᱨᱚᱸᱡᱽ ᱨᱮ ᱥᱮ ᱟᱠᱚᱣᱟᱜ ᱨᱟᱡᱚᱥᱴᱤ ᱨᱮ ᱪᱮᱫ ᱞᱮᱠᱟᱱ ᱵᱟᱹᱲᱤᱡᱟᱜ ᱩᱱᱤᱭᱟᱜ ᱰᱤᱥᱤᱥᱚᱱ ᱠᱷᱟᱹᱛᱤᱨ ᱛᱮ ᱦᱮᱡ ᱵᱚᱞᱚᱭᱮᱱᱟ, ᱚᱱᱟ ᱫᱚ ᱟᱨᱦᱚᱸ ᱛᱟᱭᱚᱢ ᱥᱮᱫ ᱵᱚᱱ ᱧᱮᱞᱟ᱾ ᱛᱚ ᱱᱤᱭᱟᱹ ᱠᱟᱱ ᱜᱮᱭᱟ ᱱᱤᱭᱟᱹ ᱛᱮᱦᱮᱧᱟᱜ ᱵᱚᱦᱚᱜ ᱠᱟᱛᱷᱟ ᱨᱮᱭᱟᱜ ᱢᱟᱱᱮ ᱛᱮᱫ ᱫᱚ, ᱡᱮ ᱩᱱᱤᱭᱟᱜ ᱰᱤᱥᱤᱥᱚᱱ ᱛᱮ ᱚᱠᱟᱴᱟᱜ ᱩᱱᱤ ᱰᱤᱥᱤᱥᱚᱱᱮ ᱦᱟᱛᱟᱣ ᱠᱮᱫ, ᱤᱥᱥᱚᱨ ᱨᱮ ᱵᱷᱚᱨᱥᱟ ᱵᱟᱝ ᱠᱟᱛᱮ ᱢᱟᱱᱣᱟ ᱡᱟᱹᱛ ᱨᱮ ᱵᱷᱚᱨᱥᱟᱭᱮᱱᱟ᱾ ᱚᱱᱟᱛᱮ ᱩᱱᱤ ᱫᱚ ᱪᱮᱠᱟ ᱟᱠᱚ ᱪᱮᱛᱟᱱ ᱨᱮᱜᱮ ᱜᱟᱹᱨ ᱮ ᱟᱹᱜᱩ ᱠᱮᱫᱟ, ᱢᱩᱦᱤᱢ ᱮ ᱟᱹᱜᱩ ᱟᱫᱮᱨ ᱠᱮᱫᱟ᱾ ᱛᱚ ᱱᱤᱭᱟᱹ ᱠᱟᱱ ᱜᱮᱭᱟ ᱛᱮᱦᱮᱧᱟᱜ ᱤᱧ ᱥᱮᱱᱟᱜ ᱨᱚᱲᱟᱜ ᱫᱚ᱾ ᱟᱹᱰᱤ ᱢᱚᱡᱽ, ᱱᱚᱜᱼᱚᱭ ᱨᱚᱵᱤᱵᱟᱨ ᱦᱤᱞᱳᱜ ᱯᱟᱴ ᱵᱚᱱ ᱪᱮᱫ ᱠᱮᱫ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ ᱥᱚᱢ ᱦᱤᱞᱳᱜ ᱟᱜ ᱯᱟᱴ ᱨᱮ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱠᱩᱨᱩᱢᱩᱴᱩ ᱛᱮᱭᱟᱜ ᱛᱤᱸᱜᱩ ᱫᱟᱨᱟᱢ᱾ ᱟᱫᱚ ᱱᱤᱛᱚᱜ ᱥᱚᱢᱚᱭ ᱮᱢᱟᱭ ᱠᱟᱱᱟ ᱥᱚᱧᱡᱤᱵ ᱢᱟᱦᱟᱥᱚᱭ, ᱩᱱᱤ ᱢᱚᱡᱽ ᱛᱮ ᱞᱟᱹᱭ ᱵᱩᱡᱷᱟᱹᱣ ᱵᱚᱱᱟ᱾ ᱟᱹᱰᱤ ᱡᱚᱦᱟᱨ᱾ ᱱᱚᱸᱰᱮ ᱥᱳᱢᱵᱟᱨᱟᱜ ᱯᱟᱴ ᱵᱚᱱ ᱧᱮᱞᱟ, ᱪᱮᱫ ᱞᱮᱠᱟ ᱠᱩᱨᱩᱢᱩᱴᱩ ᱥᱮ ᱪᱮᱫ ᱠᱩᱨᱩᱢᱩᱴᱩ ᱠᱮᱫᱟ ᱡᱮᱥᱟᱭᱟ ᱱᱟᱵᱤ, ᱡᱟᱦᱟᱱᱟᱜ ᱵᱚᱞᱮ ᱚᱱᱟ ᱠᱩᱨᱩᱢᱩᱴᱩ ᱠᱟᱛᱮ ᱦᱚᱸ ᱵᱟᱭ ᱫᱟᱲᱮᱭᱟᱫᱟ, ᱵᱚᱞᱮ ᱩᱱᱤ ᱟᱦᱟᱥ ᱨᱟᱡᱟ ᱵᱟᱭ ᱨᱚᱠᱟᱣ ᱫᱟᱲᱮᱭᱟᱫᱮᱭᱟ᱾ ᱱᱚᱸᱰᱮ ᱵᱚᱱ ᱧᱮᱞ ᱠᱮᱫᱟ, ᱟᱸᱡᱚᱢ ᱠᱮᱫᱟ ᱵᱚᱱ, ᱵᱚᱞᱮ ᱟᱦᱟᱥ ᱨᱟᱡᱟ ᱫᱚ ᱪᱮᱫ ᱟᱹᱰᱤ ᱵᱟᱹᱲᱤᱡ ᱨᱟᱡᱟᱭ ᱛᱟᱦᱮᱸ ᱠᱟᱱᱟ᱾ ᱡᱟᱦᱩᱫᱤ ᱥᱚᱢᱚᱭ ᱨᱮ ᱡᱚᱛᱚ ᱠᱷᱚᱱ ᱵᱟᱹᱲᱤᱡ ᱨᱟᱡᱟᱢ ᱢᱮᱱ ᱠᱮᱭᱟ, ᱵᱚᱞᱮ ᱚᱠᱚᱭ ᱟᱦᱟᱥ ᱨᱟᱡᱟᱭ ᱛᱟᱦᱮᱸ ᱠᱟᱱᱟ᱾ ᱟᱨ ᱩᱱᱤᱭᱟᱜ ᱟᱜᱟᱨ ᱞᱮᱠᱷᱟᱢ ᱮᱦᱚᱵ ᱞᱮᱱᱠᱷᱟᱱ ᱫᱚ ᱞᱮᱠᱷᱟ ᱛᱮ ᱵᱟᱢ ᱪᱟᱵᱟ ᱫᱟᱲᱮᱭᱟᱜᱼᱟ, ᱤᱱᱟᱹᱜ ᱵᱟᱹᱲᱤᱡ ᱡᱤᱱᱤᱥᱮ ᱟᱭᱟᱜ ᱥᱚᱢᱚᱭ ᱨᱮ ᱤᱭᱟᱹ ᱠᱮᱫᱟ᱾ ᱞᱮᱠᱤᱱ ᱱᱚᱸᱰᱮᱭ ᱢᱮᱱᱫᱟ ᱵᱚᱞᱮ ᱡᱤᱥᱩ ᱢᱟᱹᱥᱤ ᱫᱚᱭ ᱵᱟᱰᱟᱭ ᱠᱟᱱ ᱛᱟᱦᱮᱸᱫ, ᱥᱮ ᱤᱥᱚᱨ ᱵᱟᱵᱟ ᱫᱚᱭ ᱵᱟᱰᱟᱭ ᱠᱟᱱ ᱛᱟᱦᱮᱸᱫ ᱜᱮᱭᱟ ᱵᱚᱞᱮ ᱱᱩᱭ, ᱟᱫᱚ ᱱᱩᱭ, ᱩᱱᱤ ᱤᱥᱚᱨ ᱵᱟᱵᱟ ᱩᱱᱤᱭᱟᱜ ᱱᱚᱣᱟ ᱡᱤᱭᱚᱱ ᱨᱮ ᱱᱚᱣᱟ ᱢᱩᱥᱠᱤᱞ ᱱᱚᱣᱟ ᱞᱟᱹᱜᱤᱫ ᱮ ᱦᱮᱡ ᱦᱚᱪᱚᱣᱟᱜ ᱠᱟᱱ ᱛᱟᱦᱮᱸᱫ, ᱡᱮᱢᱚᱱ ᱩᱱᱤ ᱪᱮᱫ, ᱟᱨ ᱪᱮᱫ ᱠᱟᱛᱮ ᱡᱮᱢᱚᱱ ᱩᱱᱤ ᱤᱥᱚᱨ ᱵᱟᱵᱟ ᱥᱮᱫ ᱦᱤᱡᱩᱜ᱾ ᱞᱮᱠᱤᱱ ᱧᱮᱞ ᱠᱮᱫᱟ ᱵᱚᱞᱮ ᱟᱦᱟᱥ ᱨᱟᱡᱟ ᱫᱚ ᱮᱱᱦᱚᱸ ᱩᱱᱤᱭᱟᱜ ᱚᱱᱟ ᱵᱟᱹᱲᱤᱡ ᱠᱟᱹᱢᱤ ᱫᱚ ᱵᱟᱝ ᱪᱟᱵᱟᱜ ᱠᱟᱱᱟ, ᱟᱨ ᱛᱮ ᱵᱟᱲᱦᱟᱣ ᱤᱫᱤᱜ ᱠᱟᱱᱟ᱾ ᱟᱨ ᱚᱱᱟ ᱛᱤᱨᱮ ᱩᱱᱤ ᱨᱮ ᱚᱱᱟ ᱫᱤᱠᱠᱟᱹᱛ ᱦᱮᱡ ᱮᱱᱟ, ᱩᱱᱠᱩ ᱞᱟᱹᱲᱦᱟᱹᱭ ᱞᱟᱹᱜᱤᱫ, ᱛᱚᱵᱮ ᱩᱱᱤ ᱤᱥᱚᱨ ᱵᱟᱵᱟ ᱴᱷᱮᱱ ᱵᱟᱝ ᱠᱟᱛᱮ ᱩᱱᱤ ᱫᱚ ᱮᱴᱟᱜ ᱦᱚᱲ ᱴᱷᱮᱱ ᱪᱟᱞᱟᱣ ᱮᱱᱟ ᱜᱚᱲᱚ ᱠᱚᱭ ᱞᱟᱹᱜᱤᱫ᱾ ᱱᱚᱰᱮ ᱵᱚᱱ ᱧᱮᱞᱟ, ᱚᱱᱟ ᱤᱭᱟᱹᱛᱮ ᱤᱥᱚᱨ ᱵᱟᱵᱟ ᱫᱚ ᱵᱚᱞᱮ ᱡᱮᱥᱟᱭᱟ ᱱᱟᱵᱤ ᱠᱩᱞ ᱠᱮᱫᱮᱭᱟ ᱟᱦᱟᱥ ᱨᱟᱡᱟ ᱴᱷᱮᱱ᱾ ᱟᱨ ᱟᱦᱟᱥ ᱨᱟᱡᱟ ᱴᱷᱮᱱ ᱠᱩᱞ ᱛᱤᱨᱮ ᱠᱩᱞ ᱠᱮᱫᱮᱭᱟ, ᱩᱱ ᱡᱚᱠᱷᱚᱡ ᱢᱮᱛᱟᱣ ᱫᱮᱭᱟ ᱵᱚᱞᱮ, "ᱟᱢᱨᱮᱱ ᱠᱚᱲᱟ ᱦᱚᱸ ᱤᱫᱤ ᱛᱚᱨᱟᱭᱮᱢ᱾" ᱟᱨ ᱩᱱᱤ ᱨᱮᱱ ᱠᱚᱲᱟ ᱡᱟᱦᱟᱸᱭ ᱡᱮᱥᱟᱭᱟ ᱱᱟᱵᱤ ᱨᱮᱱ ᱠᱚᱲᱟᱭ ᱛᱟᱦᱮᱸ ᱠᱟᱱᱟ, ᱩᱱᱤᱭᱟᱜ ᱧᱩᱛᱩᱢ ᱫᱚ ᱛᱟᱦᱮᱸ ᱠᱟᱱᱟ ᱥᱮᱨ ᱡᱟᱥᱟᱵ᱾ ᱟᱨ ᱩᱱᱤᱭᱟᱜ ᱚᱱᱟ ᱧᱩᱛᱩᱢ ᱨᱮᱜᱮ ᱢᱤᱫᱴᱟᱝ ᱟᱹᱰᱤ ᱢᱟᱨᱟᱝ ᱥᱚᱢᱵᱟᱫ ᱛᱟᱦᱮᱸ ᱠᱟᱱᱟ ᱱᱩᱭ ᱟᱦᱟᱡᱽ ᱨᱟᱡᱟ ᱞᱟᱹᱜᱤᱫ᱾ ᱩᱱᱤᱭᱟᱜ ᱚᱱᱟ ᱧᱩᱛᱩᱢ ᱨᱮᱭᱟᱜ ᱢᱟᱱᱮ ᱫᱚ ᱛᱟᱦᱮᱸ ᱠᱟᱱᱟ ᱵᱚᱞᱮ ᱢᱩᱪᱟᱹᱫ ᱤᱡ, ᱥᱮ ᱡᱟᱦᱟᱸᱭ ᱜᱮ ᱢᱩᱪᱟᱹᱫ ᱤᱡ ᱩᱱᱤᱭ ᱨᱩᱣᱟᱹᱲᱚᱜᱼᱟ᱾ ᱟᱫᱚ ᱛᱤᱨᱮ ᱪᱟᱞᱟᱣᱱᱟ ᱡᱮᱥᱟᱭᱟ ᱱᱟᱵᱤ ᱟᱦᱟᱡᱽ ᱨᱟᱡᱟ ᱴᱷᱮᱱ ᱟᱨᱮ ᱞᱟᱹᱭ ᱟᱫᱮᱭᱟ ᱵᱚᱞᱮ ᱱᱚᱣᱟ ᱠᱚ ᱠᱟᱛᱷᱟ᱾ ᱤᱱᱟᱹ ᱠᱟᱛᱮ ᱟᱫᱚ ᱩᱱᱤ ᱫᱚ ᱚᱱᱟ ᱤᱭᱟᱹ ᱜᱮ ᱛᱟᱦᱮᱸ ᱠᱟᱱ ᱛᱟᱭᱟ ᱵᱚᱞᱮ, ᱪᱟᱦᱮ ᱟᱢ ᱫᱚ ᱤᱥᱚᱨ ᱵᱟᱵᱟ ᱴᱷᱮᱱ ᱜᱚᱲᱚ ᱦᱟᱛᱟᱣ ᱢᱮ, ᱟᱨ ᱤᱱᱟᱹ ᱠᱟᱛᱮ ᱛᱤᱱᱟᱹᱜ ᱟᱢᱟᱜ ᱯᱟᱯ ᱥᱮ ᱛᱤᱱᱟᱹᱜ ᱟᱢ ᱠᱟᱹᱭ ᱠᱟᱫᱟ, ᱚᱱᱟ ᱞᱟᱹᱜᱤᱫ ᱢᱟᱯᱷᱤ ᱠᱚᱭ ᱢᱮ ᱤᱥᱚᱨ ᱵᱟᱵᱟ ᱴᱷᱮᱱ ᱠᱷᱚᱡ, ᱤᱱᱟᱹ ᱠᱟᱛᱮ ᱨᱩᱣᱟᱹᱲᱚᱜ ᱢᱮ᱾ ᱡᱟᱦᱟᱸ ᱩᱱᱤ ᱡᱮᱥᱟᱭᱟ ᱱᱟᱵᱤ ᱨᱮᱭᱟᱜ ᱜᱤᱫᱽᱨᱟᱹᱣᱟᱜ ᱧᱩᱛᱩᱢ ᱞᱮᱠᱟ ᱤᱭᱟᱹ ᱢᱤᱫᱴᱟᱝ ᱪᱮᱫ ᱞᱮᱠᱟ ᱩᱱᱤᱭᱟᱜ ᱥᱚᱢᱵᱟᱫ ᱚᱱᱟ ᱠᱚ ᱦᱮᱡ ᱮᱱᱟ, ᱚᱱᱟ ᱵᱚᱞᱮ ᱡᱤᱥᱩ ᱢᱟᱹᱥᱤ ᱩᱱᱤ ᱞᱟᱹᱭᱟᱭ ᱠᱟᱱ ᱛᱟᱦᱮᱸᱜᱼᱟ ᱵᱚᱞᱮ᱾ ᱞᱮᱠᱤᱱ ᱱᱩᱭ ᱫᱚ ᱮᱱᱨᱮᱦᱚᱸ ᱡᱮᱥᱟᱭᱟ ᱱᱟᱵᱤ ᱫᱚᱭ ᱢᱮᱛᱟ ᱫᱮᱭᱟ ᱵᱚᱞᱮ, ᱟᱢᱟᱜ ᱠᱟᱱᱟ ᱱᱚᱣᱟ, ᱟᱢ ᱪᱮᱫ ᱞᱮᱠᱟᱢ ᱦᱩᱫᱤᱥᱟ ᱚᱱᱟ ᱫᱚ ᱟᱢᱟᱜ ᱩᱯᱚᱨ ᱠᱟᱱᱟ, ᱤᱧ ᱞᱮᱠᱤᱱ ᱱᱚᱣᱟ ᱦᱚᱨᱤᱧ ᱩᱫᱩᱜ ᱟᱫ ᱢᱮᱭᱟ ᱵᱚᱞᱮ ᱪᱮᱫ ᱞᱮᱠᱟᱛᱮ ᱟᱢ ᱤᱥᱚᱨ ᱵᱟᱵᱟ ᱴᱷᱮᱱ ᱥᱩᱨ ᱛᱮᱢ ᱦᱤᱡᱩᱜᱼᱟ᱾ ᱞᱮᱠᱤᱱ ᱮᱱᱨᱮᱦᱚᱸ ᱱᱩᱭ ᱟᱦᱟᱡᱽ ᱨᱟᱡᱟ ᱫᱚ ᱵᱟᱭ ᱨᱩᱣᱟᱹᱲ ᱞᱮᱱᱟ, ᱥᱮ ᱩᱱᱤ ᱫᱚ ᱡᱤᱥᱩ ᱢᱟᱹᱥᱤ ᱥᱮ ᱤᱥᱚᱨ ᱵᱟᱵᱟ ᱴᱷᱮᱡ ᱫᱚ ᱵᱟᱭ ᱵᱤᱥᱣᱟᱹᱥ ᱞᱮᱱᱟ᱾ ᱩᱱᱤ ᱫᱚ ᱮᱴᱟᱜ ᱦᱚᱲ ᱴᱷᱮᱡ ᱜᱮ ᱵᱤᱥᱣᱟᱹᱥ ᱟᱠᱟᱱ ᱛᱟᱦᱮᱸᱫ, ᱥᱮ ᱵᱟᱜᱟᱞ ᱨᱮᱱ ᱡᱟᱦᱟᱸᱭ ᱨᱟᱡᱟ ᱠᱚ ᱛᱟᱦᱮᱸ ᱠᱟᱱᱟ ᱩᱱᱠᱩ ᱴᱷᱮᱡ ᱵᱤᱥᱣᱟᱹᱥ ᱠᱟᱛᱮ ᱩᱱᱠᱩ ᱥᱟᱶᱛᱮ ᱞᱟᱹᱲᱦᱟᱹᱭ ᱮ ᱠᱷᱚᱡᱚᱜ ᱠᱟᱱ ᱛᱟᱦᱮᱸᱫ, ᱩᱱᱠᱩ ᱥᱚᱸᱜᱮ ᱥᱮ ᱵᱚᱞᱮ ᱟᱡ ᱜᱚᱲᱚ ᱞᱟᱹᱜᱤᱫ ᱠᱷᱚᱡᱚᱜ ᱠᱟᱱ ᱛᱟᱦᱮᱸᱫ ᱩᱱᱠᱩ ᱴᱷᱮᱡ ᱠᱷᱚᱡ᱾ ᱞᱮᱠᱤᱱ ᱱᱚᱰᱮ ᱚᱱᱟᱜᱮ ᱞᱟᱹᱭ ᱟᱵᱚᱱ ᱠᱟᱱᱟ ᱵᱚᱞᱮ ᱟᱵᱚ ᱥᱳᱢᱵᱟᱨᱟᱜ ᱯᱟᱴ ᱨᱮᱫᱚ ᱵᱚᱞᱮ ᱡᱚᱛᱚ ᱠᱷᱚᱡ ᱠᱷᱟᱥ ᱟᱵᱚᱣᱟᱜ ᱡᱤᱵᱚᱱ ᱨᱮᱫᱚ ᱠᱟᱱᱟ ᱤᱥᱚᱨ ᱵᱟᱵᱟ᱾ ᱟᱵᱚ ᱩᱱᱤ ᱨᱮ ᱵᱤᱥᱣᱟᱹᱥᱚᱜ ᱡᱟᱹᱨᱩᱲ ᱠᱟᱱᱟ᱾ ᱪᱟᱦᱮ ᱟᱢ ᱛᱤᱱᱟᱹᱜ ᱢᱟᱨᱟᱝ ᱨᱟᱡᱟ ᱠᱟᱱᱟᱢ, ᱞᱮᱠᱤᱱ ᱟᱢ ᱫᱚ ᱤᱥᱚᱨ ᱵᱟᱵᱟᱣᱟᱜ ᱡᱟᱹᱨᱩᱨᱟᱛ ᱦᱩᱭᱩᱜ ᱜᱮᱭᱟ᱾ ᱪᱟᱦᱮ ᱟᱢ ᱴᱷᱮᱡ ᱡᱚᱛᱚ ᱥᱚᱢᱯᱚᱛᱤ ᱢᱮᱱᱟᱜᱼᱟ, ᱞᱮᱠᱤᱱ ᱟᱜᱟᱨ ᱟᱢ ᱤᱥᱚᱨ ᱵᱟᱵᱟ ᱨᱮ ᱵᱟᱢ ᱵᱤᱥᱣᱟᱹᱥᱚᱜ ᱠᱟᱱ ᱠᱷᱟᱡ, ᱟᱢ ᱫᱚ ᱪᱤᱞᱤ ᱦᱚᱸ ᱵᱟᱝ ᱠᱟᱱᱟᱢ᱾ ᱱᱚᱣᱟ ᱥᱟᱵᱟᱛ ᱥᱠᱩᱞ ᱯᱟᱴ ᱛᱮ ᱥᱳᱢᱵᱟᱨ ᱦᱤᱞᱳᱜ ᱟᱨ ᱚᱱᱟᱛᱮ ᱞᱟᱹᱭ ᱟᱵᱚᱱ ᱠᱟᱱᱟ, ᱟᱵᱚ ᱫᱚ ᱡᱤᱥᱩ ᱢᱟᱹᱥᱤ ᱨᱮ ᱥᱮ ᱤᱥᱚᱨ ᱵᱟᱵᱟ ᱨᱮ ᱯᱟᱹᱛᱭᱟᱹᱣ ᱡᱟᱹᱨᱩᱲ ᱠᱟᱱᱟ, ᱟᱨ ᱩᱱᱤ ᱦᱚᱨᱮ ᱩᱫᱩᱜ ᱟᱵᱚᱱᱟ, ᱟᱨ ᱩᱱᱤ ᱴᱷᱮᱡ ᱵᱚᱱ ᱥᱩᱨ ᱥᱮᱴᱮᱨ ᱫᱟᱲᱮᱭᱟᱜᱼᱟ᱾ ᱵᱚᱭᱦᱟ ᱥᱚᱧᱡᱤᱵ ᱟᱹᱰᱤ ᱢᱚᱡᱽ ᱮ ᱞᱟᱹᱭᱟᱫ ᱵᱚᱱᱟ᱾ ᱥᱟᱹᱨᱤᱜᱮ ᱟᱵᱚ ᱢᱟᱱᱣᱟ ᱛᱤᱱᱟᱹᱜ ᱵᱟᱹᱲᱤᱡ ᱵᱚᱱ ᱠᱟᱹᱢᱤᱭᱮᱫ ᱠᱟᱱ, ᱤᱥᱚᱨ ᱫᱚ ᱮᱱᱦᱚᱸ ᱥᱚᱢᱚᱭ, ᱟᱹᱛ, ᱚᱯᱥᱚᱨ ᱠᱚ ᱮᱢᱟ ᱵᱚᱱ ᱠᱟᱱ, ᱡᱮᱢᱚᱱ ᱢᱚᱱᱮ ᱵᱚᱱ ᱟᱹᱪᱩᱨ ᱫᱟᱲᱮᱭᱟᱜ᱾ ᱱᱚᱰᱮ ᱟᱦᱟᱥ ᱨᱟᱡᱟ ᱴᱷᱮᱱ ᱦᱚᱸ ᱚᱱᱠᱟᱜᱮ ᱡᱮᱥᱟᱭᱟ ᱱᱟᱵᱤ ᱦᱚᱛᱮᱛᱮ ᱚᱱᱠᱟᱱᱟᱜ ᱥᱚᱢᱵᱟᱫ ᱥᱮᱴᱮᱨᱚᱜ ᱠᱟᱱᱟ, ᱡᱮᱢᱚᱱ ᱟᱦᱟᱥ ᱨᱟᱡᱟ ᱦᱚᱸ ᱢᱤᱫᱴᱮᱱ ᱚᱱᱠᱟᱱᱟᱜ ᱟᱹᱛ ᱮ ᱧᱟᱢ ᱫᱟᱲᱮᱭᱟᱜ᱾ ᱡᱟᱵᱠᱤ ᱵᱚᱱ ᱧᱮᱞᱮᱫ ᱠᱟᱱ ᱜᱷᱟᱱᱮ ᱜᱷᱟᱹᱲᱤᱡ ᱩᱱᱤ ᱫᱚ ᱵᱟᱹᱲᱤᱡ ᱮ ᱠᱟᱹᱢᱤᱭᱮᱫ ᱠᱟᱱ, ᱮᱱ ᱨᱮᱦᱚᱸ ᱤᱥᱥᱚᱨ ᱫᱚ ᱟᱹᱛ ᱠᱚᱭ ᱮᱢ ᱤᱫᱤᱭᱟᱭ ᱠᱟᱱᱟ᱾ ᱡᱮᱞᱮᱠᱟ ᱡᱮᱥᱮ ᱨᱮᱱ ᱠᱚᱲᱟ ᱦᱚᱸᱭ ᱤᱫᱤ ᱛᱚᱨᱟᱭᱮᱫᱮ ᱠᱟᱱᱟ, ᱩᱱᱤᱭᱟᱜ ᱢᱟᱱᱮ ᱚᱱᱮ ᱦᱩᱭᱩᱜ ᱠᱟᱱ ᱵᱚᱞᱮ ᱟᱹᱜᱩ ᱨᱩᱣᱟᱹᱲ ᱥᱮ ᱦᱮᱡ ᱨᱩᱣᱟᱹᱲ, ᱦᱮᱸ, ᱥᱟᱨᱮᱡ ᱠᱟᱱ ᱠᱚ ᱥᱮ ᱚᱠᱚᱭ ᱠᱚ ᱢᱮᱱᱟᱜ ᱠᱚ ᱛᱷᱚᱲᱟ ᱜᱟᱱ ᱠᱚ ᱥᱟᱨᱮᱡ ᱟᱠᱟᱱ ᱩᱱᱠᱩ ᱦᱚᱲ ᱟᱹᱜᱩ ᱨᱩᱣᱟᱹᱲ ᱵᱚᱱ ᱧᱮᱞᱮᱫ ᱠᱟᱱᱟ᱾ ᱚᱱᱠᱟ ᱞᱮᱠᱟ ᱫᱷᱟᱨᱟ ᱛᱮᱦᱚᱸ ᱤᱥᱥᱚᱨ ᱫᱚ ᱥᱚᱢᱵᱟᱫᱮ ᱥᱮᱴᱮᱨᱮᱫ ᱠᱟᱱᱟ ᱟᱦᱟᱥ ᱨᱟᱡᱟ ᱴᱷᱮᱱ᱾ ᱢᱮᱱᱠᱷᱟᱱ ᱟᱦᱟᱥ ᱨᱟᱡᱟ ᱫᱚ ᱩᱱᱠᱩᱱᱟᱜ ᱟᱹᱛ ᱟᱥᱚᱞ ᱧᱟᱢ ᱠᱟᱛᱮ ᱦᱚᱸ ᱩᱱᱤ ᱫᱚ ᱪᱤᱠᱟᱭᱱᱟ? ᱵᱟᱭ ᱢᱚᱱᱮᱭᱮᱫᱟ᱾ ᱢᱩᱪᱟᱹᱫ ᱨᱮᱫᱚ ᱩᱱᱤᱭᱟᱜ ᱯᱷᱟᱭᱥᱞᱟ ᱥᱮ ᱩᱱᱤᱭᱟᱜ ᱜᱮ ᱯᱷᱟᱭᱥᱞᱟ ᱫᱚ ᱛᱟᱦᱮᱸ ᱠᱟᱱᱟ ᱦᱤᱡᱩᱜ ᱨᱮᱭᱟᱜ ᱥᱮ ᱵᱟᱝ ᱦᱤᱡᱩᱜ ᱨᱮᱭᱟᱜ᱾ ᱢᱮᱱᱠᱷᱟᱱ ᱤᱥᱥᱚᱨ ᱫᱚ ᱡᱟᱣᱜᱮ ᱟᱹᱛ ᱮ ᱮᱢᱟᱫᱮᱭᱟ᱾ ᱱᱚᱣᱟ ᱜᱮᱵᱚᱱ ᱪᱮᱫ ᱮᱫᱟ ᱛᱮᱦᱮᱧ, ᱵᱚᱞᱮ ᱟᱢ ᱟᱨ ᱤᱧ ᱦᱚᱸ ᱤᱥᱥᱚᱨ ᱫᱚ ᱟᱹᱛ ᱮ ᱮᱢᱟᱵᱚᱱ ᱠᱟᱱ ᱜᱮᱭᱟ᱾ ᱥᱚᱥᱛᱚᱨ ᱨᱮᱭᱟᱜ ᱠᱟᱛᱷᱟ ᱦᱚᱛᱮ ᱛᱮ ᱟᱭᱢᱟ ᱡᱚᱠᱷᱮᱡ ᱫᱚ ᱥᱚᱱᱚᱛ ᱡᱤᱣᱟᱜ ᱚᱱᱟ ᱦᱩᱰᱤᱧ ᱟᱲᱟᱝ ᱟᱵᱚ ᱴᱷᱮᱱ ᱦᱤᱡᱩᱜ ᱠᱟᱱᱟ, ᱵᱤᱪᱷᱱᱟᱹᱣ ᱫᱟᱲᱮᱭᱟᱜ ᱠᱟᱱ ᱜᱮᱭᱟᱵᱚᱱ ᱪᱮᱫ ᱵᱚᱱ ᱵᱟᱹᱲᱤᱡ ᱠᱟᱱᱟ ᱥᱮᱵᱚᱱ ᱵᱷᱩᱞᱮᱫ ᱠᱟᱱᱟ᱾ ᱟᱨ ᱤᱱᱟᱹ ᱠᱟᱛᱮ ᱵᱚᱱ ᱧᱮᱞ ᱠᱮᱭᱟ ᱱᱚᱰᱮ ᱟᱦᱟᱥ ᱨᱟᱡᱟ ᱫᱚ ᱤᱥᱥᱚᱨ ᱨᱮᱫᱚ ᱵᱟᱭ ᱴᱮᱦᱟᱰ ᱞᱮᱱᱟ᱾ ᱱᱚᱣᱟ ᱦᱚᱸᱭ ᱞᱟᱹᱭᱟᱫ ᱵᱚᱱᱟ ᱵᱚᱭᱦᱟ ᱥᱚᱧᱡᱤᱵ, ᱡᱮ ᱟᱦᱟᱥ ᱨᱟᱡᱟ ᱫᱚ ᱡᱟᱣᱜᱮ ᱩᱱᱤ ᱫᱚ ᱟᱰᱮ ᱯᱟᱥᱮ ᱨᱟᱡᱚᱥᱴᱤ ᱨᱮᱱ ᱨᱟᱡᱟ ᱚᱠᱚᱭ ᱠᱚ ᱛᱟᱦᱮᱸ ᱠᱟᱱᱟ ᱩᱱᱠᱩ ᱥᱟᱶᱛᱮ ᱠᱩᱨᱩᱢᱩᱴᱩ ᱠᱮᱫᱟ ᱢᱤᱞᱟᱹᱣ ᱠᱟᱛᱮ ᱡᱮᱢᱚᱱ ᱞᱟᱹᱲᱦᱟᱹᱭ᱾ ᱢᱮᱱᱠᱷᱟᱱ ᱥᱚᱥᱛᱚᱨ ᱫᱚ ᱱᱚᱣᱟ ᱜᱮ ᱯᱩᱥᱴᱟᱹᱣ ᱛᱮ ᱢᱮᱛᱟ ᱵᱚᱱ ᱠᱟᱱᱟ, ᱡᱮᱢᱚᱱ ᱟᱞᱚᱵᱚᱱ ᱦᱤᱨᱞᱟᱹᱜ ᱢᱟ ᱢᱟᱱᱣᱟ ᱠᱚ ᱴᱷᱮᱱ ᱫᱚ, ᱵᱤᱪᱠᱚᱢ ᱤᱥᱥᱚᱨ ᱴᱷᱮᱱ ᱜᱮᱵᱚᱱ ᱴᱮᱦᱟᱰᱚᱜ ᱢᱟ, ᱵᱷᱚᱨᱥᱟᱜ ᱢᱟᱵᱚᱱ᱾ ᱱᱚᱜᱼᱚ ᱱᱟ ᱠᱚ ᱟᱭᱢᱟ ᱪᱮᱪᱮᱫᱟᱜ ᱠᱟᱱᱟ᱾ ᱟᱨ ᱯᱟᱥᱮᱡ ᱛᱮᱦᱮᱧᱟᱜ ᱚᱠᱛᱮ ᱨᱮᱦᱚᱸ, ᱱᱚᱣᱟ ᱚᱠᱛᱮ ᱨᱮᱦᱚᱸ ᱡᱟᱦᱟᱸ ᱛᱤᱱ ᱨᱮ ᱟᱵᱚᱣᱟᱜ ᱡᱤᱭᱚᱱ ᱨᱮ ᱢᱩᱥᱠᱤᱞ ᱠᱚ ᱦᱤᱡᱩᱜ, ᱛᱚᱵᱮ ᱚᱠᱚᱭ ᱴᱷᱮᱱ ᱵᱚᱱ ᱦᱤᱨᱞᱟᱹᱜᱼᱟ? ᱟᱵᱚ ᱫᱚ ᱱᱩᱭ ᱨᱟᱡᱟᱣᱟᱜ ᱜᱷᱚᱴᱱᱟ ᱧᱮᱞ ᱠᱟᱛᱮ ᱥᱮ ᱩᱱᱤᱭᱟᱜ ᱡᱤᱭᱚᱱ ᱧᱮᱞ ᱠᱟᱛᱮ ᱱᱚᱣᱟ ᱜᱮᱵᱚᱱ ᱪᱮᱫ ᱢᱟ ᱡᱮ ᱟᱵᱚ ᱦᱤᱨᱞᱟᱹᱜ ᱡᱟᱹᱨᱩᱲ ᱠᱟᱱᱟ ᱚᱠᱚᱭ ᱴᱷᱮᱱ? ᱤᱥᱥᱚᱨ ᱴᱷᱮᱱ᱾ ᱟᱨ ᱩᱱᱤ ᱴᱷᱮᱱ ᱜᱮ ᱦᱮᱡ ᱨᱩᱣᱟᱹᱲᱚᱜ ᱡᱟᱹᱨᱩᱲ ᱠᱟᱱ ᱛᱟᱵᱚᱱᱟ᱾ ᱛᱤᱱᱟᱹᱜ ᱨᱮᱵᱚᱱ ᱵᱷᱩᱞᱮᱫ ᱠᱟᱱᱟ ᱥᱮᱵᱚᱱ ᱤᱥᱥᱚᱨ ᱵᱚᱱ ᱱᱤᱦᱟᱹᱛ ᱫᱮ ᱠᱟᱱ ᱠᱷᱟᱡ, ᱩᱱᱤ ᱟᱹᱛ ᱮ ᱮᱢᱟ ᱵᱚᱱ ᱠᱟᱱᱟ, ᱢᱚᱱᱮ ᱟᱹᱪᱩᱨ ᱡᱟᱹᱨᱩᱲ ᱠᱟᱱ ᱛᱟᱵᱚᱱᱟ ᱩᱱᱤ ᱴᱷᱮᱱ ᱦᱮᱡ ᱨᱩᱣᱟᱹᱲᱚᱜ ᱞᱟᱹᱜᱤᱫ᱾ ᱟᱨ ᱚᱱᱟᱛᱮ ᱢᱮᱱᱮᱫ ᱠᱟᱱᱟ ᱱᱚᱰᱮ, ᱚᱱᱮ ᱵᱚᱱ ᱯᱟᱲᱦᱟᱣ ᱠᱮᱫ ᱦᱟᱹᱴᱤᱧ ᱠᱟᱹᱞᱤ ᱨᱮᱜᱮ, ᱮᱦᱚᱵ ᱨᱮᱜᱮ ᱟᱹᱰᱤ ᱢᱚᱡᱽ ᱛᱮ ᱞᱟᱹᱭ ᱵᱚᱱ ᱠᱟᱱᱟ, ᱟᱵᱚᱣᱟᱜ ᱵᱤᱥᱣᱟᱹᱥ ᱢᱮᱱᱟᱜ ᱠᱷᱟᱡ ᱮᱸᱰᱮᱠᱷᱟᱱ ᱟᱵᱚ ᱪᱤᱠᱟᱹᱜ ᱵᱚᱱ? ᱚᱸᱰᱮ ᱵᱚᱱ ᱴᱟᱨᱦᱟᱜᱼᱟ, ᱦᱮᱸ ᱥᱮ ᱵᱟᱝ? ᱵᱤᱥᱣᱟᱹᱥ ᱦᱩᱭᱩᱜ ᱡᱟᱹᱨᱩᱲ ᱠᱟᱱ ᱜᱮᱭᱟ᱾ ᱟᱨ ᱵᱤᱥᱣᱟᱹᱥ ᱢᱮᱱᱟᱜ ᱠᱷᱟᱡ ᱛᱚᱵᱮ ᱟᱵᱚᱣᱟᱜ ᱠᱟᱹᱢᱤ ᱜᱮ ᱚᱱᱟ ᱫᱚ ᱵᱤᱥᱣᱟᱹᱥ ᱫᱚᱭ ᱩᱫᱩᱜ ᱫᱟᱲᱮᱭᱟᱜᱼᱟ᱾ ᱟᱫᱚ ᱱᱮᱜᱼᱮ ᱱᱤᱭᱟᱹ ᱜᱮ ᱡᱩᱴᱤᱡ ᱤᱧ ᱢᱮᱱᱮᱫ ᱠᱟᱱ ᱱᱚᱣᱟ ᱨᱮ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ ᱢᱚᱝᱜᱚᱞ ᱵᱟᱨ ᱦᱤᱞᱳᱜ ᱯᱟᱴ ᱨᱮ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱮᱴᱟᱜᱟᱜ ᱟᱹᱛ᱾ ᱟᱨ ᱱᱤᱛᱚᱜ ᱟᱵᱚᱨᱮᱱ ᱢᱟᱦᱟᱥᱚᱭ ᱱᱚᱰᱮ ᱫᱩᱲᱩᱵ ᱠᱟᱱ ᱡᱩᱱᱟᱹᱥ ᱵᱚᱱ ᱱᱮᱦᱚᱨᱟᱭ ᱠᱟᱱᱟ ᱢᱚᱡᱽ ᱛᱮ ᱞᱟᱹᱭ ᱟᱸᱡᱚᱢ ᱵᱚᱱᱟ᱾ ᱟᱹᱰᱤ ᱡᱚᱦᱟᱨ᱾ ᱛᱚ ᱱᱚᱰᱮ ᱢᱮᱱᱮᱫ ᱠᱟᱱᱟ ᱮᱴᱟᱜᱟᱜ ᱟᱹᱛ᱾ ᱛᱚ ᱢᱤᱫᱴᱮᱱ ᱮᱴᱟᱜᱟᱜ ᱟᱹᱛ ᱥᱮ ᱥᱩᱡᱳᱜᱽ ᱚᱠᱟ ᱫᱚ ᱟᱦᱟᱥ ᱮ ᱮᱢ ᱦᱚᱪᱚᱜ ᱠᱟᱱᱟ ᱪᱮᱫ ᱞᱮᱠᱟ ᱟᱵᱚ ᱞᱟᱦᱟ ᱛᱮᱵᱚᱱ ᱧᱮᱞ ᱤᱫᱤ ᱠᱮᱫᱟ, ᱟᱦᱟᱡᱽ ᱫᱚ ᱢᱤᱫᱴᱮᱱ ᱥᱤᱫᱽᱫᱷᱟᱱᱛᱚᱭ ᱦᱟᱛᱟᱣ ᱠᱮᱫᱟ᱾ ᱟᱨ ᱚᱱᱟ ᱥᱤᱫᱽᱫᱷᱟᱱᱛᱚ ᱫᱚ ᱪᱮᱫ ᱛᱟᱦᱮᱸ ᱠᱟᱱᱟ? ᱢᱤᱫᱴᱮᱱ ᱤᱥᱥᱚᱨ ᱡᱟᱭᱡᱩᱜᱽ ᱨᱮᱱ ᱨᱟᱡᱟ ᱩᱱᱤ ᱴᱷᱮᱱ ᱵᱟᱹᱜᱤᱭᱟᱛᱮ ᱚᱠᱚᱭᱴᱟᱜ ᱢᱟᱱᱣᱟ ᱡᱟᱹᱛ ᱨᱮᱱ ᱨᱟᱡᱟ ᱩᱱᱤ ᱴᱷᱮᱱ ᱴᱮᱦᱟᱰᱚᱜ ᱠᱟᱱᱟ᱾ ᱟᱨ ᱵᱚᱱ ᱧᱮᱞ ᱠᱮᱫᱟ ᱡᱮ ᱡᱤᱥᱟᱭᱟ ᱫᱚ ᱤᱥᱥᱚᱨ ᱦᱚᱛᱮᱛᱮ ᱠᱩᱞ ᱚᱪᱚᱜ ᱠᱟᱱᱟ, ᱡᱮᱢᱚᱱ ᱚᱠᱟ ᱡᱟᱭᱜᱟ ᱨᱮ ᱴᱮᱦᱟᱰᱚᱜ ᱡᱟᱹᱨᱩᱲ, ᱚᱠᱚᱭ ᱴᱷᱮᱱ ᱵᱷᱚᱨᱥᱟᱜ ᱡᱟᱹᱨᱩᱲ, ᱩᱱᱤ ᱴᱷᱮᱱ ᱜᱮ ᱵᱷᱚᱨᱥᱟᱜ, ᱢᱟᱱᱣᱟ ᱡᱟᱹᱛ ᱨᱮ ᱟᱞᱚ ᱴᱮᱦᱟᱰᱚᱜ ᱞᱟᱹᱜᱤᱫ ᱛᱮ᱾ ᱢᱮᱱᱠᱷᱟᱱ ᱱᱚᱰᱮ ᱢᱮᱱᱮᱫ ᱠᱟᱱᱟ ᱡᱮ ᱟᱦᱟᱡᱽ ᱫᱚ ᱵᱤᱥᱣᱟᱹᱥᱚᱜ ᱞᱟᱹᱜᱤᱫ ᱥᱮ ᱤᱥᱥᱚᱨ ᱨᱮ ᱯᱟᱹᱛᱭᱟᱹᱣ ᱞᱟᱹᱜᱤᱫ ᱚᱠᱟᱴᱟᱜ ᱡᱤᱥᱟᱭᱟ ᱦᱚᱛᱮ ᱛᱮ ᱢᱮᱱ ᱚᱪᱚᱜ ᱠᱟᱱ, ᱚᱱᱟ ᱫᱚ ᱟᱦᱟᱡᱽ ᱵᱟᱭ ᱞᱩᱛᱩᱨ ᱫᱟᱜ ᱛᱟᱭᱟ᱾ ᱟᱨ ᱚᱱᱟᱛᱮ ᱱᱚᱰᱮ ᱤᱥᱥᱚᱨ ᱫᱚ ᱮᱱᱦᱚᱸ ᱤᱥᱥᱚᱨᱟᱜ ᱢᱤᱫᱴᱮᱱ ᱱᱚᱰᱮ ᱟᱹᱰᱤ ᱫᱟᱭᱟ ᱵᱚᱱ ᱧᱮᱞᱮᱫ ᱠᱟᱱᱟ᱾ ᱤᱥᱥᱚᱨ ᱫᱚ ᱱᱚᱰᱮ ᱢᱮᱱᱮᱫ ᱠᱟᱱᱟ ᱢᱟᱭᱟᱜ ᱛᱩᱞᱩᱡ ᱨᱟᱡᱽ ᱢᱤᱫᱴᱮᱱ ᱮᱴᱟᱜᱟᱜ ᱟᱹᱛ ᱥᱮ ᱮᱴᱟᱜᱟᱜ ᱥᱩᱡᱳᱜᱽ ᱮ ᱮᱢᱟᱣᱟᱫᱮᱭᱟ᱾ ᱟᱨ ᱩᱱᱤ ᱫᱚ ᱩᱱᱤ ᱯᱟᱹᱛᱭᱟᱹᱣ ᱚᱪᱚᱭ ᱞᱟᱹᱜᱤᱫ ᱛᱮ ᱢᱤᱫᱴᱮᱱ ᱪᱤᱱᱦᱟᱹ, ᱚᱠᱟᱴᱟᱜ ᱫᱚ ᱡᱤᱥᱟᱭᱟ ᱫᱚ ᱟᱦᱟᱡᱽ ᱮ ᱢᱮᱛᱟᱣ ᱫᱮᱭᱟ᱾ ᱟᱨ ᱱᱚᱰᱮ ᱩᱱᱤ ᱫᱚᱭ ᱢᱮᱛᱟᱭ ᱠᱟᱱᱟ ᱵᱚᱞᱮ, ᱪᱤᱱᱦᱟᱹ ᱠᱷᱚᱡᱚᱜ ᱢᱮ, ᱟᱨ ᱡᱟᱦᱟᱸ ᱞᱮᱠᱟᱱ ᱪᱤᱱᱦᱟᱹ ᱜᱮ, ᱱᱚᱰᱮ ᱢᱮᱱᱮᱫ ᱠᱟᱱᱟ, ᱪᱟᱦᱮ ᱥᱮᱣᱚᱞ ᱞᱮᱠᱟ ᱠᱷᱟᱹᱫᱽᱨᱤᱭᱟᱜ, ᱪᱟᱦᱮ ᱥᱮᱨᱢᱟ ᱞᱮᱠᱟ ᱩᱥᱩᱞᱟᱜ ᱜᱮ᱾ ᱟᱫᱚ ᱱᱚᱰᱮ ᱫᱚ ᱤᱥᱥᱚᱨ ᱵᱟᱵᱟ ᱛᱤᱱᱨᱮ ᱟᱦᱟᱡᱽ ᱥᱟᱢᱟᱝ ᱨᱮ ᱪᱤᱱᱦᱟᱹ ᱠᱷᱚᱡᱚᱜ ᱞᱟᱹᱜᱤᱫ ᱮ ᱢᱮᱱᱮᱫ ᱠᱟᱱᱟ, ᱤᱥᱥᱚᱨ ᱫᱚ ᱚᱸᱰᱮ ᱪᱮᱫ ᱥᱤᱢᱟᱹ ᱥᱮ ᱡᱟᱦᱟᱱᱟᱜ ᱵᱟᱛᱚᱞᱟᱜ ᱜᱮ ᱵᱟᱭ ᱫᱚᱦᱚ ᱞᱮᱫᱟ᱾ ᱟᱦᱟᱡᱽ ᱫᱚ ᱱᱚᱰᱮ ᱠᱷᱚᱡᱚᱜ ᱨᱮᱭᱟᱜ ᱥᱩᱡᱳᱜᱽ ᱛᱟᱦᱮᱸ ᱠᱟᱱ ᱛᱟᱭᱟ, ᱵᱚᱞᱮ ᱛᱤᱱᱟᱹᱜ ᱩᱥᱩᱞᱮ ᱢᱮᱱᱮᱫ ᱠᱟᱱᱟ᱾ ᱱᱚᱰᱮ ᱦᱩᱭ ᱫᱟᱲᱮᱭᱟᱜᱼᱟ, ᱱᱚᱰᱮ ᱢᱮᱱᱮᱫ ᱠᱟᱱᱟ, ᱟᱦᱟᱡᱽ ᱫᱚ ᱦᱩᱭ ᱫᱟᱲᱮᱭᱟᱜᱼᱟ ᱢᱤᱫᱴᱮᱡ ᱪᱤᱠᱟ, ᱥᱚᱱᱟ ᱨᱮᱭᱟᱜ ᱵᱩᱨᱩ ᱦᱚᱸ ᱠᱷᱚᱡᱽ ᱫᱟᱲᱮ ᱠᱚᱜᱼᱟ, ᱥᱮ ᱢᱮᱱ ᱫᱟᱲᱮ ᱠᱚᱜᱼᱟ ᱚᱠᱟᱴᱟᱜ ᱫᱚ ᱛᱟᱞᱟ ᱡᱟᱞᱟᱯᱩᱨᱤ ᱢᱮᱱᱟᱜ, ᱚᱱᱟ ᱡᱟᱞᱟᱯᱩᱨᱤ ᱨᱮᱭᱟᱜ ᱜᱤᱛᱤᱞ ᱞᱮᱠᱟ ᱤᱱᱟᱹᱜ ᱰᱷᱮᱨ ᱥᱤᱯᱟᱹᱦᱤ ᱦᱚᱸᱭ ᱠᱷᱚᱡᱽ ᱫᱟᱲᱮ ᱠᱮᱭᱟ, ᱡᱮᱢᱚᱱ ᱟᱡ ᱞᱟᱹᱜᱤᱫ ᱛᱮᱠᱚ ᱞᱟᱹᱲᱦᱟᱹᱭ᱾ ᱢᱮᱱᱠᱷᱟᱱ ᱡᱤᱥᱟᱭᱟ ᱫᱚ ᱚᱠᱟᱴᱟᱜ ᱱᱚᱣᱟ ᱪᱤᱱᱦᱟᱹ ᱠᱷᱚᱡᱚᱜ ᱞᱟᱹᱜᱤᱫ ᱟᱹᱛ ᱤᱥᱥᱚᱨ ᱦᱚᱛᱮᱛᱮ ᱡᱤᱥᱟᱭᱟᱭ ᱮᱢᱟᱣᱫᱮ, ᱥᱮ ᱤᱥᱥᱚᱨ ᱫᱚ ᱡᱤᱥᱟᱭᱟ ᱦᱚᱛᱮᱛᱮ ᱩᱱᱤ ᱟᱦᱟᱡᱽ ᱮ ᱮᱢᱟᱣᱫᱮ, ᱟᱦᱟᱡᱽ ᱫᱚ ᱚᱱᱟ ᱵᱟᱭ ᱦᱟᱛᱟᱣ ᱫᱟ, ᱟᱨ ᱚᱱᱟ ᱫᱚ ᱪᱤᱠᱟ ᱢᱚᱱᱮ ᱜᱮ ᱵᱟᱭ ᱢᱚᱱᱮᱣᱫᱟ᱾ ᱟᱨ ᱱᱚᱰᱮ ᱟᱵᱚ ᱵᱚᱱ ᱯᱟᱲᱦᱟᱣ ᱫᱟᱲᱮᱭᱟᱜᱼᱟ, ᱡᱤᱥᱟᱭᱟ 7 ᱨᱮᱭᱟᱜ 12 ᱨᱮ, ᱱᱚᱰᱮ ᱟᱦᱟᱡᱟᱜ ᱨᱚᱲ ᱨᱩᱣᱟᱹᱲ ᱨᱮ ᱟᱹᱰᱤ ᱵᱤᱥᱮᱥ ᱠᱟᱛᱷᱟ ᱵᱚᱱ ᱧᱮᱞᱮᱫ ᱠᱟᱱᱟ᱾ ᱱᱚᱰᱮ ᱩᱱᱤ ᱫᱚ ᱚᱱᱟ ᱪᱤᱱᱦᱟᱹ ᱠᱷᱚᱡᱚᱜ ᱠᱷᱚᱱ ᱚᱸᱰᱮ ᱵᱟᱝ ᱮᱫ ᱠᱟᱱᱟ᱾ ᱚᱸᱰᱮ ᱢᱮᱱᱮᱫ ᱠᱟᱱᱟ, "ᱤᱧ ᱫᱚ ᱡᱟᱦᱟᱱ ᱪᱤᱱᱦᱟᱹ ᱵᱟᱹᱧ ᱠᱷᱚᱡᱚᱜᱼᱟ᱾" ᱟᱨ ᱯᱟᱹᱦᱤᱞ ᱪᱮᱛᱟᱱ ᱞᱮᱠᱟ ᱛᱮᱵᱚᱱ ᱧᱮᱞ ᱞᱮᱠᱷᱟᱡ, ᱚᱱᱟ ᱡᱮᱥᱟᱭᱟ 7 ᱨᱮᱭᱟᱜ 12 ᱨᱮ ᱟᱵᱚ ᱟᱹᱰᱤ ᱫᱷᱚᱨᱚᱢᱟᱱᱟᱜ ᱥᱮ ᱢᱟᱱᱚᱛᱟᱱᱟᱜ ᱨᱚᱲ ᱨᱩᱣᱟᱹᱲ ᱵᱚᱱ ᱵᱩᱡᱷᱟᱹᱣ ᱠᱮᱭᱟ᱾ ᱟᱦᱟᱥ ᱮ ᱢᱮᱱᱮᱫ ᱠᱟᱱᱟ, "ᱤᱧ ᱫᱚ ᱡᱟᱦᱟᱱ ᱪᱤᱱᱦᱟᱹ ᱵᱟᱹᱧ ᱠᱷᱚᱡᱚᱜᱼᱟ ᱟᱨ ᱤᱥᱥᱚᱨ ᱵᱟᱹᱧ ᱵᱤᱰᱟᱹᱣᱮᱭᱟ᱾" ᱢᱮᱱᱠᱷᱟᱱ ᱟᱵᱚ ᱵᱚᱱ ᱧᱮᱞ ᱞᱮᱠᱷᱟᱡ, ᱱᱚᱰᱮ ᱤᱥᱥᱚᱨ ᱫᱚ ᱟᱡ ᱜᱮ ᱢᱮᱱᱮᱫ ᱠᱟᱱᱟ ᱡᱮ, "ᱤᱧ ᱴᱷᱮᱱ ᱠᱷᱚᱱ ᱪᱤᱱᱦᱟᱹ ᱠᱷᱚᱡᱚᱜ ᱢᱮ᱾" ᱟᱨ ᱡᱩᱫᱤ ᱟᱦᱟᱥ ᱚᱱᱟ ᱠᱟᱛᱷᱟᱭ ᱟᱸᱡᱚᱢ ᱞᱮᱠᱷᱟᱡ, ᱪᱮᱫ ᱞᱮᱠᱟ ᱟᱵᱚ ᱢᱟᱞᱟᱠᱤ 3 ᱨᱮᱭᱟᱜ 10 ᱨᱮ ᱚᱸᱰᱮ ᱢᱮᱛᱟ ᱵᱚᱱ ᱠᱟᱱᱟ ᱡᱮ, "ᱟᱯᱮᱭᱟᱜ ᱟᱹᱜᱩ ᱠᱟᱛᱮ ᱱᱚᱰᱮ ᱤᱧ ᱵᱤᱰᱟᱹᱣᱤᱧ ᱯᱮ, ᱵᱤᱰᱟᱹᱣ ᱟᱴᱠᱟᱨᱤᱧ ᱯᱮ᱾" ᱚᱱᱟᱜᱮ ᱤᱥᱥᱚᱨ ᱦᱚᱸ ᱱᱚᱰᱮ ᱟᱦᱟᱥ ᱥᱟᱢᱟᱝ ᱨᱮ ᱥᱟᱢᱟᱝᱮᱫ ᱠᱟᱱᱟ᱾ ᱟᱨ ᱚᱱᱟ ᱡᱩᱫᱤ ᱟᱦᱟᱥ ᱮ ᱟᱸᱡᱚᱢ ᱞᱮᱠᱷᱟᱡ, ᱚᱱᱟ ᱫᱚ ᱪᱮᱠᱟ ᱟᱦᱟᱥ ᱞᱟᱹᱜᱤᱫ ᱵᱩᱜᱤᱭᱟᱜ ᱦᱩᱭ ᱠᱚᱜᱼᱟ᱾ ᱢᱮᱱᱠᱷᱟᱱ ᱟᱦᱟᱥ ᱱᱚᱰᱮ ᱫᱚᱥᱟᱨ ᱚᱠᱟᱴᱟᱜ ᱪᱤᱱᱦᱟᱹ ᱨᱮᱭᱟᱜ ᱟᱹᱛ ᱥᱮ ᱥᱩᱡᱳᱜᱽ ᱮ ᱮᱢᱟᱣᱟᱫᱮ ᱛᱟᱦᱮᱸᱫ, ᱚᱱᱟ ᱦᱚᱸᱭ ᱨᱟᱹᱯᱩᱫ ᱠᱮᱫᱟ᱾ ᱤᱱᱟᱹ ᱛᱟᱭᱚᱢ ᱟᱦᱟᱥ ᱴᱷᱮᱱ ᱡᱮᱥᱟᱭᱟ ᱚᱠᱟᱴᱟᱜ ᱨᱚᱲ ᱨᱩᱣᱟᱹᱲᱮᱫ ᱠᱟᱱ, ᱚᱱᱟ ᱟᱹᱰᱤ ᱵᱤᱥᱮᱥ ᱵᱚᱱ ᱟᱸᱡᱚᱢ ᱠᱮᱭᱟ᱾ ᱡᱮᱥᱟᱭᱟ 7 ᱨᱮᱭᱟᱜ 13 ᱨᱮ᱾ ᱟᱨ ᱡᱮᱥᱟᱭᱟ ᱫᱚ ᱱᱚᱰᱮ ᱟᱦᱟᱥ ᱪᱤᱱᱦᱟᱹ ᱵᱟᱭ ᱠᱷᱚᱡᱽ ᱞᱮᱱᱛᱮ, ᱡᱮᱥᱟᱭᱟ ᱫᱚᱭ ᱢᱮᱱᱮᱫ ᱠᱟᱱᱟ, ᱯᱨᱚᱵᱷᱩ ᱟᱡ ᱛᱮᱫ ᱜᱮ ᱪᱤᱱᱦᱟᱹᱭ ᱮᱢᱚᱜ ᱠᱟᱱᱟ᱾ ᱟᱨ ᱱᱚᱰᱮ ᱡᱮᱥᱟᱭᱟᱣᱟᱜ ᱚᱠᱟᱴᱟᱜ ᱠᱟᱛᱷᱟ ᱨᱮᱭᱟᱜ ᱨᱚᱲ ᱵᱚᱱ ᱧᱮᱞ ᱞᱮᱠᱷᱟᱡ ᱟᱹᱰᱤ ᱵᱤᱥᱮᱥ ᱜᱮᱭᱟ᱾ ᱡᱩᱫᱤ ᱡᱮᱥᱟᱭᱟ 7 ᱨᱮᱭᱟᱜ 11 ᱟᱨ ᱡᱮᱥᱟᱭᱟ 7 ᱨᱮᱭᱟᱜ 13 ᱵᱚᱱ ᱡᱩᱨᱤ ᱞᱮᱠᱷᱟᱡ, ᱛᱤᱱᱨᱮ ᱡᱮᱥᱟᱭᱟ ᱟᱦᱟᱥ ᱴᱷᱮᱡ ᱪᱤᱱᱦᱟᱹ ᱠᱷᱚᱡᱚᱜ ᱞᱟᱹᱜᱤᱫ ᱢᱮᱛᱟᱭ ᱠᱟᱱᱟ, ᱚᱸᱰᱮᱭ ᱢᱮᱱᱮᱫ ᱠᱟᱱᱟ, "ᱟᱢᱨᱮᱱ ᱤᱥᱥᱚᱨ ᱴᱷᱮᱱ ᱠᱷᱚᱱ ᱪᱤᱱᱦᱟᱹ ᱠᱷᱚᱡᱚᱜ ᱢᱮ᱾" ᱢᱮᱱᱠᱷᱟᱱ ᱛᱤᱱᱨᱮ ᱟᱦᱟᱥ ᱫᱚ ᱪᱤᱱᱦᱟᱹ ᱠᱷᱚᱡᱚᱜ ᱞᱟᱹᱜᱤᱫ ᱮ ᱵᱟᱝ ᱠᱮᱫᱟ ᱟᱨ ᱯᱟᱹᱛᱭᱟᱹᱣ ᱞᱟᱹᱜᱤᱫ ᱮ ᱱᱤᱦᱟᱹᱛ ᱠᱮᱫᱟ, ᱡᱮᱥᱟᱭᱟ ᱫᱚ ᱩᱱᱨᱮ ᱢᱮᱱᱮᱫ ᱠᱟᱱᱟ, "ᱤᱧ ᱨᱮᱱ ᱤᱥᱥᱚᱨ ᱫᱚ ᱟᱡ ᱛᱮᱜᱮ ᱪᱤᱱᱦᱟᱹᱭ ᱮᱢᱚᱜᱼᱟ᱾" ᱟᱨ ᱱᱚᱰᱮ ᱵᱚᱱ ᱧᱮᱞᱮᱫ ᱠᱟᱱᱟ, ᱛᱤᱱᱨᱮ ᱟᱦᱟᱥ ᱫᱚ ᱯᱨᱚᱵᱷᱩᱣᱟᱜ ᱮ ᱵᱟᱝ ᱠᱮᱫ ᱛᱮ ᱟᱭᱟᱜ ᱦᱩᱫᱤᱥ ᱨᱮ ᱴᱮᱦᱟᱰ ᱱᱟ ᱟᱨ ᱢᱟᱱᱣᱟᱣᱟᱜ ᱠᱟᱛᱷᱟ ᱞᱮᱠᱟ ᱥᱮ ᱢᱟᱱᱣᱟ ᱛᱩᱞᱩᱡ ᱜᱟᱛᱮᱜ ᱜᱮ ᱠᱩᱨᱩᱢᱩᱴᱩ ᱠᱮᱫᱟ᱾ ᱱᱚᱰᱮ ᱚᱠᱚᱭᱴᱟᱜ ᱤᱥᱥᱚᱨᱮ ᱛᱟᱦᱮᱸ ᱠᱟᱱ, ᱟᱦᱟᱥ ᱨᱮᱱ ᱤᱥᱥᱚᱨᱮ ᱛᱟᱦᱮᱸ ᱠᱟᱱ, ᱩᱱᱤ ᱫᱚ ᱱᱤᱛᱚᱜ ᱟᱦᱟᱥ ᱨᱮᱱ ᱤᱥᱥᱚᱨ ᱫᱚ ᱵᱟᱝ ᱦᱩᱭ ᱞᱮᱱᱟ᱾ ᱱᱚᱰᱮ ᱢᱮᱱᱮᱫ ᱠᱟᱱᱟ, ᱯᱨᱚᱵᱷᱩ ᱫᱚ ᱡᱮᱥᱟᱭᱟ ᱨᱮᱱ ᱤᱥᱥᱚᱨᱮ ᱛᱟᱦᱮᱸᱭᱮᱱᱟ, ᱢᱮᱱᱠᱷᱟᱱ ᱟᱦᱟᱥ ᱨᱮᱱ ᱫᱚ ᱵᱟᱝ᱾ ᱛᱚ ᱱᱚᱰᱮ ᱤᱥᱥᱚᱨᱟᱜ ᱫᱟᱭᱟ ᱵᱚᱱ ᱧᱮᱞ ᱠᱮᱭᱟ᱾ ᱤᱥᱥᱚᱨ ᱫᱚ ᱛᱤᱱᱟᱹᱜ ᱟᱸᱴ ᱮ ᱫᱟᱭᱟᱜ ᱠᱟᱱᱟ ᱡᱮ ᱟᱦᱟᱥ ᱩᱱᱤ ᱵᱟᱝ ᱠᱮᱫᱮᱭᱟ, ᱢᱮᱱᱠᱷᱟᱱ ᱮᱱ ᱨᱮᱦᱚᱸ ᱤᱥᱥᱚᱨ ᱫᱚ ᱩᱱᱤ ᱴᱷᱮᱱ ᱪᱟᱱᱥ ᱮ ᱮᱢ ᱱᱟ, ᱡᱮᱢᱚᱱ ᱩᱱᱤ ᱟᱹᱪᱩᱨ ᱦᱮᱡ ᱠᱟᱛᱮ ᱥᱮ ᱩᱱᱤ ᱯᱟᱹᱛᱭᱟᱹᱣ ᱦᱚᱛᱮ ᱛᱮ, ᱯᱟᱹᱛᱭᱟᱹᱣ ᱠᱟᱛᱮ ᱨᱮᱭᱟᱜ ᱚᱠᱟ ᱤᱥᱥᱚᱨ ᱴᱷᱮᱱ ᱠᱷᱚᱱ ᱡᱚᱭ ᱧᱮᱞ ᱠᱮ, ᱚᱱᱟ ᱦᱚᱛᱮ ᱛᱮ ᱩᱱᱤ ᱨᱮ ᱵᱤᱥᱣᱟᱹᱥ ᱠᱮᱴᱮᱡ ᱠᱚᱜ ᱛᱟᱭ ᱛᱮ ᱪᱤᱠᱟ ᱯᱨᱚᱵᱷᱩ ᱨᱮ ᱵᱷᱚᱨᱥᱟ ᱫᱟᱲᱮ ᱠᱚᱜ, ᱢᱤᱫᱴᱮᱱ ᱟᱹᱥᱩᱨ ᱨᱮᱱ ᱨᱟᱡᱽ ᱴᱷᱮᱱ ᱫᱚ ᱵᱟᱝ᱾ ᱢᱮᱱᱠᱷᱟᱱ ᱟᱦᱟᱡᱽ ᱫᱚ ᱱᱚᱣᱟ ᱵᱟᱭ ᱪᱟᱞᱟᱣ ᱦᱚᱪᱚᱣᱟᱫᱟ, ᱥᱮ ᱟᱦᱟᱡᱽ ᱫᱚ ᱟᱭᱟᱜ ᱵᱩᱫᱽᱫᱷᱤ ᱨᱮ ᱠᱮᱴᱮᱡ ᱮᱱᱟ ᱟᱨ ᱤᱥᱥᱚᱨ ᱨᱮᱫᱚ ᱵᱟᱭ ᱴᱮᱦᱟᱰ ᱞᱮᱱᱟ᱾ ᱛᱚ ᱱᱚᱣᱟ ᱠᱟᱱ ᱜᱮᱭᱟ ᱛᱮᱦᱮᱧᱟᱜ ᱫᱚ ᱮᱴᱟᱜᱟᱜ ᱟᱹᱛ ᱨᱮᱭᱟᱜ ᱚᱠᱟᱴᱟᱜ ᱤᱥᱥᱚᱨᱟᱜ ᱫᱟᱭᱟ ᱫᱚ ᱟᱵᱚᱣᱟᱜ ᱡᱤᱭᱚᱱ ᱨᱮᱵᱚᱱ ᱧᱮᱞ ᱫᱟᱲᱮ ᱠᱮᱭᱟ, ᱪᱮᱫ ᱞᱮᱠᱟ ᱟᱵᱚ ᱥᱩᱡᱳᱜᱽ ᱥᱮ ᱟᱹᱛ ᱮ ᱮᱢᱟᱵᱚᱱ ᱠᱟᱱᱟ, ᱡᱮᱢᱚᱱ ᱟᱵᱚ ᱦᱚᱸᱵᱚᱱ ᱟᱹᱪᱩᱨ ᱫᱟᱲᱮᱭᱟᱜ᱾ ᱛᱚ ᱱᱚᱣᱟ ᱠᱟᱱ ᱜᱮᱭᱟ ᱛᱮᱦᱮᱧᱟᱜ ᱯᱟᱴ ᱨᱮᱭᱟᱜ ᱵᱚᱦᱚᱜ ᱠᱟᱛᱷᱟ ᱨᱮᱭᱟᱜ ᱠᱟᱛᱷᱟ ᱛᱮᱫ ᱫᱚ, ᱡᱮᱢᱚᱱ ᱟᱵᱚ ᱦᱚᱸ ᱟᱦᱟᱡᱽ ᱞᱮᱠᱟ ᱫᱚ ᱟᱞᱚᱵᱚᱱ ᱠᱟᱹᱢᱤ, ᱢᱮᱱᱠᱷᱟᱱ ᱡᱚᱠᱷᱚᱱ ᱟᱹᱛ ᱵᱚᱱ ᱧᱟᱢᱟ, ᱟᱵᱚ ᱫᱚᱵᱚᱱ ᱟᱹᱪᱩᱨ ᱨᱩᱣᱟᱹᱲ ᱠᱟᱛᱮ ᱥᱟᱹᱨᱤ ᱰᱟᱦᱟᱨ ᱵᱚᱱ ᱪᱟᱞᱟᱣ ᱫᱟᱲᱮᱭᱟᱜᱼᱟ᱾ ᱟᱹᱰᱤ ᱢᱚᱡᱽ ᱞᱟᱹᱭᱟᱫ ᱵᱚᱱ ᱵᱚᱭᱦᱟ ᱡᱩᱱᱟᱥ, ᱟᱹᱰᱤ ᱯᱩᱥᱴᱟᱹᱣ ᱛᱮᱜᱮ ᱞᱟᱹᱭᱟᱫ ᱵᱚᱱᱟ᱾ ᱟᱨ ᱢᱤᱫᱴᱮᱱ ᱟᱹᱛ, ᱥᱟᱹᱨᱤᱜᱮ ᱤᱥᱥᱚᱨ ᱵᱟᱵᱟ ᱛᱮᱦᱮᱧ ᱦᱚᱸ ᱟᱵᱚ ᱟᱹᱛ ᱮᱢᱟᱵᱚᱱ ᱠᱟᱱ ᱜᱮᱭᱟ, ᱥᱮ ᱵᱟᱝ? ᱱᱩᱭ ᱨᱟᱡᱟᱣᱟᱜ ᱵᱚᱱ ᱧᱮᱞᱮᱫ ᱠᱟᱱ ᱟᱦᱟᱡᱽ ᱨᱟᱡᱟ, ᱩᱱᱤ ᱫᱚ ᱟᱭᱢᱟ ᱞᱮᱠᱟᱛᱮ ᱟᱹᱛ ᱥᱮ ᱪᱤᱱᱦᱟᱹ ᱥᱮ ᱟᱨ ᱤᱥᱥᱚᱨᱟᱜ ᱠᱩᱨᱩᱢᱩᱴᱩ ᱛᱟᱦᱮᱸ ᱠᱟᱱᱟ ᱱᱟᱵᱤ ᱦᱚᱛᱮ ᱛᱮ, ᱢᱮᱱᱠᱷᱟᱱ ᱱᱚᱰᱮ ᱵᱚᱱ ᱧᱮᱞᱮᱫ ᱠᱟᱱ ᱩᱱᱤ ᱟᱦᱟᱡᱽ ᱨᱟᱡᱟ ᱫᱚ ᱟᱭᱟᱜ ᱚᱱᱟ ᱢᱚᱱᱮ ᱚᱱᱛᱚᱨ ᱨᱮᱭᱟᱜ ᱚᱱᱟ ᱠᱟᱯᱟᱴ ᱫᱚᱭ ᱥᱮᱧ ᱩᱨᱤᱡ ᱠᱮᱫᱟ᱾ ᱤᱥᱥᱚᱨᱟᱜ ᱚᱱᱟ ᱜᱚᱲᱚ ᱠᱷᱚᱡᱽ ᱞᱟᱹᱜᱤᱫ ᱫᱚ ᱵᱟᱭ ᱦᱟᱛᱟᱣ ᱞᱮᱫᱟ ᱜᱚᱲᱚ ᱤᱥᱥᱚᱨᱟᱜ᱾ ᱟᱭᱟᱜ ᱢᱚᱱ ᱚᱱᱛᱚᱨ ᱱᱩᱱᱟᱹᱜ ᱮ ᱠᱟᱡᱟᱠ ᱠᱮᱫᱟ, ᱚᱱᱮ ᱢᱮᱱᱮᱫ ᱠᱟᱱᱟ ᱱᱚᱰᱮ ᱚᱞ ᱞᱮᱠᱟ ᱛᱮᱫᱚ ᱵᱚᱞᱮ ᱟᱭᱟᱜ ᱢᱚᱱ ᱚᱱᱛᱚᱨ ᱨᱮ ᱚᱱᱟ ᱠᱟᱯᱟᱴ ᱚᱱᱟ ᱫᱚ ᱪᱤᱠᱟ ᱠᱮᱫᱟᱭ? ᱵᱚᱱᱫ ᱩᱨᱤᱡ ᱠᱮᱫᱟᱭ᱾ ᱟᱫᱚ ᱪᱮᱪᱮᱫ ᱨᱮᱭᱟᱜ ᱠᱟᱛᱷᱟ ᱫᱚ ᱱᱚᱣᱟ ᱠᱟᱱ ᱜᱮᱭᱟ, ᱤᱥᱥᱚᱨ ᱫᱚ ᱡᱟᱣᱜᱮ ᱢᱟᱱᱣᱟ ᱜᱚᱲᱚ ᱠᱚ ᱠᱷᱚᱡᱚᱜ ᱠᱟᱱᱟ, ᱟᱹᱛ ᱟᱨ ᱟᱯᱥᱚᱨᱮ ᱮᱢᱚᱜ ᱠᱟᱱᱟ, ᱢᱮᱱᱠᱷᱟᱱ ᱟᱵᱚᱣᱟᱜ ᱠᱟᱱᱟ ᱵᱟᱪᱷᱟᱣ ᱫᱚ᱾ ᱟᱨ ᱱᱚᱰᱮ ᱵᱚᱱ ᱧᱮᱞᱮᱫ ᱠᱟᱱ ᱟᱦᱟᱡᱽ ᱨᱟᱡᱟ ᱫᱚ ᱩᱱᱤ ᱫᱚ ᱪᱤᱠᱟᱭ ᱵᱟᱪᱷᱟᱣ ᱠᱮᱫᱟᱭ ᱵᱚᱞᱮ ᱤᱥᱥᱚᱨᱟᱜ ᱜᱚᱲᱚ ᱫᱚ ᱵᱟᱝ ᱞᱟᱜᱟᱣᱮᱭᱟ, ᱡᱟᱵᱠᱤ ᱤᱥᱥᱚᱨ ᱫᱚᱭ ᱠᱩᱨᱩᱢᱩᱴᱩ ᱠᱮᱫᱟ ᱡᱮᱥᱟᱭᱟ ᱦᱚᱛᱮ ᱛᱮ, ᱦᱮᱸ ᱥᱮ ᱵᱟᱝ? ᱩᱱᱤ ᱟᱭᱢᱟ ᱞᱮᱠᱟᱱᱟᱜ ᱪᱤᱱᱦᱟᱹ ᱠᱚ ᱮᱢᱟᱭ ᱞᱟᱹᱜᱤᱫ, ᱢᱮᱱᱠᱷᱟᱱ ᱩᱱᱤ ᱫᱚ ᱱᱤᱦᱟᱹᱛ ᱜᱤᱰᱤ ᱠᱮᱫᱟᱭ᱾ ᱢᱮᱱᱠᱷᱟᱱ ᱟᱵᱚᱣᱟᱜ ᱪᱮᱪᱮᱫ ᱫᱚ ᱱᱚᱣᱟ ᱠᱟᱱ ᱜᱮᱭᱟ ᱡᱮ ᱤᱥᱥᱚᱨᱟᱜ ᱜᱚᱲᱚ ᱫᱚ ᱟᱞᱚᱵᱚᱱ ᱱᱤᱦᱟᱹᱛ, ᱮᱱᱛᱮ ᱩᱱᱤ ᱠᱟᱱ ᱜᱮᱭᱟᱭ ᱥᱟᱱᱟᱢ ᱫᱟᱲᱮᱭᱟᱱᱤᱡ, ᱟᱨ ᱩᱱᱤ ᱦᱚᱛᱮ ᱛᱮᱜᱮ ᱥᱟᱱᱟᱢᱟᱜ ᱦᱩᱭ ᱫᱟᱲᱮᱭᱟᱜᱼᱟ᱾ ᱟᱫᱚ ᱪᱮᱫ ᱫᱚ ᱱᱤᱭᱟᱹ ᱜᱮ ᱡᱮ ᱟᱦᱟᱡᱽ ᱚᱠᱚᱭᱴᱟᱜ ᱫᱚ ᱢᱚᱱᱮ ᱢᱩᱨᱩᱠ ᱠᱮᱫ ᱤᱥᱥᱚᱨᱟᱜ ᱜᱚᱲᱚ ᱵᱟᱝ ᱦᱟᱛᱟᱣ ᱞᱟᱹᱜᱤᱫ, ᱟᱵᱚ ᱞᱟᱹᱜᱤᱫ ᱫᱚ ᱱᱚᱣᱟ ᱠᱟᱱᱟ ᱡᱮ ᱤᱥᱥᱚᱨ ᱜᱮᱵᱚᱱ ᱢᱟᱱᱟᱣᱮ, ᱩᱱᱤ ᱠᱟᱱ ᱜᱮᱭᱟ ᱟᱵᱚᱨᱮᱱ ᱜᱚᱲᱚᱭᱤᱡ ᱫᱚ᱾ ᱱᱤᱭᱟᱹ ᱜᱮ ᱨᱚᱲᱤᱧ ᱢᱮᱱᱮᱫ ᱠᱟᱱ ᱛᱟᱦᱮᱸᱫ᱾ ᱟᱥᱚᱜ ᱠᱟᱹᱱᱟᱹᱧ ᱵᱩᱡᱷᱟᱹᱣ ᱠᱮᱫᱟ ᱵᱚᱱ, ᱟᱹᱰᱤ ᱢᱚᱡᱽ ᱠᱚ ᱞᱟᱹᱭᱟᱫ ᱵᱚᱱ᱾ ᱟᱫᱚ ᱫᱮᱞᱟ ᱵᱩᱫᱷᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱢᱤᱫᱴᱮᱱ ᱦᱚᱯᱚᱱ ᱨᱮᱭᱟᱜ ᱪᱤᱱᱦᱟᱹ᱾ ᱟᱫᱚ ᱱᱚᱣᱟᱭ ᱞᱟᱹᱭ ᱯᱩᱥᱴᱟᱹᱣ ᱵᱚᱱᱟ ᱢᱟᱦᱟᱥᱚᱭ ᱥᱚᱧᱡᱤᱵ᱾ ᱟᱹᱰᱤ ᱢᱚᱡᱽ ᱵᱚᱱ ᱪᱮᱫ ᱤᱫᱤᱭᱮᱫᱟ᱾ ᱟᱨ ᱱᱚᱰᱮ ᱵᱩᱫᱷᱵᱟᱨ ᱦᱤᱞᱳᱜ ᱟᱜ ᱯᱟᱴ ᱨᱮᱦᱚᱸ ᱵᱚᱱ ᱧᱮᱞᱟ, ᱱᱚᱰᱮ ᱵᱚᱱ ᱟᱸᱡᱚᱢ ᱠᱮᱫᱟ ᱵᱚᱞᱮ ᱪᱮᱫ ᱞᱮᱠᱟ ᱟᱦᱟᱡᱽ ᱨᱟᱡᱟ ᱛᱤᱨᱮ ᱱᱩᱭ ᱡᱮᱥᱟᱭᱟ ᱱᱟᱵᱤ ᱪᱟᱞᱟᱣ ᱞᱮᱱᱟ ᱟᱦᱟᱡᱽ ᱨᱟᱡᱟ ᱴᱷᱮᱱ, ᱟᱫᱚ ᱩᱱᱤ ᱢᱮᱛᱟ ᱫᱮᱭᱟ, "ᱟᱢ ᱤᱥᱚᱨ ᱵᱟᱵᱟ ᱴᱷᱮᱱ ᱠᱷᱚᱱ ᱪᱤᱱᱦᱟᱹ ᱠᱷᱚᱡᱽ ᱢᱮ᱾" ᱞᱮᱠᱤᱱ ᱩᱱᱤ ᱫᱚ ᱪᱮᱫ ᱢᱟᱱᱟ ᱠᱮᱫᱟᱭ, ᱵᱚᱞᱮ, "ᱤᱧ ᱫᱚ ᱤᱥᱚᱨ ᱵᱟᱵᱟ ᱵᱟᱹᱧ ᱵᱤᱰᱟᱹᱣᱮᱭᱟ᱾" ᱱᱚᱝᱠᱟ ᱜᱮ ᱱᱚᱰᱮ ᱞᱟᱹᱭ ᱟᱵᱚᱱ ᱠᱟᱱᱟ ᱢᱤᱫᱴᱟᱝ ᱪᱤᱱᱦᱟᱹ ᱠᱚᱲᱟ ᱨᱮᱭᱟᱜ ᱥᱮ ᱜᱤᱫᱽᱨᱟᱹ ᱠᱚᱲᱟ᱾ ᱱᱚᱰᱮ ᱢᱮᱱᱫᱟ ᱵᱚᱞᱮ ᱢᱤᱫᱴᱟᱝ ᱰᱟᱺᱜᱩᱣᱟᱹ ᱠᱩᱲᱤ ᱠᱷᱚᱡ ᱢᱤᱫᱴᱟᱝ ᱠᱚᱲᱟ ᱜᱤᱫᱽᱨᱟᱹ ᱦᱩᱭᱩᱜᱼᱟ᱾ ᱰᱟᱺᱜᱩᱣᱟᱹ ᱠᱩᱲᱤ ᱠᱷᱚᱡ ᱢᱤᱫᱴᱟᱝ ᱠᱚᱲᱟ ᱜᱤᱫᱽᱨᱟᱹ ᱦᱩᱭᱩᱜᱼᱟ᱾ ᱢᱟᱨᱮ ᱱᱤᱭᱚᱢ ᱨᱮ ᱱᱚᱣᱟ ᱡᱟᱦᱟᱸ ᱪᱤᱱᱦᱟᱹᱭ ᱞᱟᱹᱭ ᱟᱵᱚᱱ ᱠᱟᱱ, ᱚᱱᱟ ᱫᱚ ᱢᱟᱨᱮ ᱱᱤᱭᱚᱢ ᱨᱮᱫᱚ ᱵᱟᱵᱚᱱ ᱧᱮᱞ, ᱡᱟᱦᱟᱸ ᱨᱮ ᱵᱟᱹᱱᱩᱜᱼᱟ ᱵᱚᱞᱮ ᱱᱚᱣᱟ ᱯᱩᱨᱟᱹᱣ ᱠᱟᱱᱟ, ᱡᱟᱦᱟᱸ ᱱᱚᱣᱟ ᱪᱤᱱᱦᱟᱹᱭ ᱞᱟᱹᱭ ᱟᱵᱚᱱ ᱠᱟᱱᱟ᱾ ᱡᱟᱦᱟᱸ ᱞᱮᱠᱟ ᱵᱚᱱ ᱧᱮᱞ ᱠᱷᱟᱡ, ᱟᱜᱟᱨ ᱜᱤᱫᱤᱭᱚᱱᱟᱜ ᱠᱟᱹᱦᱱᱤ ᱵᱚᱱ ᱧᱮᱞᱟ, ᱜᱤᱫᱤᱭᱚᱱᱟᱜ ᱠᱟᱹᱦᱱᱤ ᱫᱚ ᱚᱱᱟ ᱢᱟᱨᱮ ᱱᱤᱭᱚᱢ ᱨᱮᱜᱮ ᱪᱮᱫ ᱞᱮᱠᱟ ᱩᱱᱤ ᱪᱤᱱᱦᱟᱹᱭ ᱠᱷᱚᱡᱽ ᱮᱱᱟ ᱤᱥᱚᱨ ᱵᱟᱵᱟ ᱴᱷᱮᱡ ᱠᱷᱚᱡ, ᱟᱨ ᱪᱤᱱᱦᱟᱹᱭ ᱩᱫᱩᱜ ᱟᱫᱮᱭᱟ, ᱟᱨ ᱱᱚᱝᱠᱟ ᱞᱮᱠᱟᱛᱮ ᱩᱱᱤ ᱞᱟᱦᱟ ᱥᱮ ᱤᱭᱟᱹ ᱤᱫᱤ ᱠᱮᱫ ᱠᱚᱣᱟ, ᱦᱚᱲᱮ ᱤᱫᱤ ᱠᱮᱫ ᱠᱚᱣᱟ ᱟᱡ ᱥᱟᱶᱛᱮ᱾ ᱞᱮᱠᱤᱱ ᱱᱚᱰᱮ ᱩᱫᱩᱜ ᱫᱟ ᱥᱮ ᱪᱤᱱᱦᱟᱹᱭ ᱞᱟᱹᱭ ᱟᱵᱚᱱ ᱠᱟᱱᱟ, ᱢᱤᱫᱴᱟᱝ ᱜᱚᱜᱚ ᱥᱮ ᱢᱟᱭ ᱡᱤᱣᱤ ᱠᱷᱚᱡ ᱢᱤᱫᱴᱟᱝ ᱠᱚᱲᱟ ᱜᱤᱫᱽᱨᱟᱹ ᱦᱩᱭᱩᱜᱼᱟ, ᱟᱨ ᱩᱱᱤᱭᱟᱜ ᱧᱩᱛᱩᱢ ᱫᱚ ᱤᱢᱟᱱᱩᱭᱮᱞ ᱦᱩᱭᱩᱜᱼᱟ᱾ ᱱᱚᱰᱮᱭ ᱞᱟᱹᱭ ᱟᱵᱚᱱ ᱠᱟᱱᱟ᱾ ᱞᱮᱠᱤᱱ ᱚᱱᱟ ᱠᱚ ᱢᱮᱱᱫᱟ ᱵᱚᱞᱮ ᱢᱟᱨᱮ ᱱᱤᱭᱚᱢ ᱨᱮ ᱢᱤᱫ ᱢᱟ ᱚᱠᱚᱭ ᱴᱷᱮᱡ ᱠᱷᱚᱡ ᱦᱩᱭᱩᱜᱼᱟ ᱥᱮ ᱚᱠᱚᱭ ᱠᱷᱚᱡ ᱱᱩᱭ ᱠᱚᱲᱟ ᱜᱤᱫᱽᱨᱟᱹ ᱦᱩᱭᱩᱜᱼᱟ ᱡᱟᱦᱟᱸᱭᱟᱜ ᱧᱩᱛᱩᱢ ᱫᱚ ᱤᱢᱟᱱᱩᱭᱮᱞ ᱦᱩᱭᱩᱜᱼᱟ? ᱡᱚᱛᱚ ᱠᱚ ᱯᱟᱹᱦᱤᱞ ᱫᱚ ᱦᱩᱭᱩᱜ ᱠᱟᱱᱟ ᱡᱮᱥᱟᱭᱟ ᱱᱟᱵᱤ, ᱩᱱᱤ ᱨᱮᱱ ᱠᱚᱲᱟ ᱥᱮ ᱡᱟᱦᱟᱸᱭ ᱩᱱᱤ ᱨᱮᱱ ᱠᱚᱲᱟ ᱦᱩᱭᱩᱜᱼᱟ, ᱯᱟᱥᱮ ᱩᱱᱤᱭᱟᱜ ᱧᱩᱛᱩᱢ ᱯᱟᱥᱮ ᱤᱢᱟᱱᱩᱭᱮᱞ ᱦᱩᱭᱩᱜᱼᱟ, ᱞᱮᱠᱤᱱ ᱩᱱᱤᱭᱟᱜ ᱧᱩᱛᱩᱢ ᱫᱚ ᱡᱩᱫᱟᱹ ᱜᱮ ᱛᱟᱦᱮᱸ ᱠᱟᱱᱟ᱾ ᱩᱱᱤᱭᱟᱜ ᱫᱚᱵᱚᱱ ᱧᱮᱞᱟ ᱢᱟᱦᱮᱨ ᱥᱟᱞᱟᱞ ᱦᱟᱥᱵᱟᱥ, ᱩᱱᱤᱭᱟᱜ ᱧᱩᱛᱩᱢ ᱫᱚ ᱤᱢᱟᱱᱩᱭᱮᱞ ᱵᱟᱝ ᱛᱟᱦᱮᱸ ᱠᱟᱱᱟ᱾ ᱛᱚᱵᱮ ᱚᱱᱟ ᱢᱤᱱᱥ ᱩᱱᱤ ᱫᱚ ᱥᱮ ᱩᱱᱤ ᱟᱭᱳ ᱦᱚᱲ ᱥᱮ ᱩᱱᱤ ᱢᱟᱭ ᱡᱤᱣᱤ ᱫᱚ ᱵᱟᱭ ᱛᱟᱦᱮᱸ ᱠᱟᱱᱟ ᱡᱟᱦᱟᱸᱭ ᱵᱚᱞᱮ ᱩᱱᱤ ᱜᱤᱫᱽᱨᱟᱹᱭ ᱡᱟᱱᱟᱢᱮᱭᱟ ᱥᱮ ᱩᱱᱤ ᱛᱷᱨᱩ, ᱩᱱᱤ ᱦᱚᱛᱮ ᱦᱩᱭᱮ ᱢᱤᱫᱴᱟᱝ ᱜᱤᱫᱽᱨᱟᱹ ᱦᱩᱭᱩᱜᱼᱟ ᱡᱟᱦᱟᱸᱭᱟᱜ ᱧᱩᱛᱩᱢ ᱤᱢᱟᱱᱩᱭᱮᱞ ᱦᱩᱭᱩᱜᱼᱟ᱾ ᱟᱫᱚᱢ ᱫᱚᱠᱚ ᱢᱮᱱ ᱠᱮᱫᱟ ᱵᱚᱞᱮ ᱦᱮᱡᱮᱠᱤᱭᱟ ᱥᱮ ᱡᱟᱦᱟᱸᱭ ᱟᱦᱟᱡᱽ ᱨᱮᱱ ᱠᱚᱲᱟ ᱦᱮᱡᱮᱠᱤᱭᱟ, ᱩᱱᱤ ᱨᱮᱱ ᱠᱚᱲᱟ ᱯᱟᱥᱮ ᱦᱩᱭᱩᱜᱼᱟ ᱟᱨ ᱩᱱᱤ ᱯᱟᱥᱮ ᱨᱟᱡᱟᱭ ᱵᱮᱱᱟᱣᱟ, ᱞᱮᱠᱤᱱ ᱩᱱᱤᱭᱟᱜ ᱧᱩᱛᱩᱢ ᱦᱚᱸ ᱤᱢᱟᱱᱩᱭᱮᱞ ᱵᱟᱝ ᱛᱟᱦᱮᱸ ᱠᱟᱱᱟ᱾ ᱞᱮᱠᱤᱱ ᱱᱚᱰᱮ ᱢᱮᱱᱫᱟ ᱵᱚᱞᱮ ᱢᱤᱫᱴᱟᱝ ᱠᱚᱲᱟ ᱜᱤᱫᱽᱨᱟᱹ ᱦᱩᱭᱩᱜᱼᱟ ᱟᱨ ᱰᱟᱺᱜᱩᱣᱟᱹ ᱠᱩᱲᱤ ᱥᱟᱞᱟᱜ ᱦᱩᱭᱩᱜᱼᱟ᱾ ᱟᱨ ᱱᱤᱭᱟᱹ ᱠᱟᱹᱦᱱᱤ ᱵᱚᱱ ᱧᱮᱞᱟ ᱱᱟᱣᱟ ᱱᱤᱭᱚᱢ ᱨᱮ ᱪᱮᱫ ᱞᱮᱠᱟ ᱢᱟᱨᱤᱭᱟᱢ ᱦᱚᱛᱮᱛᱮ ᱥᱮ ᱢᱮᱨᱤ ᱦᱚᱛᱮ ᱛᱮ ᱢᱤᱫᱴᱟᱝ ᱠᱚᱲᱟ ᱜᱤᱫᱽᱨᱟᱹ ᱦᱩᱭᱩᱜ ᱠᱟᱱᱟ, ᱟᱨ ᱡᱟᱦᱟᱸᱭᱟᱜ ᱧᱩᱛᱩᱢ ᱛᱟᱦᱮᱸ ᱠᱟᱱᱟ ᱤᱢᱟᱱᱩᱭᱮᱞ᱾ ᱢᱚᱛᱞᱚᱵ ᱱᱚᱣᱟ ᱨᱮᱭᱟᱜ ᱪᱤᱱᱦᱟᱹ ᱫᱚᱠᱚ ᱩᱫᱩᱜ ᱠᱮᱫᱟ ᱢᱟᱨᱮ ᱱᱤᱭᱚᱢ ᱨᱮ, ᱟᱵᱚᱣᱟᱜ ᱡᱮᱥᱟᱭᱟ ᱱᱟᱵᱤ ᱞᱟᱹᱭᱟᱫ ᱵᱚᱱᱟ, ᱡᱮᱥᱟᱭᱟ ᱯᱩᱛᱷᱤ ᱨᱮ, ᱟᱨ ᱱᱚᱣᱟ ᱨᱮᱭᱟᱜ ᱯᱩᱨᱟᱹ ᱦᱩᱭᱱᱟ ᱱᱟᱣᱟ ᱱᱤᱭᱚᱢ ᱨᱮ᱾ ᱚᱱᱟ ᱡᱟᱦᱟᱸ ᱪᱤᱱᱦᱟᱹ ᱠᱚ ᱩᱫᱩᱜ ᱟᱫ ᱵᱚᱱᱟ, ᱚᱱᱟ ᱨᱮᱭᱟᱜ ᱯᱩᱨᱟᱹ ᱦᱩᱭᱱᱟ ᱱᱟᱣᱟ ᱱᱤᱭᱚᱢ ᱨᱮ, ᱵᱚᱞᱮ ᱪᱮᱫ ᱞᱮᱠᱟ ᱡᱤᱥᱩ ᱢᱟᱹᱥᱤ ᱡᱟᱱᱟᱢ ᱱᱟ, ᱩᱱᱤᱭᱟᱜ ᱜᱮ ᱧᱩᱛᱩᱢ ᱛᱟᱦᱮᱸ ᱠᱟᱱᱟ ᱤᱢᱟᱱᱩᱭᱮᱞ᱾ ᱟᱨ ᱤᱢᱟᱱᱩᱭᱮᱞ ᱨᱮᱭᱟᱜ ᱢᱚᱛᱞᱚᱵ ᱫᱚ ᱠᱟᱱᱟ ᱤᱥᱚᱨ ᱵᱟᱵᱟ ᱟᱵᱚ ᱥᱟᱶᱛᱮ᱾ ᱛᱚ ᱱᱚᱰᱮ ᱱᱚᱣᱟ ᱯᱟᱴ ᱛᱮ ᱱᱚᱣᱟᱭ ᱞᱟᱹᱭ ᱟᱵᱚᱱ ᱠᱟᱱᱟ, ᱵᱚᱞᱮ ᱟᱵᱚ ᱟᱹᱰᱤ ᱟᱭᱢᱟ ᱥᱚᱢᱚᱭ ᱵᱟᱵᱚᱱ ᱵᱩᱡᱷᱟᱹᱣ ᱧᱟᱢ ᱮᱫᱟ ᱵᱚᱞᱮ ᱤᱥᱚᱨ ᱵᱟᱵᱟ ᱟᱵᱚ ᱥᱟᱶᱛᱮ ᱢᱮᱱᱟᱭᱟ᱾ ᱟᱫᱚ ᱱᱚᱣᱟ ᱛᱮ ᱱᱚᱣᱟᱭ ᱞᱟᱹᱭ ᱟᱵᱚᱱ ᱠᱟᱱᱟ ᱵᱚᱞᱮ ᱤᱥᱚᱨ ᱵᱟᱵᱟ ᱟᱵᱚ ᱥᱟᱶᱛᱮ ᱢᱮᱱᱟᱭᱟ, ᱟᱵᱚ ᱩᱱᱤ ᱩᱯᱨᱩᱢ ᱡᱟᱹᱨᱩᱲ ᱠᱟᱱᱟ᱾ ᱟᱨ ᱩᱱᱤ ᱩᱯᱨᱩᱢ ᱠᱟᱛᱮ ᱛᱤᱨᱮᱵᱚ ᱩᱱᱤ ᱵᱚᱱ ᱩᱯᱨᱩᱢᱮᱭᱟ, ᱤᱱᱟᱹ ᱠᱟᱛᱮ ᱜᱮ ᱤᱥᱚᱨ ᱵᱟᱵᱟ ᱩᱱᱤ ᱟᱡᱨᱮᱱ ᱠᱚᱲᱟᱭ ᱠᱩᱞ ᱠᱮᱫᱮᱭᱟ ᱱᱚᱣᱟ ᱫᱷᱟᱹᱨᱛᱤ ᱨᱮ᱾ ᱱᱚᱰᱮ ᱵᱚᱱ ᱧᱮᱞ ᱠᱷᱟᱡ ᱜᱟᱹᱞᱤᱛᱤᱭᱟᱹ 4 ᱨᱮᱭᱟᱜ 4, ᱚᱸᱰᱮ ᱟᱹᱰᱤ ᱢᱚᱡᱽ ᱮ ᱞᱟᱹᱭ ᱠᱟᱫᱟ, ᱵᱚᱞᱮ ᱛᱤᱨᱮ ᱟᱵᱚ ᱵᱚᱱ ᱩᱯᱨᱩᱢ ᱠᱮᱫᱮᱭᱟ ᱥᱮ ᱩᱱᱠᱩ ᱟᱵᱚ ᱵᱚᱱ ᱩᱯᱨᱩᱢᱮᱭᱟ, ᱛᱚᱵᱮ ᱡᱤᱥᱩ ᱢᱟᱹᱥᱤ ᱦᱤᱡᱩᱜᱼᱟ ᱱᱚᱣᱟ ᱫᱷᱟᱹᱨᱛᱤ ᱨᱮ ᱟᱨ ᱩᱱᱤ ᱟᱵᱚ ᱥᱟᱶᱛᱮ ᱛᱟᱦᱮᱱᱟ᱾ ᱟᱫᱚ ᱱᱚᱣᱟ ᱵᱚᱞᱮ ᱚᱱᱟ ᱪᱤᱱᱦᱟᱹᱭ ᱩᱫᱩᱜ ᱟᱫ ᱵᱚᱱᱟ ᱢᱟᱨᱮ ᱱᱤᱭᱚᱢ ᱨᱮ, ᱟᱨ ᱚᱱᱟ ᱪᱤᱱᱦᱟᱹ ᱯᱩᱨᱟᱹᱣᱱᱟ ᱱᱟᱣᱟ ᱱᱤᱭᱚᱢ ᱨᱮ᱾ ᱟᱨ ᱚᱱᱠᱟ ᱞᱮᱠᱟᱛᱮ ᱟᱵᱚ ᱥᱟᱶᱛᱮ ᱤᱥᱚᱨ ᱵᱟᱵᱟ ᱥᱮ ᱤᱥᱚᱨ ᱵᱟᱵᱟ ᱨᱮᱱ ᱜᱤᱫᱽᱨᱟᱹ ᱟᱵᱚ ᱥᱟᱶᱛᱮ ᱛᱟᱦᱮᱸ ᱠᱟᱱᱟ ᱱᱚᱣᱟ ᱫᱷᱟᱹᱨᱛᱤ ᱨᱮ᱾ ᱟᱨ ᱩᱱᱤ ᱩᱫᱩᱜ ᱟᱫ ᱵᱚᱱᱟ, ᱟᱨ ᱥᱮ ᱩᱱᱤ ᱪᱮᱫ ᱞᱮᱠᱟᱭ ᱱᱚᱣᱟ ᱫᱷᱟᱹᱨᱛᱤ ᱨᱮ ᱛᱟᱦᱮᱱ ᱡᱟᱹᱨᱩᱲ ᱠᱟᱱᱟ, ᱚᱱᱟᱭ ᱩᱫᱩᱜ ᱟᱫ ᱵᱚᱱᱟ᱾ ᱛᱚ ᱱᱚᱣᱟᱭ ᱞᱟᱹᱭ ᱟᱵᱚᱱ ᱠᱟᱱᱟ ᱵᱚᱞᱮ ᱟᱵᱚ ᱪᱮᱫ ᱞᱮᱠᱟ ᱩᱱᱤ ᱟᱯᱱᱟᱨ ᱡᱟᱹᱨᱩᱲᱤ ᱠᱟᱱᱟ, ᱪᱮᱫ ᱞᱮᱠᱟ ᱩᱱᱤ ᱟᱵᱚ ᱤᱭᱟᱹᱨᱮ ᱦᱮᱡ ᱮᱱᱟ, ᱤᱱᱟᱹ ᱠᱟᱛᱮ ᱩᱫᱩᱜ ᱟᱫ ᱵᱚᱱᱟ, ᱩᱱᱤ ᱟᱵᱚ ᱟᱯᱱᱟᱨ ᱡᱟᱹᱨᱩᱲ ᱠᱟᱱᱟ᱾ ᱚᱱᱠᱟ ᱞᱮᱠᱟᱛᱮ ᱤᱥᱚᱨ ᱵᱟᱵᱟ ᱟᱵᱚ ᱥᱟᱶᱛᱮ ᱛᱟᱦᱮᱸ ᱫᱟᱲᱮᱭᱟᱜᱼᱟ᱾ ᱫᱚ ᱱᱚᱣᱟ ᱵᱩᱫᱷᱵᱟᱨᱟᱜ ᱯᱟᱴ ᱨᱮᱫᱚ ᱱᱤᱭᱟᱹ ᱜᱮ ᱵᱚᱞᱮ ᱤᱧ ᱥᱮᱫ ᱠᱷᱚᱡ ᱫᱚ ᱠᱟᱱᱟ, ᱵᱚᱞᱮ ᱤᱥᱚᱨ ᱵᱟᱵᱟ ᱟᱵᱚ ᱡᱮᱢᱚᱱ ᱵᱚᱱ ᱩᱯᱨᱩᱢᱮ, ᱩᱱᱤ ᱨᱮᱵᱚᱱ ᱵᱤᱥᱣᱟᱹᱥᱚᱜ, ᱤᱱᱟᱹ ᱠᱟᱛᱮ ᱩᱱᱤ ᱟᱵᱚ ᱥᱟᱶᱛᱮ ᱛᱟᱦᱮᱱᱟ᱾ ᱟᱭᱥᱮ ᱢᱟ ᱩᱱᱤ ᱢᱟ ᱟᱵᱚ ᱥᱟᱶᱛᱮ ᱦᱟᱢᱮᱥᱟ ᱢᱮᱱᱟᱭᱟ, ᱞᱮᱠᱤᱱ ᱟᱵᱚ ᱩᱱᱤ ᱩᱯᱨᱩᱢ ᱡᱟᱹᱨᱩᱲᱟᱭ ᱠᱟᱱᱟ, ᱩᱯᱨᱩᱢ ᱡᱟᱹᱨᱩᱲ ᱠᱟᱱᱟ, ᱵᱚᱞᱮ ᱩᱱᱤ ᱟᱵᱚ ᱥᱟᱶᱛᱮ ᱢᱮᱱᱟᱭᱟ ᱟᱨ ᱟᱵᱚᱣᱟᱜ ᱡᱤᱭᱚᱱ ᱨᱮ ᱩᱱᱤᱭᱟᱜ ᱢᱮᱱᱟᱜᱼᱟ, ᱩᱱᱤᱭᱟᱜ ᱟᱹᱰᱤ ᱢᱟᱦᱟᱱ ᱠᱟᱹᱢᱤ ᱢᱮᱱᱟᱜᱼᱟ ᱟᱵᱚᱣᱟᱜ ᱡᱤᱭᱚᱱ ᱨᱮ᱾ ᱟᱫᱚ ᱩᱱᱤ ᱟᱵᱚ ᱩᱱᱤ ᱨᱮ ᱵᱤᱥᱣᱟᱹᱥ ᱡᱟᱹᱨᱩᱲ ᱠᱟᱱᱟ, ᱡᱮᱢᱚᱱ ᱞᱮᱠᱟᱛᱮ ᱩᱱᱤ ᱟᱵᱚ ᱥᱟᱶᱛᱮ ᱛᱟᱦᱮᱸ᱾ ᱛᱟᱦᱮᱸ ᱫᱟᱲᱮᱭᱟᱜᱼᱟ᱾ ᱱᱩᱭ ᱢᱟᱦᱟᱥᱚᱭ ᱥᱚᱧᱡᱤᱵᱽ ᱴᱷᱮᱱ ᱠᱷᱚᱱ ᱟᱹᱰᱤ ᱢᱚᱡᱽ ᱠᱟᱛᱷᱟ ᱨᱮᱭᱟᱜ ᱵᱤᱵᱚᱨᱚᱱ ᱵᱚᱱ ᱟᱸᱡᱚᱢ ᱠᱮᱫᱟ, ᱡᱮ ᱚᱠᱟᱴᱟᱜ ᱪᱤᱱᱦᱟᱹ ᱟᱦᱟᱡᱽ ᱫᱚ ᱡᱤᱥᱟᱭᱟ ᱦᱚᱛᱮ ᱛᱮ ᱮᱢ ᱦᱚᱪᱚ ᱞᱮᱱ, ᱟᱨ ᱚᱱᱟ ᱪᱤᱱᱦᱟᱹ ᱫᱚ ᱢᱤᱫᱴᱮᱱ ᱠᱚᱲᱟ ᱜᱤᱫᱽᱨᱟᱹ ᱨᱮᱭᱟᱜ ᱪᱤᱱᱦᱟᱹ ᱛᱟᱦᱮᱸ ᱠᱟᱱᱟ᱾ ᱟᱨ ᱱᱚᱰᱮ ᱢᱮᱱᱮᱫ ᱠᱟᱱᱟ ᱩᱱᱤ ᱫᱚ ᱢᱤᱫᱴᱮᱱ ᱡᱩᱣᱟᱹᱱ ᱠᱩᱲᱤ ᱴᱷᱮᱱ ᱠᱷᱚᱱ ᱩᱱᱤ ᱠᱚᱲᱟ ᱜᱤᱫᱽᱨᱟᱹ ᱫᱚᱭ ᱡᱟᱱᱟᱢᱚᱜᱼᱟ᱾ ᱩᱱᱤᱭᱟᱜ ᱧᱩᱛᱩᱢ ᱫᱚ ᱤᱢᱟᱱᱩᱭᱮᱞ᱾ ᱟᱨ ᱤᱢᱟᱱᱩᱭᱮᱞ ᱫᱚ ᱪᱤᱠᱟ? ᱢᱟᱨᱮ ᱱᱤᱭᱚᱢ ᱨᱮᱭᱟᱜ ᱦᱤᱥᱟᱹᱵ ᱛᱮ ᱡᱩᱫᱤ ᱚᱱᱟ ᱨᱮᱭᱟᱜ ᱱᱟᱵᱤ ᱠᱟᱛᱷᱟ ᱨᱮᱭᱟᱜ ᱯᱩᱨᱟᱹᱣ ᱛᱮᱫ ᱵᱚᱱ ᱥᱮᱸᱫᱽᱨᱟ ᱞᱮᱠᱷᱟᱡ, ᱱᱚᱰᱮ ᱟᱭᱢᱟ ᱦᱚᱲ ᱫᱚ ᱟᱭᱢᱟ ᱞᱮᱠᱟ ᱠᱚ ᱢᱮᱱᱮᱫ ᱠᱟᱱ ᱨᱮᱦᱚᱸ, ᱚᱠᱚᱭ ᱫᱚᱭ ᱢᱮᱱᱫᱟ ᱩᱱᱤ ᱫᱚ ᱡᱤᱥᱟᱭᱟ ᱨᱮᱱ ᱥᱮ ᱡᱤᱥᱟᱭᱟ ᱟᱡ ᱵᱟᱹᱦᱩ ᱨᱮᱱ ᱜᱤᱫᱽᱨᱟᱹ ᱠᱟᱱᱟᱭ, ᱟᱨ ᱚᱠᱚᱭ ᱫᱚᱭ ᱢᱮᱱᱫᱟ ᱩᱱᱤ ᱫᱚ ᱟᱦᱟᱡᱽ ᱨᱮᱱ ᱦᱚᱯᱚᱱ ᱦᱤᱥᱠᱤᱭᱟᱹ ᱠᱟᱱᱟᱭ, ᱚᱠᱚᱭ ᱫᱚᱭ ᱢᱮᱱᱫᱟ ᱪᱤᱠᱟ ᱢᱤᱫᱴᱮᱱ ᱚᱠᱚᱭᱴᱟᱜ ᱠᱟᱱ ᱪᱚᱝᱮ᱾ ᱟᱨ ᱢᱮᱱᱠᱷᱟᱱ ᱱᱚᱰᱮᱭ ᱢᱮᱱᱮᱫ ᱠᱟᱱᱟ ᱡᱮ ᱛᱤᱱᱨᱮ ᱱᱟᱣᱟ ᱱᱤᱭᱚᱢ ᱵᱚᱱ ᱧᱮᱞᱮᱫ ᱠᱟᱱᱟ, ᱱᱟᱣᱟ ᱱᱤᱭᱚᱢ ᱨᱮ ᱡᱤᱥᱩ ᱢᱟᱹᱥᱤ ᱡᱟᱱᱟᱢᱚᱜ ᱠᱟᱱᱟ, ᱟᱨ ᱩᱱ ᱨᱮᱵᱚᱱ ᱧᱮᱞᱮᱫ ᱠᱟᱱᱟ ᱡᱮ ᱤᱢᱟᱱᱩᱭᱮᱞ ᱨᱮᱭᱟᱜ ᱚᱠᱟᱴᱟᱜ ᱧᱩᱛᱩᱢ, ᱚᱱᱟ ᱨᱮᱭᱟᱜ ᱱᱟᱹᱵᱤ ᱠᱟᱛᱷᱟ ᱫᱚ ᱯᱩᱨᱟᱹᱜ ᱠᱟᱱᱟ᱾ ᱟᱨ ᱚᱠᱟᱴᱟᱜ ᱧᱩᱛᱩᱢ ᱨᱮᱭᱟᱜ ᱢᱟᱱᱮ ᱛᱮᱫ ᱫᱚ ᱦᱩᱭᱩᱜ ᱠᱟᱱᱟ ᱪᱮᱫ? ᱟᱵᱚ ᱛᱩᱞᱩᱡ ᱤᱥᱚᱨ᱾ ᱟᱨ ᱱᱚᱰᱮ ᱤᱥᱚᱨᱟᱜ ᱢᱤᱫᱴᱮᱱ ᱟᱹᱰᱤ ᱫᱟᱭᱟ ᱨᱮᱭᱟᱜ ᱡᱤᱱᱤᱥ ᱵᱚᱱ ᱧᱮᱞ ᱫᱟᱲᱮᱭᱟᱜᱼᱟ᱾ ᱟᱦᱟᱡᱽ ᱫᱚ ᱵᱟᱨ ᱵᱟᱨ ᱤᱥᱚᱨ ᱴᱷᱮᱱ ᱞᱟᱣᱮᱨᱚᱜ ᱥᱮ ᱤᱥᱚᱨ ᱴᱷᱮᱱ ᱴᱮᱦᱟᱰᱚᱜ ᱫᱚᱭ ᱵᱟᱝ ᱮᱫ ᱠᱟᱱᱟ, ᱢᱮᱱᱠᱷᱟᱱ ᱤᱥᱚᱨ ᱫᱚ ᱵᱟᱨ ᱵᱟᱨ ᱩᱱᱠᱩ ᱞᱟᱹᱜᱤᱫ ᱢᱤᱫᱴᱮᱱ ᱟᱸᱥ ᱮ ᱮᱢᱚᱜ ᱠᱟᱱᱟ᱾ ᱟᱨ ᱱᱚᱰᱮ ᱵᱚᱱ ᱧᱮᱞ ᱞᱮᱠᱷᱟᱡ, ᱱᱚᱰᱮ ᱫᱚ ᱢᱤᱫᱴᱮᱱ ᱟᱦᱟᱡᱽ ᱞᱟᱹᱜᱤᱫ ᱛᱮ ᱢᱤᱫᱴᱮᱱ ᱢᱩᱥᱠᱤᱞᱟᱜ ᱠᱟᱱᱟ, ᱢᱮᱱᱠᱷᱟᱱ ᱡᱤᱦᱩᱫᱟ ᱨᱮᱱ ᱦᱚᱲ ᱠᱚ ᱞᱟᱹᱜᱤᱫ ᱫᱚ ᱪᱤᱠᱟ ᱢᱤᱫᱴᱮᱱ ᱵᱷᱟᱹᱜᱤᱭᱟᱜ ᱠᱟᱱᱟ᱾ ᱟᱨ ᱵᱷᱟᱹᱜᱤᱭᱟᱜ ᱫᱚ ᱪᱮᱫ ᱠᱟᱱᱟ? ᱤᱥᱚᱨ ᱫᱚ ᱟᱵᱚ ᱞᱟᱹᱜᱤᱫ, ᱟᱵᱚ ᱥᱚᱸᱜᱮ ᱢᱮᱱᱟᱭᱟ᱾ ᱟᱨ ᱱᱚᱰᱮ ᱪᱮᱫ ᱞᱮᱠᱟ ᱠᱟᱛᱷᱟ ᱠᱚᱵᱚᱱ ᱟᱸᱡᱚᱢ ᱠᱮᱫᱟ, ᱪᱮᱫ ᱞᱮᱠᱟ ᱜᱟᱞᱟᱛᱤ 4 ᱨᱮᱭᱟᱜ 4 ᱠᱷᱚᱱᱮ ᱯᱟᱲᱦᱟᱣ ᱟᱸᱡᱚᱢᱟᱫ ᱵᱚᱱᱟ ᱡᱮ, ᱟᱫᱚ ᱚᱠᱛᱮ ᱨᱮᱭᱟᱜ ᱯᱩᱨᱟᱹᱣ ᱛᱮᱫ ᱥᱮᱴᱮᱨᱮᱱ ᱠᱷᱟᱱ ᱤᱥᱚᱨ ᱟᱡ ᱨᱮᱱ ᱦᱚᱯᱚᱱᱮ ᱠᱩᱞ ᱠᱮᱫᱮᱭᱟ, ᱢᱟᱹᱡᱤᱣ ᱠᱷᱚᱱ ᱡᱟᱱᱟᱢ ᱮᱱᱤᱡ ᱜᱮ, ᱟᱵᱚ ᱤᱥᱚᱨᱟᱜ ᱪᱷᱟᱹᱣᱱᱤ ᱮᱢᱟᱵᱚᱱ ᱞᱟᱹᱜᱤᱫ ᱛᱮ᱾ ᱛᱚ ᱱᱚᱰᱮ ᱛᱤᱱᱨᱮ ᱚᱠᱛᱮ ᱥᱮᱴᱮᱨᱱᱟ, ᱤᱥᱚᱨ ᱫᱚ ᱡᱤᱥᱩ ᱢᱟᱹᱥᱤᱭ ᱠᱩᱞ ᱠᱮᱫᱮᱭᱟ, ᱡᱮᱢᱚᱱ ᱩᱱᱤ ᱫᱚ ᱟᱵᱚ ᱥᱚᱸᱜᱮ ᱛᱮ ᱦᱩᱭ ᱫᱟᱲᱮᱭᱟᱜ᱾ ᱛᱚ ᱩᱱᱠᱩ ᱞᱟᱹᱜᱤᱫ ᱛᱮ ᱢᱤᱫᱴᱮᱱ ᱪᱮᱠᱟ ᱵᱷᱟᱹᱜᱤ ᱟᱸᱥ ᱟᱨ ᱵᱷᱟᱹᱜᱤᱭᱟᱜ ᱛᱟᱦᱮᱸ ᱠᱟᱱᱟ᱾ ᱛᱚ ᱱᱚᱣᱟ ᱠᱟᱱ ᱜᱮᱭᱟ ᱤᱧ ᱥᱮᱫ ᱠᱷᱚᱱ ᱡᱩᱴᱤᱡ ᱫᱚ᱾ ᱱᱚᱜᱼᱚᱭ ᱟᱹᱰᱤ ᱢᱚᱡᱽ ᱠᱤᱱ ᱞᱟᱹᱭᱟᱫ ᱵᱚᱱ᱾ ᱟᱨ ᱯᱟᱥᱮᱡ ᱵᱚᱱ ᱵᱩᱡᱷᱟᱹᱣ ᱠᱮᱫᱟ᱾ ᱫᱮᱞᱟ ᱛᱚᱵᱮ ᱞᱟᱦᱟ ᱥᱮᱫ ᱵᱚᱱ ᱪᱟᱞᱟᱜᱼᱟ ᱞᱚᱠᱠᱷᱤᱵᱟᱨ ᱦᱤᱞᱳᱜ ᱟᱜ ᱯᱟᱴ ᱨᱮ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱤᱥᱚᱨ ᱟᱵᱚ ᱛᱩᱞᱩᱡ ᱢᱮᱱᱟᱭᱟ᱾ ᱦᱮᱸ, ᱥᱟᱹᱨᱤᱜᱮ ᱵᱟᱰᱟᱭᱟᱵᱚᱱ ᱤᱥᱚᱨ ᱫᱚ ᱟᱵᱚ ᱛᱩᱞᱩᱡ ᱢᱮᱱᱟᱭᱟ ᱟᱨ ᱩᱱᱤ ᱨᱮᱵᱚᱱ ᱵᱷᱚᱨᱥᱟᱜ ᱠᱟᱱᱟ᱾ ᱟᱫᱚ ᱱᱤᱭᱟᱹ ᱢᱚᱡᱽ ᱛᱮ ᱯᱩᱥᱴᱟᱹᱣ ᱵᱚᱱᱟ ᱡᱩᱱᱟᱹᱥ ᱢᱟᱦᱟᱥᱚᱭ᱾ ᱟᱹᱰᱤ ᱥᱟᱨᱦᱟᱣ᱾ ᱱᱚᱰᱮ ᱛᱮᱦᱮᱧ ᱟᱵᱚᱣᱟᱜ ᱞᱚᱠᱠᱷᱤᱵᱟᱨ ᱨᱮᱭᱟᱜ ᱵᱚᱦᱚᱜ ᱠᱟᱛᱷᱟ ᱱᱚᱰᱮ ᱢᱮᱱᱮᱫ ᱠᱟᱱᱟ, ᱤᱥᱚᱨ ᱟᱵᱚ ᱛᱩᱞᱩᱡ ᱢᱮᱱᱟᱭᱟ᱾ ᱪᱮᱫ ᱞᱮᱠᱟ ᱱᱤᱛ ᱛᱷᱚᱲᱟ ᱞᱟᱦᱟ ᱵᱚᱱ ᱟᱸᱡᱚᱢ ᱠᱮᱫᱟ ᱡᱮ ᱤᱥᱚᱨ ᱫᱚ ᱟᱦᱟᱥ ᱨᱟᱡᱽ ᱢᱤᱫᱴᱮᱱ ᱪᱤᱱᱦᱟᱹᱭ ᱮᱢᱟᱣᱟᱫᱮᱭᱟ, ᱢᱤᱫᱴᱮᱱ ᱠᱚᱲᱟ ᱜᱤᱫᱽᱨᱟᱹ ᱨᱮᱭᱟᱜ ᱪᱤᱱᱦᱟᱹ᱾ ᱩᱱᱤᱭᱟᱜ ᱧᱩᱛᱩᱢ ᱫᱚ ᱛᱟᱦᱮᱸ ᱠᱟᱱᱟ ᱮᱢᱟᱱᱩᱭᱮᱞ᱾ ᱛᱚ ᱚᱱᱟ ᱞᱟᱦᱟᱨᱮ ᱢᱤᱫᱴᱮᱱ ᱵᱤᱥᱮᱥ ᱟᱨᱦᱚᱸ ᱵᱚᱱ ᱧᱮᱞ ᱞᱮᱠᱷᱟᱡ, ᱡᱤᱥᱟᱭᱟ ᱨᱮᱱ ᱟᱵᱚ ᱜᱤᱫᱽᱨᱟᱹ ᱠᱚᱵᱚᱱ ᱧᱟᱢᱮᱫ ᱠᱚᱣᱟ᱾ ᱯᱨᱚᱛᱷᱚᱢ ᱠᱟᱭᱛᱮ ᱡᱚᱠᱷᱚᱱ ᱡᱤᱥᱟᱭ ᱫᱚ ᱟᱦᱟᱥ ᱴᱷᱮᱱᱮ ᱪᱟᱞᱟᱜ ᱠᱟᱱᱟ ᱧᱟᱯᱟᱢᱚᱜ ᱞᱟᱹᱜᱤᱫ, ᱯᱨᱚᱵᱷᱩ ᱴᱷᱮᱱ ᱠᱷᱚᱱ ᱩᱱᱤ ᱫᱚᱭ ᱢᱮᱱ ᱦᱚᱪᱚᱜ ᱠᱟᱱᱟ, "ᱟᱢ ᱨᱮᱱ ᱜᱤᱫᱽᱨᱟᱹ ᱥᱮᱭᱟᱨ ᱡᱟᱹᱥᱩᱵ ᱤᱫᱤ ᱛᱚᱨᱟᱭᱮᱢ᱾" ᱟᱨ ᱡᱤᱥᱟᱭᱟ ᱨᱮᱱ ᱜᱤᱫᱽᱨᱟᱹ ᱠᱚᱣᱟᱜ ᱧᱩᱛᱩᱢ ᱨᱮᱭᱟᱜ ᱦᱚᱸ ᱢᱤᱢᱤᱫ ᱜᱚᱴᱮᱡ ᱢᱟᱱᱮ ᱢᱮᱱᱟᱜᱼᱟ᱾ ᱟᱨ ᱯᱟᱹᱦᱤᱞ ᱜᱤᱫᱽᱨᱟᱹ ᱧᱩᱛᱩᱢ ᱛᱟᱦᱮᱸ ᱠᱟᱱ ᱛᱟᱭᱟ ᱥᱮᱭᱟᱨ ᱡᱟᱹᱥᱩᱵ, ᱟᱨ ᱚᱱᱟ ᱨᱮᱭᱟᱜ ᱢᱟᱱᱮ ᱫᱚ ᱠᱟᱱᱟ ᱢᱤᱫᱴᱮᱱ ᱥᱟᱨᱮᱡ ᱤᱡ ᱫᱚᱭ ᱨᱩᱣᱟᱹᱲᱟ᱾ ᱫᱚᱥᱟᱨᱤᱡ ᱜᱤᱫᱽᱨᱟᱹᱣᱟᱜ ᱧᱩᱛᱩᱢ ᱛᱟᱦᱮᱸ ᱠᱟᱱᱟ ᱪᱮᱫ? ᱢᱟᱦᱮᱨ ᱥᱟᱞᱟᱞ ᱦᱟᱥᱵᱟᱥ᱾ ᱚᱱᱟ ᱨᱮᱭᱟᱜ ᱢᱟᱱᱮ ᱫᱚ ᱪᱮᱫ? ᱞᱩᱴ ᱦᱟᱠᱚ ᱯᱟᱠᱚᱜ ᱠᱟᱱᱟ, ᱫᱷᱟᱣᱟ ᱧᱤᱨ ᱦᱤᱡᱩᱜ ᱠᱟᱱᱟ᱾ ᱚᱱᱟ ᱞᱮᱠᱟᱜᱮ ᱱᱚᱰᱮ ᱢᱮᱱᱮᱫ ᱠᱟᱱᱟ, ᱤᱢᱟᱱᱩᱭᱮᱞᱟᱜ ᱧᱩᱛᱩᱢ ᱨᱮᱭᱟᱜ ᱦᱚᱸ ᱢᱟᱱᱮ ᱢᱮᱱᱟᱜᱼᱟ᱾ ᱟᱨ ᱚᱱᱟ ᱨᱮᱭᱟᱜ ᱛᱚᱨᱡᱚᱢᱟ ᱛᱮᱫ ᱫᱚ ᱠᱟᱱᱟ ᱟᱵᱚ ᱛᱩᱞᱩᱡ ᱤᱥᱚᱨ᱾ ᱚᱸᱰᱮ ᱢᱮᱱᱮᱫ ᱠᱟᱱᱟ, ᱢᱮᱱᱠᱷᱟᱱ ᱥᱟᱱᱟᱢ ᱠᱚᱴᱷᱮᱱ ᱟᱸᱜᱚᱪᱟᱜ ᱞᱮᱠᱟ ᱛᱚᱨᱡᱚᱢᱟ ᱨᱮ ᱚᱠᱟᱴᱟᱜ ᱤᱵᱨᱤ ᱯᱟᱹᱨᱥᱤ ᱨᱮ ᱚᱱᱟ ᱚᱠᱟᱴᱟᱜ ᱢᱤᱫᱴᱮᱱ ᱢᱮᱱᱟᱭᱟ ᱥᱮ ᱚᱠᱟᱴᱟᱜ ᱵᱷᱟᱨᱵ ᱤᱝᱞᱤᱥ ᱛᱮᱠᱚ ᱢᱮᱛᱟᱜ ᱠᱟᱱ, ᱚᱱᱟ ᱫᱚ ᱵᱟᱝ ᱛᱟᱦᱮᱱ ᱠᱟᱱᱟ᱾ ᱚᱱᱟ ᱠᱷᱟᱹᱛᱤᱨ ᱛᱮ ᱡᱚᱠᱷᱚᱱ ᱠᱚ ᱛᱚᱨᱡᱚᱢᱟᱭᱮᱫ ᱠᱟᱱᱟ, ᱱᱚᱰᱮ ᱚᱱᱟ ᱵᱷᱟᱨᱵ ᱦᱚᱸᱠᱚ ᱡᱩᱴᱩᱡᱟᱜ ᱠᱟᱱᱟ, ᱟᱨ ᱚᱱᱟ ᱞᱮᱠᱟᱛᱮ ᱯᱩᱥᱴᱟᱹᱣ ᱞᱮᱠᱟ ᱫᱚ ᱱᱚᱰᱮ ᱢᱮᱱᱮᱫ ᱠᱟᱱᱟ, ᱟᱵᱚ ᱛᱩᱞᱩᱡ ᱤᱥᱚᱨ ᱢᱮᱱᱟᱭᱟ᱾ ᱛᱚ ᱤᱥᱚᱨ ᱫᱚ ᱟᱵᱚ ᱛᱩᱞᱩᱡ ᱢᱮᱱᱟᱭᱟ᱾ ᱛᱚ ᱱᱚᱣᱟ ᱠᱟᱱ ᱜᱮᱭᱟ ᱤᱭᱟᱹ ᱨᱮᱭᱟᱜ ᱵᱤᱥᱮᱥ ᱵᱚᱦᱚᱜ ᱠᱟᱛᱷᱟ ᱫᱚ᱾ ᱛᱚ ᱱᱚᱰᱮ ᱵᱚᱱ ᱧᱮᱞ ᱠᱮᱭᱟ ᱡᱮ ᱱᱚᱰᱮ ᱛᱤᱱᱨᱮ ᱪᱤᱱᱦᱟᱹᱭ ᱮᱢᱚᱜ ᱠᱟᱱᱟ, ᱱᱚᱣᱟ ᱫᱚ ᱟᱵᱚ ᱞᱟᱹᱜᱤᱫ ᱢᱤᱫᱴᱮᱱ ᱜᱚᱜ ᱟᱜ ᱞᱮᱠᱟᱱᱟᱜ ᱠᱟᱱᱟ᱾ ᱤᱥᱚᱨ ᱫᱚ ᱡᱟᱣᱜᱮ ᱟᱡ ᱨᱮᱱ ᱦᱚᱲ ᱠᱚ ᱥᱚᱸᱜᱮ ᱛᱮ ᱛᱟᱦᱮᱱ ᱨᱮᱭᱟᱜ ᱮ ᱢᱮᱱᱮᱫ ᱠᱟᱱᱟ, ᱥᱮ ᱩᱱᱠᱩ ᱜᱚᱲᱚ ᱠᱚ ᱨᱮᱭᱟᱜ ᱮ ᱢᱮᱱᱮᱫ ᱠᱟᱱᱟ᱾ ᱟᱨ ᱱᱚᱣᱟ ᱫᱚ ᱟᱵᱚ ᱥᱟᱱᱟᱢ ᱠᱚ ᱞᱟᱹᱜᱤᱫ ᱢᱤᱫᱴᱮᱱ ᱡᱤᱣᱤ ᱨᱟᱲᱮᱡ ᱨᱮᱭᱟᱜ ᱠᱟᱱᱟ᱾ ᱟᱨ ᱱᱚᱰᱮ ᱫᱚ ᱢᱤᱫᱴᱮᱱ ᱵᱚᱱ ᱵᱤᱥᱮᱥ ᱢᱚᱡᱽ ᱛᱮᱵᱚᱱ ᱟᱹᱨᱤ ᱵᱟᱸᱫᱤ ᱠᱟᱛᱮ ᱵᱚᱱ ᱧᱮᱞ ᱞᱮᱠᱷᱟᱱ, ᱪᱤᱱᱦᱟᱹ ᱮᱢᱚᱜ ᱥᱚᱸᱜᱮ ᱟᱨ ᱚᱱᱟ ᱪᱤᱱᱦᱟᱹ ᱮᱢᱚᱜ ᱨᱮ ᱵᱟᱨᱭᱟ ᱡᱤᱱᱤᱥᱮ ᱢᱮᱱᱮᱫ ᱠᱟᱱᱟ, ᱢᱤᱫᱴᱮᱡ ᱯᱨᱚᱛᱷᱚᱢ ᱨᱮ ᱚᱱᱟ ᱨᱮᱭᱟᱜ ᱧᱩᱛᱩᱢ ᱛᱮ, ᱟᱨ ᱫᱚᱥᱟᱨ ᱠᱟᱛᱷᱟᱭ ᱢᱮᱱᱮᱫ ᱠᱟᱱᱟ ᱩᱱᱤ ᱜᱤᱫᱽᱨᱟᱹ ᱵᱩᱜᱤ ᱵᱟᱹᱲᱤᱡ ᱟᱹᱣᱨᱤ ᱵᱟᱰᱟᱭ ᱛᱮᱜᱮ ᱚᱸᱰᱮ ᱫᱚ ᱪᱮᱫ ᱦᱤᱡᱩᱜᱼᱟ? ᱫᱷᱟᱣᱟ ᱥᱮ ᱱᱚᱥᱴᱚᱜᱼᱟ ᱦᱤᱡᱩᱜᱼᱟ, ᱞᱩᱴ ᱦᱤᱡᱩᱜᱼᱟ᱾ ᱛᱚ ᱱᱚᱣᱟ ᱦᱚᱛᱮ ᱛᱮ ᱟᱵᱚ ᱱᱤᱭᱟᱹ ᱜᱮᱵᱚᱱ ᱵᱟᱰᱟᱭ ᱧᱟᱢᱮᱫ ᱠᱟᱱᱟ ᱡᱮ ᱤᱥᱥᱚᱨ ᱫᱚ ᱟᱡ ᱨᱮᱱ ᱦᱚᱲ ᱠᱚ ᱵᱟᱭ ᱢᱮᱱᱮᱫ ᱠᱟᱱᱟ ᱵᱚᱞᱮ ᱟᱯᱮ ᱫᱚ ᱪᱮᱠᱟ, ᱛᱤᱱᱨᱮ ᱫᱩᱠ ᱦᱤᱡᱩᱜᱼᱟ, ᱫᱩᱠ ᱫᱚ ᱟᱯᱮ ᱨᱮ ᱵᱟᱝ ᱯᱟᱲᱟᱜᱼᱟ ᱮᱠᱟᱞᱛᱮ, ᱚᱱᱠᱟ ᱫᱚ ᱵᱟᱭ ᱢᱮᱱᱮᱫ ᱠᱟᱱᱟ᱾ ᱢᱮᱱᱠᱷᱟᱱ ᱤᱢᱟᱱᱩᱭᱮᱞ ᱨᱮᱭᱟᱜ ᱠᱟᱛᱷᱟ ᱦᱚᱛᱮ ᱛᱮ ᱱᱚᱣᱟ ᱜᱮ ᱵᱩᱡᱷᱟᱹᱣ ᱦᱚᱪᱚᱭᱮᱫ ᱵᱚᱱᱟ ᱡᱮ ᱫᱩᱠ ᱟᱨ ᱥᱩᱠ ᱨᱮ ᱡᱟᱣᱜᱮ ᱤᱥᱥᱚᱨ ᱫᱚ ᱟᱵᱚ ᱥᱟᱶᱛᱮ ᱢᱮᱱᱟᱭᱟ᱾ ᱡᱮᱥᱟᱭᱟ 43 ᱨᱮᱭᱟᱜ 2 ᱨᱮᱵᱚᱱ ᱯᱟᱲᱦᱟᱣ ᱞᱮᱠᱷᱟᱡ ᱱᱚᱰᱮ ᱤᱥᱥᱚᱨᱮ ᱢᱮᱱᱮᱫ ᱠᱟᱱᱟ, "ᱫᱟᱜ ᱛᱟᱞᱟᱛᱮᱢ ᱥᱮᱱ ᱯᱟᱨᱚᱢᱚᱜ ᱨᱮ ᱤᱧ ᱫᱚ ᱟᱢ ᱥᱟᱶᱛᱮ ᱢᱤᱱᱟᱹᱧᱟ᱾ ᱜᱟᱰᱟ ᱠᱚ ᱥᱮᱫ ᱛᱮ ᱟᱨ ᱚᱱᱟ ᱠᱚᱫᱚ ᱵᱟᱠᱚ ᱰᱩᱵᱟᱹ ᱢᱮᱭᱟ᱾ ᱥᱮᱸᱜᱮᱞ ᱪᱮᱛᱟᱱ ᱛᱮᱢ ᱪᱟᱞᱟᱜ ᱨᱮ ᱵᱟᱢ ᱞᱚᱜᱼᱟ ᱟᱨ ᱥᱮᱸᱜᱮᱞ ᱞᱮᱯ ᱫᱚ ᱵᱟᱭ ᱠᱷᱟᱹᱣᱨᱟᱹ ᱢᱮᱭᱟ᱾" ᱛᱚ ᱤᱥᱥᱚᱨ ᱫᱚ ᱡᱟᱣᱜᱮ ᱟᱡ ᱨᱮᱱ ᱦᱚᱲ ᱠᱚ ᱥᱚᱸᱜᱮ ᱛᱟᱦᱮᱱ ᱨᱮᱭᱟᱜ ᱮ ᱢᱮᱱᱮᱫ ᱠᱟᱱᱟ᱾ ᱟᱨ ᱵᱚᱱ ᱧᱮᱞ ᱞᱮᱠᱷᱟᱡ ᱛᱤᱱᱨᱮ ᱫᱟᱱᱤᱭᱮᱞ ᱨᱮᱱ ᱯᱮᱭᱟ ᱜᱟᱛᱮ ᱠᱚᱫᱚ ᱚᱸᱰᱮ ᱨᱟᱡᱟ ᱥᱟᱢᱟᱝ ᱨᱮ ᱢᱤᱫᱴᱮᱱ ᱟᱹᱰᱤ ᱢᱩᱥᱠᱤᱞ ᱯᱚᱨᱤᱠᱠᱷᱟ ᱨᱮᱠᱚ ᱯᱟᱲᱟᱣ ᱞᱮᱱᱟ᱾ ᱛᱚ ᱩᱱᱠᱩ ᱫᱚ ᱪᱤᱠᱟ, ᱩᱱᱠᱩ ᱴᱷᱮᱱ ᱫᱩᱠ ᱵᱟᱝ ᱦᱮᱡ ᱞᱮᱱ, ᱚᱱᱠᱟ ᱫᱚ ᱵᱟᱝ, ᱢᱮᱱᱠᱷᱟᱱ ᱩᱱᱠᱩ ᱫᱚ ᱥᱮᱸᱜᱮᱞ ᱨᱮᱠᱚ ᱠᱷᱟᱫᱽᱞᱮ ᱦᱚᱪᱚ ᱞᱮᱱᱟ᱾ ᱢᱮᱱᱠᱷᱟᱱ ᱩᱱᱟᱹᱜ ᱚᱠᱛᱮ ᱨᱮᱦᱚᱸ ᱤᱥᱥᱚᱨ ᱫᱚ ᱩᱱᱠᱩ ᱥᱚᱸᱜᱮ ᱨᱮ ᱛᱟᱦᱮᱸ ᱠᱟᱱᱟ᱾ ᱤᱥᱥᱚᱨ ᱫᱚ ᱥᱮᱸᱜᱮᱞ ᱨᱮ ᱩᱱᱠᱩ ᱥᱟᱶ ᱮ ᱛᱟᱲᱟᱢ ᱠᱮᱫᱟ᱾ ᱟᱨ ᱩᱱᱠᱩ ᱫᱚ ᱪᱤᱠᱟ, ᱟᱹᱰᱤ ᱱᱟᱯᱟᱭ ᱠᱚ ᱨᱩᱣᱟᱹᱲ ᱦᱮᱡ ᱮᱱᱟ᱾ ᱩᱱᱠᱩᱣᱟᱜ ᱦᱚᱲᱢᱚ ᱨᱮᱭᱟᱜ ᱫᱚ ᱢᱤᱫ ᱦᱤᱸᱥ ᱦᱚᱸ ᱵᱟᱝ ᱪᱤᱠᱟ ᱞᱮᱱ ᱛᱟᱠᱚᱣᱟ᱾ ᱟᱨ ᱱᱚᱰᱮ ᱢᱮᱱᱮᱫ ᱠᱟᱱᱟ, ᱡᱟᱠᱚᱵᱟᱜ ᱫᱩᱠ ᱜᱷᱩᱲᱤ ᱨᱮ, ᱛᱤᱱᱨᱮ ᱡᱟᱠᱚᱵ ᱫᱚ ᱮᱥᱟᱣ ᱥᱚᱸᱜᱮ ᱮ ᱧᱟᱯᱟᱢᱚᱜ ᱠᱟᱱ ᱛᱟᱦᱮᱱᱟ, ᱩᱱᱤ ᱫᱚ ᱪᱤᱠᱟ, ᱛᱤᱱᱨᱮ ᱩᱱᱤ ᱫᱚ ᱥᱮᱛᱟᱜ ᱥᱚᱢᱚᱭ ᱫᱷᱟᱹᱵᱤᱡ ᱮ ᱞᱟᱹᱲᱦᱟᱹᱭᱚᱜ ᱠᱟᱱ ᱛᱟᱦᱮᱸ ᱠᱟᱱ ᱨᱮ, ᱤᱥᱥᱚᱨ ᱫᱚ ᱩᱱᱤ ᱥᱟᱶ ᱨᱮᱭ ᱛᱟᱦᱮᱸ ᱠᱟᱱᱟ᱾ ᱱᱤᱱᱟᱹᱜ ᱥᱩᱨ ᱨᱮᱭ ᱛᱟᱦᱮᱸ ᱠᱟᱱᱟ ᱡᱮ ᱩᱱᱤᱭᱟᱜ ᱛᱤ ᱥᱟᱢᱟᱝ ᱨᱮ, ᱵᱚᱞᱮ ᱩᱱᱤ ᱫᱚᱭ ᱥᱟᱵ ᱛᱤᱭᱳᱜ ᱫᱟᱲᱮᱣᱟᱭ ᱞᱮᱠᱟ, ᱤᱥᱥᱚᱨ ᱫᱚ ᱟᱡ ᱨᱮᱱ ᱦᱚᱲ ᱠᱚ ᱥᱟᱶ ᱥᱚᱸᱜᱮ ᱨᱮ ᱢᱮᱱᱟᱭᱟ᱾ ᱟᱨ ᱱᱚᱣᱟ ᱫᱷᱟᱹᱨᱛᱤ ᱨᱮ, ᱚᱸᱰᱮ ᱢᱮᱱᱮᱫ ᱠᱟᱱᱟ, ᱱᱚᱣᱟ ᱫᱷᱟᱹᱨᱛᱤ ᱨᱮ ᱧᱮᱞᱚᱜ ᱨᱩᱯ ᱛᱮ ᱵᱟᱭ ᱥᱚᱫᱚᱨᱚᱜ ᱨᱮᱦᱚᱸ, ᱯᱨᱚᱵᱷᱩ ᱫᱚ ᱟᱡ ᱨᱮᱱ ᱦᱚᱲ ᱠᱚᱣᱟᱜ ᱫᱩᱠ ᱥᱩᱠ ᱨᱮ ᱢᱮᱱᱟᱭᱟ, ᱟᱵᱚ ᱠᱚ ᱥᱟᱶ ᱨᱮ ᱢᱮᱱᱟᱭᱟ᱾ ᱛᱚ ᱱᱚᱣᱟ ᱤᱢᱟᱱᱩᱭᱮᱞ ᱚᱠᱟᱴᱟᱜ ᱥᱮ ᱤᱥᱥᱚᱨ ᱟᱵᱚ ᱛᱩᱞᱩᱡ ᱢᱮᱱᱟᱭᱟ, ᱱᱚᱣᱟ ᱫᱚ ᱟᱵᱚ ᱞᱟᱹᱜᱤᱫ ᱛᱮ ᱟᱹᱰᱤ ᱵᱤᱥᱮᱥᱟᱜ ᱠᱟᱱᱟ, ᱡᱮ ᱤᱥᱥᱚᱨ ᱫᱚ ᱫᱩᱠ ᱛᱟᱞᱟᱨᱮ ᱟᱵᱚ ᱥᱚᱸᱜᱮ ᱨᱮ ᱢᱮᱱᱟᱭᱟ᱾ ᱟᱵᱚ ᱥᱩᱠ ᱨᱮᱵᱚᱱ ᱛᱟᱦᱮᱱᱟ, ᱫᱩᱠ ᱨᱮᱵᱚᱱ ᱛᱟᱦᱮᱱᱟ, ᱡᱟᱦᱟᱸ ᱞᱮᱠᱟᱱᱟᱜ ᱛᱮᱜᱮ ᱵᱚᱱ ᱯᱟᱨᱚᱢ ᱪᱟᱞᱟᱜ, ᱤᱥᱥᱚᱨ ᱫᱚ ᱱᱚᱰᱮ ᱵᱟᱭ ᱢᱮᱱᱮᱫ ᱠᱟᱱᱟ ᱡᱮ ᱟᱵᱚ ᱨᱮᱫᱚ ᱫᱩᱠ ᱮᱠᱟᱞ ᱜᱮ ᱵᱟᱝ ᱯᱟᱲᱟᱜᱼᱟ᱾ ᱢᱮᱱ ᱠᱮᱭᱟ ᱵᱚᱱ, ᱮᱠᱡᱟᱢᱯᱚᱞ ᱵᱚᱱ ᱮᱢ ᱠᱮᱭᱟ ᱫᱟᱱᱤᱭᱮᱞ ᱨᱮᱱ ᱯᱮᱭᱟ ᱜᱟᱛᱮ ᱠᱚ ᱞᱮᱠᱟ᱾ ᱢᱮᱱᱠᱷᱟᱱ ᱱᱚᱰᱮ ᱤᱥᱚᱨ ᱫᱚᱭ ᱢᱮᱱᱮᱫ ᱠᱟᱱᱟ, ᱫᱩᱠ ᱛᱟᱞᱟ ᱨᱮᱦᱚᱸ ᱩᱱᱤ ᱫᱚ ᱟᱵᱚ ᱥᱟᱶ ᱥᱚᱸᱜᱮ ᱨᱮ ᱢᱮᱱᱟᱭᱟ᱾ ᱛᱚ ᱱᱤᱭᱟᱹ ᱜᱮ ᱤᱧ ᱥᱮᱫ ᱠᱷᱚᱱ ᱞᱟᱹᱭᱟᱜ ᱫᱚ᱾ ᱟᱫᱚ ᱫᱮᱞᱟ ᱵᱚᱱ ᱢᱩᱪᱟᱹᱫ ᱥᱮᱫ ᱵᱚᱱ ᱪᱟᱞᱟᱜᱼᱟ, ᱟᱨ ᱱᱮᱦᱚᱨᱟᱭ ᱠᱟᱹᱱᱟᱹᱧ ᱯᱟᱥᱴᱚᱨ ᱢᱩᱪᱟᱹᱫ ᱥᱮᱫ ᱤᱫᱤ ᱵᱚᱱᱟ᱾ ᱫᱮᱞᱟ ᱩᱱᱤ ᱴᱷᱮᱱ ᱠᱷᱚᱱ ᱵᱚᱱ ᱟᱸᱡᱚᱢᱟ᱾ ᱟᱹᱰᱤ ᱢᱚᱡᱽ ᱵᱚᱱ ᱪᱮᱫ ᱮᱫ ᱠᱟᱱ ᱱᱚᱣᱟ ᱦᱟᱯᱛᱟ ᱨᱮᱭᱟᱜ ᱯᱟᱴ, ᱚᱱᱮ ᱵᱚᱦᱚᱜ ᱠᱟᱛᱷᱟ ᱵᱚᱱ ᱟᱸᱡᱚᱢ ᱠᱮᱫ, ᱛᱤᱱ ᱨᱮ ᱟᱢᱟᱜ ᱨᱟᱡᱚᱥᱴᱤ ᱧᱩᱨᱦᱟᱹ ᱴᱩᱠᱨᱟᱹᱜ ᱠᱟᱱᱟ ᱥᱮ ᱨᱟᱡᱚᱥᱴᱤ ᱞᱟᱹᱸᱫᱩᱲᱚᱜ ᱠᱟᱱ, ᱨᱟᱹᱯᱩᱫᱚᱜ ᱠᱟᱱ, ᱨᱟᱵ ᱨᱩᱵᱩᱜ ᱠᱟᱱ, ᱟᱭᱢᱟ ᱠᱟᱛᱷᱟ ᱵᱚᱱ ᱨᱚᱲ ᱫᱟᱲᱮᱭᱟᱜᱼᱟ᱾ ᱟᱨ ᱱᱚᱣᱟ ᱠᱚ ᱞᱟᱹᱸᱫᱩᱲᱚᱜ ᱥᱮ ᱨᱟᱵ ᱨᱩᱵᱩᱜ ᱧᱩᱨᱦᱟᱹᱜ ᱫᱚ ᱵᱤᱥᱮᱥ ᱠᱟᱭᱛᱮ ᱩᱱ ᱨᱮᱜᱮ ᱦᱩᱭᱩᱜᱼᱟ, ᱛᱤᱱ ᱨᱮ ᱟᱵᱚ ᱫᱚ ᱤᱥᱚᱨ ᱠᱷᱚᱱ ᱵᱚᱱ ᱪᱤᱠᱟᱹᱜ ᱥᱟᱺᱜᱤᱧᱚᱜ᱾ ᱮᱱᱛᱮ ᱤᱥᱚᱨᱟᱜ ᱜᱚᱜ ᱟᱜ ᱢᱮᱱᱟᱜᱼᱟ ᱡᱮ ᱢᱩᱦᱤᱱ ᱢᱩᱥᱠᱤᱞ ᱠᱚ ᱦᱤᱡᱩᱜ ᱨᱮᱦᱚᱸ ᱩᱱᱤ ᱫᱚ ᱨᱩᱠᱷᱤᱭᱟᱹ ᱵᱚᱱᱟ, ᱢᱮᱱᱠᱷᱟᱱ ᱩᱱᱤᱭᱟᱜ ᱠᱟᱛᱷᱟ ᱠᱚ ᱵᱟᱵᱚᱱ ᱟᱸᱡᱚᱢ ᱠᱷᱟᱱ, ᱩᱱᱤᱭᱟᱜ ᱦᱩᱠᱩᱢ ᱠᱚ ᱵᱟᱵᱚᱱ ᱫᱚᱦᱚᱭ ᱠᱷᱟᱱ, ᱠᱷᱟᱹᱴᱤ ᱜᱮ ᱟᱵᱚ ᱫᱚ ᱟᱯᱱᱟᱨ ᱛᱮᱜᱮ ᱵᱚᱱ ᱵᱟᱪᱷᱟᱣ ᱡᱚᱝ ᱠᱟᱱᱟ ᱚᱱᱟ ᱧᱩᱨᱩᱜ ᱫᱚ᱾ ᱟᱨ ᱚᱱᱠᱟ ᱜᱮ ᱱᱚᱰᱮ ᱦᱩᱭᱩᱜ ᱠᱟᱱᱟ, ᱩᱱᱤ ᱡᱮᱥᱟᱭᱟ ᱦᱚᱛᱮᱛᱮ ᱠᱟᱛᱷᱟᱭ ᱠᱩᱞᱮᱫ ᱠᱟᱱ ᱟᱦᱟᱥ ᱨᱟᱡᱟ ᱴᱷᱮᱡ, ᱟᱨ ᱩᱱᱟᱹᱜ ᱰᱷᱮᱨ ᱟᱹᱛ ᱮ ᱧᱟᱢ ᱠᱮᱫᱟ ᱟᱦᱟᱥ ᱨᱟᱡᱟ ᱫᱚ, ᱮᱱ ᱨᱮᱦᱚᱸ ᱵᱟᱭ ᱦᱮᱛᱟᱣ ᱮᱫᱟ᱾ ᱟᱨ ᱵᱚᱱ ᱪᱮᱫ ᱮᱫ ᱠᱟᱱᱟ, ᱥᱟᱹᱨᱤᱜᱮ ᱟᱵᱚ ᱠᱚᱣᱟᱜ ᱡᱤᱭᱚᱱ ᱦᱚᱸᱵᱚᱱ ᱧᱮᱞ ᱞᱮᱠᱷᱟᱡ ᱯᱟᱥᱮᱡ ᱟᱭᱢᱟ ᱞᱮᱠᱟᱱᱟᱜ ᱢᱩᱦᱤᱱ ᱢᱩᱥᱠᱤᱞ ᱠᱚ ᱦᱮᱡ ᱯᱟᱲᱟᱣ ᱵᱚᱱ ᱠᱟᱱ ᱨᱮᱦᱚᱸ, ᱟᱵᱚ ᱦᱚᱸ ᱟᱭᱢᱟ ᱡᱚᱠᱷᱮᱡ ᱵᱟᱵᱚᱱ ᱦᱮᱛᱟᱣ ᱠᱟᱱᱟ ᱤᱥᱚᱨᱟᱜ ᱠᱟᱛᱷᱟ᱾ ᱢᱮᱱᱠᱷᱟᱱ ᱪᱮᱪᱮᱫᱟᱜ ᱠᱟᱱᱟ ᱛᱮᱦᱮᱧ ᱫᱚ ᱟᱵᱚ ᱞᱟᱹᱜᱤᱫ? ᱩᱱᱤ ᱟᱦᱟᱥ ᱨᱟᱡᱟ ᱴᱷᱮᱱ ᱛᱤᱱᱟᱹᱜ ᱞᱮᱠᱟᱛᱮ ᱪᱤᱱᱦᱟᱹ ᱠᱚ ᱦᱮᱡ ᱮᱱᱟ, ᱡᱮᱥᱟᱭᱟ ᱱᱟᱵᱤ ᱥᱮᱴᱮᱨ ᱮᱱᱟ, ᱟᱨ ᱟᱭᱢᱟ ᱠᱟᱛᱷᱟ ᱥᱚᱫᱚᱨ ᱮᱱᱟ ᱩᱱᱤ ᱴᱷᱮᱡ, ᱡᱮᱢᱚᱱ ᱤᱥᱚᱨ ᱴᱷᱮᱡ ᱮ ᱨᱩᱣᱟᱹᱲᱚᱜ, ᱢᱮᱱᱠᱷᱟᱱ ᱩᱱᱤ ᱫᱚ ᱟᱭᱟᱜ ᱢᱚᱱᱮ ᱪᱤᱠᱟ ᱠᱮᱫᱟᱭ? ᱠᱟᱡᱟᱠ ᱠᱮᱫᱟᱭ᱾ ᱢᱚᱱᱮ ᱚᱱᱛᱚᱨ ᱨᱮᱭᱟᱜ ᱚᱱᱟ ᱥᱤᱞᱯᱤᱧ, ᱚᱱᱟ ᱠᱟᱯᱟᱴ ᱠᱚᱫᱚ ᱪᱤᱠᱟ ᱠᱮᱫᱟᱭ? ᱥᱤᱧ ᱠᱟᱡᱟᱠ ᱠᱮᱫᱟᱭ, ᱵᱟᱭ ᱡᱷᱤᱡ ᱞᱮᱫᱟ᱾ ᱟᱨ ᱛᱮᱦᱮᱧ ᱫᱚ ᱟᱵᱚᱣᱟᱜ ᱪᱮᱪᱮᱫ ᱫᱚ ᱚᱱᱟ ᱠᱟᱱ ᱜᱮᱭᱟ ᱡᱮ ᱟᱵᱚ ᱠᱚᱦᱚᱸ ᱟᱵᱚᱣᱟᱜ ᱢᱚᱱᱮ ᱠᱚᱫᱚ ᱟᱞᱚᱵᱚᱱ ᱠᱟᱡᱟᱠ ᱢᱟ, ᱵᱮᱥᱠᱚᱢ ᱤᱥᱚᱨ ᱥᱮᱫ ᱜᱮᱵᱚᱱ ᱥᱩᱨᱩᱜ ᱢᱟᱵᱚᱱ, ᱦᱤᱡᱩᱜ ᱢᱟᱵᱚᱱ᱾ ᱟᱨ ᱚᱱᱮ ᱵᱚᱭᱦᱟ ᱡᱩᱱᱟᱹᱥ ᱟᱹᱰᱤ ᱢᱚᱡᱮ ᱞᱟᱹᱭᱟᱫ ᱵᱚᱱ ᱡᱮ ᱤᱥᱚᱨ ᱟᱵᱚ ᱛᱩᱞᱩᱡ ᱢᱮᱱᱟᱭᱟ, ᱩᱱᱤ ᱫᱚ ᱥᱟᱱᱟᱢ ᱚᱠᱛᱮ ᱜᱮ ᱢᱮᱱᱟᱭᱟ᱾ ᱟᱭᱢᱟ ᱡᱚᱠᱷᱮᱡ ᱫᱚᱵᱚᱱ ᱫᱤᱜᱫᱷᱟᱹᱜᱼᱟ, ᱨᱩᱣᱟᱹ ᱦᱟᱹᱥᱩᱜ ᱵᱚᱱ, ᱠᱚᱭ ᱵᱚᱱ, ᱟᱨ ᱟᱵᱚᱣᱟᱜ ᱢᱚᱱᱮ ᱞᱮᱠᱟ ᱵᱟᱝ ᱦᱩᱭᱩᱜ ᱠᱷᱟᱡ ᱵᱚᱱ ᱢᱮᱱᱟ, "ᱚᱠᱟᱭᱮᱱᱟ ᱤᱥᱚᱨ ᱫᱚ?" ᱢᱮᱱᱠᱷᱟᱱ ᱵᱚᱱ ᱧᱮᱞ ᱫᱟᱲᱮᱭᱟᱜ ᱠᱟᱱᱟ, ᱩᱱᱠᱩ ᱯᱮᱭᱟ ᱜᱟᱛᱮ ᱥᱟᱫᱨᱟᱠ, ᱢᱮᱥᱟᱠ, ᱟᱵᱮᱫᱱᱮᱜᱳ, ᱩᱱᱠᱩ ᱥᱮᱸᱜᱮᱞ ᱨᱮᱠᱚ ᱠᱷᱟᱫᱽᱞᱮ ᱞᱮᱱ, ᱤᱥᱚᱨ ᱚᱸᱰᱮ ᱦᱚᱸᱭ ᱛᱟᱦᱮᱸ ᱠᱟᱱᱟ᱾ ᱟᱨ ᱚᱸᱰᱮ ᱛᱮᱠᱚ ᱨᱩᱠᱷᱤᱭᱟᱹᱭᱮᱱᱟ᱾ ᱟᱨ ᱫᱟᱱᱤᱭᱮᱞ ᱦᱚᱸᱵᱚᱱ ᱧᱮᱞᱮ ᱠᱟᱱ, ᱩᱱᱤ ᱦᱚᱸ ᱠᱩᱞ ᱫᱟᱸᱫᱮᱨ ᱨᱮ ᱠᱷᱟᱫᱽᱞᱮ ᱦᱚᱪᱚᱭᱮᱱ ᱠᱷᱟᱱ ᱚᱸᱰᱮ ᱦᱚᱸ ᱤᱥᱚᱨᱮ ᱛᱟᱦᱮᱸ ᱠᱟᱱᱟ᱾ ᱟᱫᱚ ᱱᱚᱜᱼᱚ ᱱᱚᱝᱠᱟ ᱠᱟᱛᱮ ᱯᱨᱚᱢᱟᱱ ᱵᱚᱱ ᱧᱟᱢᱮᱫ ᱠᱟᱱᱟ ᱵᱚᱞᱮ ᱤᱥᱚᱨ ᱫᱚ ᱢᱮᱱᱟᱭᱟ ᱢᱩᱥᱠᱤᱞ ᱚᱠᱛᱮ ᱨᱮᱦᱚᱸ᱾ ᱢᱮᱱᱠᱷᱟᱱ ᱟᱵᱚᱣᱟᱜ ᱵᱤᱥᱣᱟᱥ ᱛᱤᱱᱟᱹᱜ ᱫᱷᱟᱹᱵᱤᱡ ᱠᱟᱡᱟᱠᱟ, ᱚᱱᱟ ᱠᱟᱱᱟ ᱠᱩᱠᱞᱤ ᱫᱚ, ᱢᱟᱨᱟᱝ ᱠᱩᱠᱞᱤ ᱫᱚ᱾ ᱤᱥᱚᱨ ᱫᱚ ᱢᱮᱱᱟᱭ ᱜᱮᱭᱟ ᱥᱟᱱᱟᱢ ᱚᱠᱛᱮ ᱨᱮᱜᱮ, ᱥᱟᱱᱟᱢ ᱴᱷᱮᱱ ᱨᱮᱜᱮ ᱢᱮᱱᱟᱭᱟ, ᱢᱮᱱᱠᱷᱟᱱ ᱵᱤᱥᱣᱟᱥ ᱛᱤᱱᱟᱹᱜ ᱟᱵᱚᱣᱟᱜ, ᱚᱱᱟ ᱠᱟᱱᱟ ᱢᱟᱨᱟᱝ ᱠᱩᱠᱞᱤ ᱫᱚ᱾ ᱟᱭᱢᱟ ᱡᱚᱠᱷᱮᱡ ᱫᱚ ᱚᱱᱮ ᱵᱚᱱ ᱫᱤᱜᱫᱷᱟᱹᱜᱼᱟ, ᱚᱠᱚᱭ ᱵᱟᱰᱟᱭ ᱥᱮ ᱦᱟᱸᱜ ᱦᱩᱭᱩᱜᱼᱟ ᱥᱮ ᱵᱟᱝ, ᱠᱚᱭ ᱞᱮᱜᱟᱭᱟᱹᱧ, ᱵᱚᱞᱮ ᱱᱚᱜᱼᱚ ᱱᱚᱣᱟ ᱠᱚ ᱠᱟᱛᱷᱟ ᱫᱚ ᱫᱤᱜᱫᱷᱟᱹ ᱨᱮᱭᱟᱜ ᱠᱟᱱᱟ ᱱᱚᱣᱟ ᱮᱠᱮᱱ᱾ ᱢᱮᱱᱠᱷᱟᱱ ᱟᱵᱚ ᱫᱚ ᱱᱚᱝᱠᱟᱱᱟᱜ ᱵᱤᱥᱣᱟᱥ ᱦᱩᱭᱩᱜ ᱠᱟᱱᱟ ᱵᱚᱞᱮ ᱪᱟᱦᱮ ᱡᱟᱦᱟᱱᱟᱜ ᱜᱮ ᱦᱩᱭ ᱦᱚᱪᱚ ᱜᱮ, ᱮᱱᱦᱚᱸ ᱤᱧ ᱫᱚ ᱤᱥᱥᱚᱨ ᱨᱮᱜᱮᱧ ᱵᱷᱚᱨᱥᱟ ᱠᱚᱜᱼᱟ᱾ ᱚᱱᱟᱛᱮ ᱥᱚᱥᱛᱚᱨ ᱨᱮ ᱢᱮᱱᱮᱫ ᱠᱟᱱ ᱞᱮᱠᱟ, ᱢᱟᱱᱣᱟ ᱨᱮᱫᱚ ᱟᱞᱚᱵᱚᱱ ᱴᱮᱦᱟᱰᱚᱜ ᱢᱟ, ᱵᱤᱪᱠᱚᱢ ᱚᱠᱚᱭ ᱨᱮ? ᱤᱥᱥᱚᱨ ᱨᱮᱜᱮ ᱥᱟᱱᱟᱢ ᱚᱠᱛᱮ ᱨᱮ᱾ ᱟᱨ ᱵᱚᱱ ᱪᱮᱫ ᱮᱫ ᱠᱟᱱ ᱱᱩᱭ ᱨᱟᱡᱟ ᱦᱚᱛᱮᱛᱮ ᱡᱮ ᱚᱱᱠᱟ ᱫᱚ ᱟᱞᱚ ᱦᱩᱭᱩᱜ ᱟᱵᱚᱣᱟᱜ ᱡᱤᱭᱚᱱ᱾ ᱚᱱᱮ ᱵᱚᱱ ᱟᱸᱡᱚᱢ ᱠᱮᱫ ᱡᱮ ᱨᱟᱡᱟ ᱠᱚ ᱛᱤᱱᱟᱹᱜ ᱠᱚ ᱛᱟᱦᱮᱸ ᱠᱟᱱ, ᱟᱭᱢᱟ ᱫᱚ ᱵᱷᱟᱜᱮᱭᱟᱜ ᱠᱚ ᱠᱟᱹᱢᱤ ᱟᱠᱟᱫᱼᱟ, ᱟᱭᱢᱟ ᱫᱚ ᱤᱥᱥᱚᱨ ᱵᱤᱨᱩᱫᱷ ᱠᱚ ᱠᱟᱹᱢᱤ ᱟᱠᱟᱫᱼᱟ᱾ ᱚᱸᱰᱮ ᱠᱷᱚᱱ ᱫᱚ ᱟᱵᱚᱣᱟᱜ ᱪᱮᱪᱮᱫ ᱫᱚ ᱚᱠᱟᱴᱟᱜ ᱵᱷᱟᱜᱮᱭᱟᱜ ᱠᱚ ᱠᱟᱹᱢᱤ ᱟᱠᱟᱫ ᱨᱟᱡᱟ ᱠᱚ, ᱚᱱᱟ ᱠᱚ ᱟᱵᱚ ᱵᱚᱱ ᱟᱯᱱᱟᱨ ᱢᱟ, ᱚᱠᱟᱴᱟᱜ ᱵᱟᱹᱲᱤᱡ ᱠᱚ ᱠᱟᱹᱢᱤ ᱚᱱᱟ ᱫᱚ ᱵᱚᱱ ᱵᱟᱝᱟᱜ ᱢᱟ᱾ ᱟᱨ ᱚᱱᱠᱟ ᱞᱮᱠᱟ ᱤᱥᱥᱚᱨᱟᱜ ᱦᱩᱠᱩᱢ ᱛᱟᱞᱟ ᱨᱮᱵᱚᱱ ᱛᱟᱦᱮᱱᱟ᱾ ᱟᱫᱚ ᱥᱟᱹᱨᱤᱜᱮ ᱱᱚᱣᱟ ᱦᱟᱯᱛᱟ ᱟᱹᱰᱤ ᱢᱚᱡᱽ ᱠᱟᱛᱷᱟ ᱵᱚᱱ ᱪᱮᱫ ᱮᱫ ᱠᱟᱱ᱾ ᱱᱚᱰᱮ ᱥᱚᱠᱚᱞᱟᱜ ᱯᱟᱴ ᱨᱮ ᱤᱫᱤᱭᱮᱫ ᱵᱚᱱᱟ, ᱱᱚᱰᱮ ᱢᱩᱪᱟᱹᱫ ᱨᱮ ᱱᱚᱰᱮᱧ ᱯᱟᱲᱦᱟᱣ ᱟᱸᱡᱚᱢ ᱵᱚᱱ ᱠᱟᱱ ᱢᱤᱫ ᱵᱟᱨ ᱠᱟᱛᱷᱟ᱾ ᱢᱮᱱᱮᱫ ᱠᱟᱱᱟᱭ ᱱᱚᱰᱮ, ᱩᱱᱤᱭᱟᱜ ᱧᱩᱛᱩᱢ ᱫᱚ ᱤᱢᱟᱱᱩᱭᱮᱞ ᱫᱚᱦᱚᱭ ᱛᱟᱭᱟ᱾ ᱚᱱᱮ ᱢᱤᱫ ᱜᱷᱟᱹᱲᱤ ᱞᱟᱦᱟ ᱵᱚᱭᱦᱟ ᱡᱩᱱᱮᱥ ᱞᱟᱹᱭᱟᱫ ᱵᱚᱱ, ᱤᱥᱥᱚᱨ ᱟᱵᱚ ᱛᱩᱞᱩᱡ, ᱤᱥᱥᱚᱨᱟᱜ ᱴᱷᱚᱱᱚᱠ ᱨᱮᱭᱟᱜ ᱵᱟᱰᱟᱭ ᱛᱮᱫ ᱨᱮᱭᱟᱜ ᱢᱟᱨᱥᱟᱞ ᱫᱚ ᱡᱤᱥᱩ ᱢᱟᱹᱥᱤᱭᱟᱜ ᱢᱮᱫᱦᱟ ᱨᱮ ᱧᱮᱞ ᱮᱱᱟ᱾ ᱡᱟᱭᱡᱩᱜᱽ ᱠᱷᱚᱱᱟᱜ ᱜᱮ ᱯᱨᱚᱵᱷᱩ ᱡᱤᱥᱩ ᱢᱟᱹᱥᱤ ᱫᱚ ᱵᱟᱵᱟ ᱥᱟᱶ ᱨᱮ ᱛᱟᱦᱮᱸ ᱠᱟᱱᱟ᱾ ᱚᱱᱟ ᱦᱚᱸᱵᱚᱱ ᱯᱩᱥᱴᱟᱹᱣ ᱟᱠᱟᱫ ᱜᱮᱭᱟ ᱥᱚᱥᱛᱚᱨ ᱨᱮ, ᱡᱤᱥᱩ ᱢᱟᱹᱥᱤ ᱫᱚ ᱮᱛᱚᱦᱚᱵ ᱠᱷᱚᱱ ᱜᱮ ᱢᱮᱱᱟᱭᱟ᱾ ᱢᱮᱱᱠᱷᱟᱱ ᱱᱟᱣᱟ ᱱᱤᱭᱚᱢ ᱨᱮᱵᱚᱱ ᱧᱮᱞᱮᱫ ᱠᱟᱱᱟ, ᱦᱚᱲᱢᱚ ᱨᱩᱯ ᱨᱮ ᱡᱤᱥᱩ ᱢᱟᱹᱥᱤ ᱫᱚ ᱪᱤᱠᱟᱭᱱᱟᱭ? ᱢᱟᱱᱣᱟ ᱛᱟᱞᱟᱨᱮ ᱜᱤᱨᱟᱹᱵᱟᱥ ᱱᱟ᱾ ᱢᱮᱱᱮᱫ ᱠᱟᱱᱟ ᱞᱟᱦᱟ ᱥᱮᱫ ᱱᱚᱰᱮ, ᱯᱨᱚᱵᱷᱩ ᱡᱤᱥᱩ ᱢᱟᱹᱥᱤ ᱫᱚ ᱵᱟᱵᱟ ᱥᱟᱶ ᱨᱮ ᱛᱟᱦᱮᱸ ᱠᱟᱱᱟ, ᱩᱱᱤ ᱫᱚ ᱵᱟᱵᱟ ᱩᱨᱜᱟᱹᱱ ᱨᱮ ᱛᱟᱦᱮᱸ ᱠᱟᱱᱟ᱾ ᱩᱱᱤᱭᱟᱜ ᱢᱟᱨᱟᱝ ᱛᱮᱫ ᱟᱨ ᱢᱟᱦᱟᱛᱛᱚ ᱨᱮᱭᱟᱜ ᱢᱩᱴᱷᱟᱹᱱ ᱜᱮ, ᱩᱱᱤᱭᱟᱜ ᱴᱷᱚᱱᱚᱠ ᱨᱮᱭᱟᱜ ᱢᱟᱨᱥᱟᱞ ᱜᱮ, ᱩᱱᱤ ᱫᱚ ᱚᱱᱟ ᱴᱷᱚᱱᱚᱠ ᱥᱚᱫᱚᱨ ᱞᱟᱹᱜᱤᱫ ᱛᱮ ᱱᱚᱣᱟ ᱫᱷᱟᱹᱨᱛᱤ ᱨᱮ ᱦᱮᱡ ᱞᱮᱱᱟ᱾ ᱱᱚᱣᱟ ᱠᱟᱹᱭ ᱛᱮ ᱧᱩᱛ ᱟᱠᱟᱱ ᱫᱷᱟᱹᱨᱛᱤ ᱨᱮ ᱩᱱᱤ ᱫᱚ ᱤᱥᱚᱨᱟᱜ ᱫᱩᱞᱟᱹᱲ ᱨᱮᱭᱟᱜ ᱢᱟᱨᱥᱟᱞ ᱥᱚᱫᱚᱨ ᱞᱟᱹᱜᱤᱫ ᱛᱮ ᱱᱚᱣᱟ ᱫᱷᱟᱹᱨᱛᱤ ᱛᱮᱭ ᱦᱮᱡ ᱞᱮᱱᱟ᱾ ᱤᱥᱚᱨ ᱟᱵᱚ ᱛᱩᱞᱩᱡ ᱦᱩᱭᱩᱜ ᱞᱟᱹᱜᱤᱫ ᱛᱮ, ᱚᱱᱟ ᱤᱭᱟᱹᱛᱮ ᱱᱚᱣᱟ ᱫᱚ ᱱᱟᱹᱵᱤ ᱫᱚᱦᱚᱭᱮᱱᱟ, ᱩᱱᱤᱭᱟᱜ ᱧᱩᱛᱩᱢ ᱫᱚ ᱤᱢᱟᱱᱩᱭᱮᱞ ᱫᱚᱦᱚᱭ ᱛᱟᱭᱟ᱾ ᱮᱞᱮᱱ ᱡᱤ ᱦᱳᱣᱟᱭᱤᱴ ᱟᱜ ᱱᱚᱣᱟ ᱯᱩᱛᱷᱤ ᱰᱤᱡᱟᱭᱟᱨ ᱚᱯᱷ ᱮᱡᱮᱥ ᱵᱚᱱ ᱧᱮᱞᱮᱫ ᱠᱟᱱ, ᱚᱱᱟ ᱠᱷᱚᱱ ᱵᱚᱱ ᱧᱟᱢᱮᱫ ᱠᱟᱱ ᱱᱚᱣᱟ ᱠᱟᱛᱷᱟ ᱥᱟᱹᱨᱤᱜᱮ ᱟᱹᱰᱤ ᱢᱚᱡᱽ ᱛᱮ ᱯᱩᱥᱴᱟᱹᱜ ᱠᱟᱱ ᱱᱚᱰᱮ ᱩᱱᱤᱭᱟᱜ ᱠᱟᱛᱷᱟ ᱦᱚᱛᱮ ᱛᱮ ᱡᱮ ᱤᱥᱚᱨ ᱫᱚ ᱟᱵᱚ ᱛᱩᱞᱩᱡ ᱢᱮᱱᱟᱭᱟ ᱱᱤᱛ ᱦᱚᱸ᱾ ᱥᱮᱨᱢᱟ ᱠᱷᱚᱱᱟᱜ ᱛᱟᱦᱮᱸ ᱠᱟᱱ ᱥᱚᱢᱵᱟᱫ ᱡᱩᱫᱤ ᱟᱦᱟᱥ ᱮ ᱟᱛᱟᱝ ᱠᱮᱭᱟ, ᱚᱱᱟ ᱫᱚ ᱡᱤᱦᱩᱫᱟ ᱞᱟᱹᱜᱤᱫ ᱛᱮ ᱵᱷᱟᱹᱞᱟᱹᱭ ᱨᱮᱭᱟᱜ ᱦᱩᱭ ᱠᱚᱜᱼᱟ᱾ ᱥᱟᱹᱨᱤ ᱠᱟᱱ ᱜᱮᱭᱟ, ᱛᱮᱦᱮᱧ ᱦᱚᱸ ᱤᱥᱚᱨᱟᱜ ᱚᱱᱟ ᱠᱟᱛᱷᱟ ᱵᱚᱱ ᱟᱸᱜᱚᱪ ᱟᱛᱟᱝ ᱠᱷᱟᱡ ᱵᱷᱟᱹᱞᱟᱹᱭ ᱞᱟᱹᱜᱤᱫ ᱜᱮ ᱦᱩᱭᱩᱜᱼᱟ᱾ ᱢᱮᱱᱠᱷᱟᱱ ᱡᱤᱞ ᱨᱮᱭᱟᱜ ᱦᱚᱲᱢᱚ ᱫᱟᱲᱮ ᱨᱮ ᱵᱷᱚᱨᱥᱟ ᱡᱚᱝᱟᱜ ᱮ ᱵᱟᱪᱷᱟᱣᱟᱱ ᱛᱮ ᱩᱱᱤ ᱫᱚ ᱵᱚᱸᱜᱟᱱ ᱦᱚᱲ ᱡᱟᱹᱛ ᱴᱷᱮᱱ ᱜᱚᱲᱚᱭ ᱠᱷᱚᱡᱽ ᱠᱮᱫᱟ᱾ ᱟᱨ ᱪᱷᱩᱛᱟᱹᱣ ᱠᱟᱛᱮ ᱩᱱᱤ ᱫᱚ ᱛᱤᱞᱜᱟᱛ ᱯᱮᱥᱟᱨ ᱟᱥᱩᱨ ᱨᱮᱱ ᱨᱟᱡᱽ ᱴᱷᱮᱱᱮ ᱠᱟᱛᱷᱟᱭ ᱠᱩᱞ ᱠᱮᱫᱟ, "ᱤᱧ ᱫᱚ ᱟᱢᱨᱮᱱ ᱜᱳᱞᱟᱢ ᱟᱨ ᱟᱢᱨᱮᱱ ᱦᱚᱯᱚᱱ ᱠᱟᱹᱱᱟᱹᱧ, ᱫᱮᱞᱟ ᱨᱟᱠᱟᱵ ᱦᱤᱡᱩᱜ ᱛᱮ ᱟᱨᱟᱢ ᱨᱮᱱ ᱨᱟᱡᱽ ᱟᱨ ᱤᱥᱨᱟᱭᱮᱞ ᱠᱚᱨᱮᱱ ᱨᱟᱡᱽ ᱛᱤ ᱠᱷᱚᱱ ᱵᱟᱧᱪᱟᱣᱤᱧ ᱢᱮ, ᱮᱱᱛᱮ ᱩᱱᱠᱤᱱ ᱫᱚ ᱤᱧ ᱩᱯᱟᱹ ᱛᱮᱠᱤᱱ ᱞᱟᱹᱲᱦᱟᱹᱭ ᱠᱟᱱᱟ᱾ ᱫᱚᱥᱟᱨ ᱨᱟᱡᱟ 7 ᱨᱮᱵᱚᱱ ᱧᱮᱞ ᱞᱮᱠᱷᱟᱡ ᱱᱚᱰᱮ ᱚᱱᱠᱟ ᱧᱟᱢᱚᱜ ᱠᱟᱱᱟ, ᱱᱮᱦᱚᱨ ᱥᱮᱞᱮᱫ ᱛᱮ ᱛᱟᱦᱮᱸ ᱠᱟᱱᱟ᱾ ᱯᱨᱚᱵᱷᱩᱣᱟᱜ ᱚᱲᱟᱜ ᱠᱷᱚᱱ ᱟᱨ ᱨᱟᱡᱽ ᱚᱲᱟᱜ ᱠᱷᱟᱡᱟᱱᱪᱤ ᱠᱷᱚᱱ ᱟᱭᱢᱟ ᱰᱷᱮᱨ ᱥᱚᱱᱟ ᱟᱨ ᱨᱩᱯᱟᱹ ᱨᱮᱭᱟᱜ ᱱᱚᱡᱚᱨ ᱛᱟᱦᱮᱸ ᱠᱟᱱᱟ ᱚᱸᱰᱮ᱾ ᱟᱵᱚ ᱧᱮᱞᱮᱫ ᱠᱟᱱ ᱱᱚᱰᱮ ᱱᱩᱭ ᱟᱦᱟᱥ ᱨᱟᱡᱟᱣᱟᱜ ᱡᱤᱭᱚᱱ ᱫᱚ ᱟᱹᱰᱤ ᱜᱮ ᱤᱥᱚᱨ ᱵᱤᱨᱳᱫᱷ ᱛᱟᱦᱮᱸ ᱠᱟᱱᱟ ᱥᱟᱱᱟᱢ ᱞᱮᱠᱟ ᱛᱮᱜᱮ᱾ ᱩᱱᱤ ᱫᱟᱲᱮ ᱥᱟᱢᱟᱝ ᱠᱷᱚᱡ ᱵᱚᱱ ᱧᱮᱞ ᱞᱮᱠᱷᱟᱡ, ᱩᱱᱤᱭᱟᱜ ᱨᱟᱡᱽ ᱪᱟᱞᱟᱣ ᱵᱟᱱᱟᱣ ᱠᱷᱚᱡ ᱵᱚᱱ ᱧᱮᱞ ᱞᱮᱠᱷᱟᱡ, ᱥᱟᱱᱟᱢ ᱜᱮ ᱤᱥᱚᱨ ᱚᱠᱟᱭ ᱠᱷᱚᱡᱚᱜ ᱠᱟᱱ, ᱚᱱᱟ ᱠᱷᱚᱱ ᱫᱚ ᱟᱹᱰᱤ ᱯᱷᱟᱨᱟᱠ ᱟᱨ ᱟᱹᱰᱤ ᱩᱞᱴᱟᱹ ᱜᱮ ᱛᱟᱦᱮᱸ ᱠᱟᱱᱟ᱾ ᱤᱥᱚᱨ ᱚᱠᱟᱭ ᱠᱷᱚᱡᱚᱜ ᱠᱟᱱ ᱛᱟᱦᱮᱸ, ᱚᱱᱟ ᱫᱚ ᱚᱠᱟ ᱨᱮᱦᱚᱸ ᱵᱟᱵᱚᱱ ᱧᱟᱢᱮᱫ ᱠᱟᱱ ᱛᱟᱭᱟ᱾ ᱚᱱᱟ ᱛᱮᱜᱮ ᱱᱚᱣᱟ ᱜᱮ ᱢᱮᱱ ᱦᱚᱪᱚᱜ ᱠᱟᱱᱟ ᱡᱮ ᱟᱦᱟᱥ ᱨᱟᱡᱟ ᱫᱚ ᱡᱚᱛᱚ ᱠᱷᱚᱱ ᱵᱟᱹᱲᱤᱡ ᱨᱟᱡᱟᱭ ᱛᱟᱦᱮᱸ ᱠᱟᱱᱟ, ᱪᱮᱫᱟᱜ ᱡᱮ ᱤᱥᱚᱨ ᱵᱤᱨᱳᱫᱷ ᱜᱮ ᱠᱟᱹᱢᱤ ᱠᱟᱫᱟ᱾ ᱟᱫᱚ ᱢᱟᱱᱚᱛᱟᱱ ᱵᱚᱭᱦᱟ ᱢᱤᱥᱨᱟ ᱠᱚ, ᱛᱤᱱᱟᱹᱜ ᱵᱚᱱ ᱟᱸᱡᱚᱢᱮᱫ ᱠᱟᱱ ᱥᱩᱨ ᱟᱨ ᱥᱟᱺᱜᱤᱧ ᱠᱷᱚᱱ, ᱫᱮ ᱱᱚᱣᱟ ᱯᱟᱴ ᱠᱷᱚᱱ ᱵᱚᱱ ᱪᱮᱫ ᱡᱚᱝ ᱡᱮ ᱤᱥᱚᱨ ᱨᱮ ᱵᱷᱚᱨᱥᱟᱜ ᱜᱮ ᱥᱚᱨᱚᱥᱟ, ᱢᱟᱱᱣᱟ ᱨᱮᱫᱚ ᱟᱞᱚᱵᱚᱱ ᱴᱮᱦᱟᱰᱚᱜ ᱢᱟ᱾ ᱡᱟᱦᱟᱸ ᱛᱤᱱᱟᱹᱜ ᱜᱮ ᱟᱵᱚᱨᱮᱱ ᱥᱩᱨ ᱜᱟᱛᱮ ᱯᱮᱲᱟ ᱠᱚ ᱢᱮᱱᱟᱜ ᱵᱚᱱ ᱨᱮᱦᱚᱸ, ᱢᱮᱱᱠᱷᱟᱱ ᱯᱟᱹᱦᱤᱞ ᱴᱷᱟᱹᱭ ᱫᱚ ᱤᱥᱚᱨ ᱜᱮᱵᱚᱱ ᱮᱢᱟᱭ ᱢᱟ᱾ ᱡᱮᱢᱚᱱ ᱥᱟᱱᱟᱢ ᱚᱠᱛᱮ ᱨᱮ ᱩᱱᱤ ᱫᱚ ᱟᱵᱚ ᱥᱟᱶᱛᱮ ᱢᱮᱱᱟᱭᱟ ᱟᱨᱮ ᱛᱟᱦᱮᱱᱟ, ᱚᱱᱟ ᱫᱚᱭ ᱜᱚᱜ ᱠᱟᱫᱟ, ᱟᱨ ᱩᱱᱤᱜᱮ ᱟᱵᱚ ᱫᱚᱭ ᱪᱤᱠᱟ ᱫᱟᱲᱮ ᱵᱚᱱᱟ, ᱨᱩᱠᱷᱤᱭᱟᱹ ᱫᱟᱲᱮ ᱵᱚᱱᱟ᱾ ᱟᱫᱚ ᱯᱩᱥᱴᱟᱹᱣ ᱵᱚᱱ ᱯᱟᱥᱮᱡ, ᱮᱱ ᱨᱮᱦᱚᱸ ᱡᱩᱫᱤ ᱠᱩᱠᱞᱤ ᱠᱚ ᱢᱮᱱᱟᱜᱼᱟ ᱡᱟᱦᱟᱸᱭᱟᱜ, ᱟᱫᱚ ᱚᱱᱟ ᱤᱭᱩᱴᱤᱭᱩᱵᱽ ᱨᱮ ᱚᱸᱰᱮ ᱠᱩᱠᱞᱤ ᱯᱮ ᱫᱚᱦᱚ ᱫᱟᱲᱮᱭᱟᱜᱼᱟ, ᱡᱮᱢᱚᱱ ᱟᱞᱮ ᱠᱚ ᱠᱩᱨᱩᱢᱩᱴᱩᱭ ᱞᱮ ᱟᱯᱮᱭᱟᱜ ᱚᱱᱟ ᱨᱚᱲ ᱨᱩᱣᱟᱹᱲ ᱮᱢᱟ ᱯᱮ ᱞᱟᱹᱜᱤᱫ᱾ ᱟᱫᱚ ᱤᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱢᱩᱪᱟᱹᱫ ᱨᱮ ᱤᱥᱚᱨ ᱴᱷᱮᱱ ᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ, ᱟᱢ ᱫᱚ ᱟᱥᱟᱢ ᱨᱮᱢ ᱫᱩᱞᱟᱹᱲ ᱟᱠᱟᱫ ᱞᱮᱭᱟ᱾ ᱟᱞᱮ ᱠᱟᱹᱭᱟᱱ ᱢᱟᱱᱣᱟ ᱠᱟᱱᱟᱞᱮ ᱯᱨᱚᱵᱷᱩ ᱤᱥᱚᱨ, ᱟᱢᱟᱜ ᱡᱟᱸᱜᱟ ᱴᱷᱮᱱ ᱦᱤᱡᱩᱜ ᱞᱮᱠ ᱫᱚᱞᱮ ᱵᱟᱝ ᱠᱟᱱ᱾ ᱢᱮᱱᱠᱷᱟᱱ ᱱᱩᱱᱟᱹᱜ ᱜᱮ ᱥᱚᱨᱚᱥ ᱟᱢᱟᱜ ᱫᱟᱭᱟ ᱫᱩᱞᱟᱹᱲ ᱫᱚ ᱱᱚᱜᱼᱚᱭ ᱛᱮᱦᱮᱧ ᱫᱷᱟᱹᱵᱤᱡ ᱡᱤᱣᱤ ᱮᱢ ᱫᱚᱦᱚ ᱟᱠᱟᱫ ᱞᱮ᱾ ᱟᱨ ᱱᱚᱜᱼᱚ ᱱᱚᱝᱠᱟᱱ ᱟᱹᱛ ᱟᱨ ᱟᱯᱥᱚᱨ ᱦᱚᱸᱢ ᱫᱟᱱ ᱟᱠᱟᱫ ᱞᱮ ᱯᱨᱚᱵᱷᱩ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ᱾ ᱵᱟᱵᱟ ᱤᱥᱚᱨ, ᱛᱮᱦᱮᱧ ᱚᱱᱮ ᱞᱮ ᱪᱮᱫ ᱠᱮᱫ ᱟᱦᱟᱥ ᱨᱟᱡᱟᱣᱟᱜ ᱡᱤᱭᱚᱱ ᱦᱚᱛᱮ ᱛᱮ᱾ ᱩᱱᱤ ᱟᱦᱟᱥ ᱨᱟᱡᱟ ᱴᱷᱮᱱ ᱫᱚ ᱟᱭᱢᱟ ᱟᱹᱛ ᱟᱨ ᱟᱯᱥᱚᱨ ᱠᱚ ᱛᱟᱦᱮᱸ ᱠᱟᱱᱟ ᱨᱩᱣᱟᱹᱲ ᱦᱤᱡᱩᱜ ᱞᱟᱹᱜᱤᱫ, ᱢᱮᱱᱠᱷᱟᱱ ᱩᱱᱤ ᱫᱚ ᱟᱭᱟᱜ ᱢᱚᱱᱮ ᱠᱚᱭ ᱠᱟᱡᱟᱠ ᱩᱨᱤᱡ ᱠᱮᱫᱟ ᱟᱨ ᱟᱢᱟᱜ ᱠᱟᱛᱷᱟ ᱫᱚᱭ ᱱᱤᱦᱟᱹᱛ ᱠᱮᱫᱟ᱾ ᱵᱟᱵᱟ ᱤᱥᱚᱨ, ᱛᱮᱦᱮᱧ ᱟᱞᱮᱭᱟᱜ ᱢᱚᱱ ᱚᱱᱛᱚᱨ ᱨᱮ ᱟᱢᱟᱜ ᱡᱤᱣᱤ ᱫᱟᱱ ᱟᱞᱮ ᱢᱮ, ᱡᱮᱢᱚᱱ ᱟᱢᱟᱜ ᱠᱟᱛᱷᱟ ᱠᱚᱞᱮ ᱟᱯᱱᱟᱨ ᱫᱟᱲᱮᱭᱟᱜ, ᱟᱢᱟᱜ ᱛᱟᱲᱟᱢ ᱯᱟᱸᱡᱟ ᱞᱮ ᱛᱟᱲᱟᱢ, ᱟᱢᱟᱜ ᱦᱩᱠᱩᱢ ᱠᱚᱞᱮ ᱵᱟᱛᱟᱣ, ᱟᱨ ᱚᱱᱠᱟ ᱞᱮᱠᱟᱛᱮ ᱯᱨᱚᱵᱷᱩ ᱤᱥᱚᱨ, ᱡᱟᱣᱜᱮ ᱟᱢ ᱞᱮ ᱥᱟᱨᱦᱟᱣ ᱫᱟᱲᱮᱭᱟᱢ, ᱟᱨ ᱚᱱᱠᱟ ᱞᱮᱠᱟᱛᱮ ᱟᱢᱨᱮᱱ ᱦᱚᱯᱚᱱᱮ ᱦᱤᱡᱩᱜ ᱫᱚᱥᱟᱨ ᱫᱚᱢ, ᱚᱱᱟ ᱞᱟᱹᱜᱤᱫ ᱦᱚᱸᱞᱮ ᱥᱟᱯᱲᱟᱣ ᱫᱟᱲᱮᱭᱟᱜ᱾ ᱵᱟᱵᱟ ᱤᱥᱚᱨ, ᱛᱤᱱᱟᱹᱜ ᱠᱚ ᱟᱸᱡᱚᱢᱮᱫ ᱠᱟᱱ ᱛᱮᱦᱮᱧ ᱥᱩᱨ ᱥᱟᱺᱜᱤᱧ, ᱩᱱᱠᱩ ᱥᱟᱶᱛᱮᱢ ᱦᱩᱭᱩᱜᱼᱟ ᱯᱨᱚᱵᱷᱩ᱾ ᱟᱞᱮ ᱢᱤᱫ ᱠᱚᱣᱟᱜ ᱯᱟᱯ ᱫᱳᱥ ᱠᱚ ᱤᱠᱟᱹᱭᱟ, ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ, ᱟᱢᱮᱱ᱾ ᱱᱩᱠᱩ ᱢᱟᱦᱟᱥᱚᱭ ᱠᱚ ᱟᱹᱰᱤ ᱟᱸᱴᱤᱧ ᱥᱟᱨᱦᱟᱣᱮᱫ ᱠᱚᱣᱟ ᱟᱨ ᱡᱚᱦᱟᱨᱤᱧ ᱮᱢᱟ ᱠᱚ ᱠᱟᱱᱟ, ᱪᱮᱫᱟᱜ ᱡᱮ ᱦᱚᱸᱜᱼᱚᱭ ᱟᱹᱰᱤ ᱢᱚᱡᱽ ᱠᱚ ᱞᱟᱹᱭᱟᱫ ᱵᱚᱱᱟ ᱟᱨᱤᱧ ᱟᱥᱚᱜ ᱠᱟᱱᱟ ᱟᱹᱰᱤ ᱢᱚᱡᱽ ᱵᱚᱱ ᱯᱩᱥᱴᱟᱹᱣ ᱮᱱᱟ᱾ ᱟᱨ ᱟᱯᱮ ᱛᱤᱱᱟᱹᱜ ᱯᱮ ᱧᱮᱞᱮᱫ ᱠᱟᱱ ᱥᱩᱨ ᱥᱟᱺᱜᱤᱧ ᱨᱮᱱ ᱡᱚᱛᱚ ᱠᱚ ᱟᱹᱰᱤ ᱟᱹᱰᱤ ᱥᱟᱨᱦᱟᱣ᱾ ᱟᱫᱚ ᱱᱚᱝᱠᱟ ᱜᱮ ᱟᱨᱦᱚᱸ ᱫᱟᱨᱟᱭ ᱦᱟᱯᱛᱟ ᱵᱚᱱ ᱧᱟᱯᱟᱢᱟ᱾ ᱡᱚᱛᱚ ᱠᱚ ᱡᱚᱦᱟᱨ᱾